ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮ ᱠᱷᱟᱱ ᱱᱤᱛᱚᱜ ᱚᱠᱛᱚ ᱨᱮ ᱟᱵᱚ ᱡᱩᱫᱤ ᱵᱚᱱ ᱧᱮᱞᱟ, ᱦᱚᱲ ᱦᱚᱯᱚᱱ ᱠᱚ ᱡᱟᱜᱮ ᱢᱮᱱᱟᱜ ᱟᱠᱟᱫ ᱵᱚᱱᱟ ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱫᱤᱥᱚᱢ ᱨᱮ, ᱚᱱᱟ ᱠᱚ ᱢᱩᱫᱽᱨᱮ ᱦᱚᱲ ᱦᱚᱯᱚᱱ ᱟᱨ ᱟᱹᱫᱤᱵᱟᱹᱥᱤ, ᱦᱚᱸᱜᱼᱚ ᱱᱚᱣᱟ ᱠᱤᱱ ᱡᱟᱦᱟᱸ ᱵᱟᱨᱭᱟ ᱟᱹᱲᱟᱹ ᱠᱟᱱᱟ, ᱱᱚᱣᱟ ᱵᱟᱨᱭᱟ ᱟᱹᱲᱟᱹ ᱛᱟᱞᱟ ᱨᱮᱱᱟᱜ ᱢᱤᱫ ᱵᱟᱨ ᱠᱟᱛᱷᱟ ᱵᱟᱝ ᱢᱮᱱ ᱞᱮᱠᱷᱟᱱ ᱜᱮ ᱵᱟᱝ ᱜᱟᱱᱚᱜᱼᱟ᱾ ᱱᱤᱛ ᱦᱟᱹᱵᱤᱡ ᱦᱚᱸ ᱡᱟᱦᱟᱸ ᱛᱤᱱᱟᱹᱜ ᱟᱹᱫᱤᱵᱟᱹᱥᱤ ᱜᱮ ᱵᱷᱟᱨᱚᱛ ᱫᱤᱥᱚᱢ ᱨᱮ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱢᱩᱫᱽᱨᱮ ᱦᱚᱲ ᱦᱚᱯᱚᱱ ᱥᱮ ᱥᱟᱱᱛᱟᱲ ᱦᱚᱯᱚᱱ ᱠᱚ ᱵᱷᱮᱜᱟᱨ ᱜᱮᱭᱟ᱾ ᱪᱮᱫᱟᱜ ᱥᱮ ᱦᱚᱲ ᱦᱚᱯᱚᱱ ᱥᱮ ᱥᱟᱱᱛᱟᱲ ᱦᱚᱯᱚᱱᱟᱜ ᱵᱷᱮᱜᱟᱨ ᱨᱚᱲ, ᱟᱹᱨᱤᱪᱟᱹᱞᱤ, ᱥᱟᱱᱟᱢᱟᱜ ᱵᱷᱮᱜᱟᱨ ᱧᱚᱜ ᱢᱮᱱᱟᱜ ᱟᱠᱟᱫᱟ᱾ ᱚᱱᱠᱟᱜᱮ ᱚᱞ ᱛᱚᱞ ᱠᱚᱦᱚᱸ ᱥᱟᱱᱟᱢᱟᱜ ᱵᱷᱮᱜᱟᱨ ᱜᱮ ᱢᱮᱱᱟᱜ ᱟᱠᱟᱫᱟ᱾ ᱟᱨ ᱮᱴᱟᱜ ᱟᱹᱫᱤᱵᱟᱹᱥᱤ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩᱣᱟᱜ ᱡᱟᱦᱟᱸ ᱨᱚᱲ ᱠᱚ ᱛᱟᱦᱮᱸ ᱠᱟᱱᱟ, ᱚᱞ ᱛᱚᱞ ᱠᱚ ᱛᱟᱦᱮᱸ ᱠᱟᱱᱟ, ᱱᱚᱣᱟ ᱠᱚ ᱛᱤᱦᱤᱧ ᱵᱟᱝ ᱠᱚ ᱥᱟᱵ ᱫᱚᱦᱚ ᱫᱟᱲᱮ ᱠᱟᱫ ᱛᱮ ᱛᱤᱦᱤᱧ ᱠᱚ ᱟᱫ ᱩᱛᱟᱹᱨ ᱟᱠᱟᱱᱟ ᱟᱹᱰᱤ ᱜᱟᱱ ᱜᱮ᱾ ᱢᱮᱱᱠᱷᱟᱱ ᱱᱤᱛ ᱦᱚᱸ ᱦᱚᱲ ᱦᱚᱯᱚᱱ ᱥᱮ ᱥᱟᱱᱛᱟᱲ ᱦᱚᱯᱚᱱ ᱟᱯᱱᱟᱨᱟᱜ ᱡᱟᱦᱟᱸ ᱨᱚᱲ ᱠᱚ ᱠᱟᱱᱟ, ᱚᱞ ᱠᱚ ᱠᱟᱱᱟ, ᱨᱟᱭᱨᱤᱛ ᱠᱟᱱᱟ, ᱱᱤᱭᱟᱹ ᱠᱚ ᱥᱟᱵ ᱫᱚᱦᱚ ᱟᱠᱟᱫ ᱛᱮ ᱛᱤᱦᱤᱧ ᱦᱚᱸ ᱥᱟᱱᱛᱟᱲ ᱦᱚᱯᱚᱱ ᱢᱮᱱᱛᱮ ᱵᱷᱮᱜᱟᱨ ᱛᱮ ᱢᱤᱫᱴᱟᱝ ᱩᱯᱨᱩᱢ ᱢᱮᱱᱟᱜ ᱟᱠᱟᱫᱟ᱾ ᱟᱨ ᱟᱹᱰᱤ ᱞᱚᱜᱚᱱ ᱜᱮ ᱫᱟᱨᱟᱭ ᱠᱟᱱᱟ 2025᱾ ᱟᱨ ᱱᱚᱣᱟ 2025 ᱵᱟᱵᱚᱫ ᱛᱮ ᱥᱟᱱᱛᱟᱲ ᱦᱚᱯᱚᱱᱟᱜ ᱵᱷᱮᱜᱟᱨ ᱢᱤᱫᱴᱟᱝ ᱠᱟᱹᱢᱤ ᱦᱚᱨᱟ ᱧᱮᱞ ᱧᱟᱢ ᱟᱠᱟᱱ ᱛᱟᱦᱮᱸᱫ ᱡᱮ ᱢᱤᱥᱚᱱ 2025, ᱡᱮ ᱱᱚᱣᱟ ᱢᱤᱥᱚᱱ 2025 ᱛᱮ ᱡᱚᱛᱚ ᱥᱟᱱᱛᱟᱲ ᱦᱚᱯᱚᱱ ᱠᱚ ᱚᱞᱪᱤᱠᱤ ᱥᱮᱬᱟᱭ ᱦᱩᱭᱩᱜᱚᱜᱼᱟ ᱥᱮ ᱪᱮᱫ ᱦᱩᱭᱩᱜᱚᱜᱼᱟ᱾ ᱱᱚᱣᱟ ᱠᱟᱹᱢᱤ ᱦᱚᱨᱟ ᱪᱟᱹᱲᱤᱭᱟᱹ ᱠᱷᱚᱱ ᱜᱮ ᱪᱟᱞᱟᱜ ᱠᱟᱱ ᱛᱟᱦᱮᱸᱫ᱾ ᱵᱮᱝᱜᱚᱞ, ᱵᱤᱦᱟᱨ, ᱟᱥᱟᱢ, ᱡᱷᱟᱲᱠᱷᱚᱸᱰ, ᱳᱰᱤᱥᱟ, ᱜᱚᱴᱟ ᱜᱮ ᱧᱮᱞᱚᱜᱚᱜ ᱠᱟᱱ ᱛᱟᱦᱮᱸᱫ᱾ ᱢᱮᱱᱠᱷᱟᱱ ᱛᱤᱱᱟᱹᱜ ᱜᱟᱱ ᱠᱩᱨᱩᱢᱩᱴᱩ ᱚᱠᱟ ᱠᱚᱨᱮ ᱢᱮᱱᱟᱜ ᱟᱠᱟᱫ ᱜᱮᱭᱟ ᱥᱮ ᱚᱠᱟ ᱠᱚᱨᱮ ᱮᱸᱰᱮᱞᱚᱜ ᱠᱟᱱᱟ, ᱚᱱᱟ ᱠᱚ ᱵᱟᱵᱚᱫ ᱛᱮᱦᱚᱸ ᱛᱩᱞᱟᱹ ᱯᱟᱹᱭᱞᱟᱹ ᱨᱮᱱᱟᱜ ᱢᱮᱱᱟᱜ ᱟᱠᱟᱫᱟ᱾ ᱟᱨ ᱛᱤᱦᱤᱧ ᱡᱩᱫᱤ ᱵᱚᱱ ᱧᱮᱞᱟ ᱡᱮ ᱱᱚᱣᱟ ᱚᱞᱪᱤᱠᱤ ᱵᱟᱵᱚᱫ ᱛᱮ, ᱚᱞᱪᱤᱠᱤ ᱥᱮᱬᱟ ᱦᱚᱪᱚ ᱞᱟᱹᱜᱤᱫ ᱛᱮ ᱚᱠᱟ ᱚᱠᱟ ᱴᱷᱟᱶ ᱠᱚᱨᱮ ᱵᱟᱹᱲᱛᱤ ᱠᱟᱹᱢᱤ ᱦᱚᱨᱟ ᱪᱟᱞᱟᱜ ᱠᱟᱱᱟ, ᱚᱱᱛᱮ ᱦᱚᱸ ᱱᱚᱡᱚᱨ ᱫᱚᱦᱚ ᱨᱮᱱᱟᱜ ᱞᱟᱹᱠᱛᱤ ᱢᱮᱱᱟᱜᱼᱟ᱾ ᱴᱷᱤᱠ ᱚᱱᱠᱟᱱᱟᱜ ᱜᱮ ᱢᱤᱫᱴᱟᱝ ᱛᱤᱦᱤᱧ ᱠᱷᱚᱵᱚᱨ ᱡᱟᱦᱟᱸ ᱵᱟᱰᱟᱭ ᱧᱟᱢ ᱟᱠᱟᱱᱟ, ᱢᱮᱱᱫᱚ ᱡᱷᱟᱲᱠᱷᱚᱸᱰ ᱯᱚᱱᱚᱛ ᱨᱮ ᱡᱟᱦᱟᱸ ᱢᱮᱱᱟᱜ ᱟᱠᱟᱫ ᱵᱳᱠᱟᱨᱳ ᱞᱟᱞᱯᱟᱱᱤᱭᱟ ᱞᱩᱜᱩᱵᱩᱨᱩ, ᱚᱱᱮ ᱚᱱᱟ ᱞᱩᱜᱩᱵᱩᱨᱩ ᱚᱞᱪᱤᱠᱤ ᱤᱛᱩᱱ ᱟᱥᱲᱟ, ᱚᱱᱟ ᱚᱞᱪᱤᱠᱤ ᱤᱛᱩᱱ ᱟᱥᱲᱟ ᱵᱟᱵᱚᱫ ᱛᱮ ᱵᱟᱠᱷᱨᱟ ᱛᱮ ᱜᱟᱯᱟᱞᱢᱟᱨᱟᱣ ᱨᱮᱱᱟᱜ ᱥᱟᱛᱟᱢ ᱠᱟᱱᱟ᱾ ᱪᱮᱫᱟᱜ ᱥᱮ ᱩᱱᱠᱩ ᱚᱱᱟ ᱚᱞᱪᱤᱠᱤ ᱤᱛᱩᱱ ᱟᱥᱲᱟ ᱛᱤᱦᱤᱧ ᱯᱟᱥᱱᱟᱣ ᱤᱫᱤᱭ ᱫᱟᱠᱚ, ᱚᱞᱪᱤᱠᱤ ᱠᱚ ᱪᱮᱫ ᱟᱠᱚ ᱠᱟᱱᱟ, ᱥᱮᱬᱟ ᱟᱠᱚ ᱠᱟᱱᱟ ᱠᱚ᱾ ᱟᱨ ᱦᱚᱸᱜᱼᱚᱭ ᱱᱚᱣᱟ ᱚᱞᱪᱤᱠᱤ ᱯᱟᱥᱱᱟᱣ ᱥᱮ ᱪᱮᱫ ᱦᱚᱸᱜᱼᱚᱭ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱱᱚᱣᱟ ᱠᱟᱹᱢᱤ ᱦᱚᱨᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞᱟ᱾ ᱱᱚᱣᱟ ᱫᱤᱥᱚᱢ ᱨᱮ ᱟᱹᱰᱤ ᱜᱟᱱ ᱜᱟᱛᱟᱠ ᱨᱮᱱ ᱦᱚᱲ ᱢᱮᱱᱟᱜ ᱠᱟᱜ ᱠᱚᱣᱟ ᱟᱨ ᱩᱱᱠᱩ ᱦᱚᱲ ᱱᱤᱡᱮᱨ ᱞᱮᱠᱟᱛᱮ ᱟᱲᱟᱝ ᱠᱚ ᱨᱚᱲᱟ᱾ ᱚᱠᱚᱭ ᱫᱚ ᱦᱤᱱᱫᱤ, ᱤᱝᱞᱤᱥ, ᱵᱟᱝᱞᱟ, ᱩᱨᱫᱩ ᱥᱟᱶᱛᱮ ᱥᱟᱱᱛᱷᱟᱞᱤ᱾ ᱱᱤᱛ ᱥᱟᱱᱟᱢ ᱵᱷᱟᱥᱟ ᱜᱮ ᱢᱟᱲᱟᱝ ᱥᱮᱫ ᱞᱟᱦᱟᱣ ᱠᱟᱱᱟ᱾ ᱴᱷᱤᱠ ᱚᱱᱠᱟ ᱜᱮ ᱥᱟᱱᱛᱷᱟᱞᱤ ᱵᱷᱟᱥᱟ ᱨᱮᱭᱟᱜ ᱚᱞᱪᱤᱠᱤ ᱥᱠᱨᱤᱯᱴ ᱟᱨ ᱵᱟᱝ ᱪᱤᱠᱤ ᱯᱟᱥᱱᱟᱣ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱠᱟᱱᱟ ᱟᱹᱰᱤ ᱜᱟᱱ ᱜᱚᱱᱚᱴᱷᱚᱱ᱾ ᱥᱟᱶ ᱥᱟᱶᱛᱮ ᱢᱟᱪᱮᱛ ᱠᱚᱣᱟᱜ ᱦᱚᱸ ᱟᱹᱰᱤ ᱢᱟᱨᱟᱝ ᱮᱱᱮᱢ ᱢᱮᱱᱟᱜ ᱠᱟᱫᱟ ᱱᱚᱣᱟ ᱯᱟᱥᱱᱟᱣ ᱤᱫᱤ ᱠᱟᱛᱮ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱞᱮᱠᱟ ᱚᱞᱪᱤᱠᱤ ᱥᱤᱨᱡᱟᱹᱣ ᱠᱟᱫᱟᱭ, ᱚᱱᱠᱟ ᱜᱮ ᱱᱚᱣᱟ ᱚᱞᱪᱤᱠᱤ ᱡᱟᱛᱮ ᱡᱟᱭᱡᱩᱜᱽ ᱞᱟᱹᱜᱤᱫ ᱛᱮ ᱡᱤᱭᱟᱹᱲ ᱛᱟᱦᱮᱱᱟ ᱟᱨ ᱱᱚᱣᱟ ᱚᱞᱪᱤᱠᱤ ᱥᱟᱱᱟᱢ ᱦᱚᱲ ᱴᱷᱮᱱ ᱯᱟᱥᱱᱟᱜ ᱢᱟ, ᱚᱱᱟ ᱞᱟᱹᱜᱤᱫ ᱛᱮ 2025 ᱨᱮᱭᱟᱜ ᱢᱤᱥᱚᱱ ᱠᱚ ᱥᱟᱯᱲᱟᱣ ᱠᱟᱫᱟ᱾ ᱱᱚᱣᱟ ᱡᱟᱦᱟᱸ ᱢᱤᱥᱚᱱ ᱥᱟᱯᱲᱟᱣ ᱠᱟᱱᱟ, ᱱᱚᱣᱟ ᱢᱤᱥᱚᱱ ᱦᱚᱛᱮᱡ ᱛᱮ ᱥᱟᱱᱟᱢ ᱴᱷᱮᱱ ᱜᱮ ᱡᱟᱛᱮ ᱚᱞᱪᱤᱠᱤ ᱥᱮᱴᱮᱨᱚᱜ ᱢᱟ ᱟᱨ ᱚᱞᱪᱤᱠᱤ ᱛᱮ ᱚᱞᱚᱜᱚᱜ ᱟᱨ ᱚᱞᱪᱤᱠᱤ ᱛᱮ ᱥᱟᱱᱟᱢ ᱞᱮᱠᱟᱱᱟᱜ ᱵᱤᱰᱟᱹᱣ ᱮᱢ ᱫᱟᱲᱮᱭᱟᱜ ᱢᱟ, ᱚᱱᱟ ᱞᱟᱹᱜᱤᱫ ᱛᱮ ᱥᱟᱱᱟᱢ ᱦᱚᱲ ᱠᱚᱣᱟᱜ ᱱᱚᱣᱟ ᱜᱮ ᱠᱩᱨᱩᱢᱩᱴᱩ ᱢᱮᱱᱟᱜᱼᱟ᱾ ᱴᱷᱤᱠ ᱚᱱᱠᱟ ᱜᱮ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱨᱮ ᱢᱮᱱᱟᱜ ᱟᱠᱟᱫ ᱞᱩᱜᱩᱵᱩᱨᱩ ᱚᱞᱪᱤᱠᱤ ᱤᱛᱩᱱ ᱟᱥᱲᱟ ᱛᱮᱞᱤᱭᱟ ᱯᱟᱦᱴᱟ ᱠᱷᱚᱱᱟᱜ ᱵᱳᱠᱟᱨᱳ ᱦᱚᱱᱚᱛ ᱨᱮᱭᱟᱜ ᱜᱳᱢᱤᱭᱚ ᱯᱨᱚᱠᱷᱚᱸᱰ ᱵᱟᱴᱠᱤ ᱯᱩᱱᱱᱤ ᱯᱚᱧᱪᱟᱭᱮᱛ ᱨᱮᱭᱟᱜ ᱜᱨᱟᱢ ᱯᱟᱹᱰᱩᱫᱟᱜᱟ ᱨᱮ ᱚᱞᱪᱤᱠᱤ ᱟᱥᱲᱟ ᱨᱮᱱ ᱜᱤᱫᱽᱨᱟᱹ ᱠᱚ ᱛᱟᱞᱟᱨᱮ ᱞᱩᱜᱩᱵᱩᱨᱩ ᱚᱞᱪᱤᱠᱤ ᱪᱤᱴᱷᱤ ᱤᱛᱩᱱ ᱟᱥᱲᱟ ᱛᱚᱞᱤᱭᱟᱹ ᱜᱷᱟᱨᱚᱸᱡᱽ ᱯᱟᱦᱴᱟ ᱠᱷᱚᱱᱟᱜ ᱯᱩᱛᱷᱤ ᱠᱚ ᱦᱟᱹᱴᱤᱧ ᱟᱫ ᱠᱚᱣᱟ᱾ ᱱᱚᱣᱟ ᱯᱩᱛᱷᱤ ᱦᱟᱹᱴᱤᱧ ᱨᱮᱭᱟᱜ ᱡᱚᱥ ᱫᱚ ᱦᱩᱭᱩᱜ ᱠᱟᱱᱟ ᱡᱮ ᱱᱩᱠᱩ ᱯᱟᱹᱴᱷᱩᱣᱟᱹ ᱠᱚ ᱪᱮᱠᱟᱛᱮ ᱢᱟᱲᱟᱝ ᱥᱮᱫ ᱠᱚ ᱞᱟᱦᱟᱜᱼᱟ, ᱥᱟᱶ ᱥᱟᱶᱛᱮ ᱚᱞᱪᱤᱠᱤ ᱪᱮᱠᱟᱛᱮ ᱯᱟᱥᱱᱟᱜᱼᱟ, ᱱᱚᱣᱟ ᱦᱚᱸ ᱴᱷᱟᱹᱣᱠᱟᱹ ᱜᱚᱴᱟ ᱠᱟᱛᱮ ᱜᱮ ᱱᱚᱣᱟ ᱠᱟᱹᱢᱤ ᱦᱚᱨᱟ ᱠᱚ ᱥᱟᱯᱲᱟᱣᱮᱫ ᱠᱟᱱᱟ, ᱡᱟᱛᱮ ᱦᱩᱰᱤᱧ ᱩᱢᱮᱨ ᱠᱷᱚᱱ ᱜᱮ ᱱᱩᱠᱩ ᱜᱤᱫᱽᱨᱟᱹ ᱠᱚ ᱚᱞᱪᱤᱠᱤ ᱠᱚ ᱪᱮᱫ ᱫᱟᱲᱮᱭᱟᱜ ᱢᱟ᱾ ᱛᱮᱦᱮᱧ ᱫᱤᱥᱚᱢ ᱨᱤᱱᱤᱡ ᱢᱟᱹᱱᱤᱡ ᱫᱨᱚᱯᱚᱫᱤ ᱢᱩᱨᱢᱩ ᱫᱤᱥᱚᱢ ᱨᱮᱭᱟᱜ ᱢᱟᱨᱟᱝ ᱦᱩᱫᱟᱹ ᱨᱮ ᱫᱩᱲᱩᱵ ᱠᱟᱱᱟᱭ ᱟᱨ ᱚᱱᱠᱟ ᱜᱮ ᱡᱟᱛᱮ ᱚᱞᱪᱤᱠᱤ ᱥᱠᱨᱤᱯᱴ ᱫᱤᱥᱚᱢ ᱨᱮ ᱱᱟᱯᱟᱭ ᱴᱷᱟᱶ ᱨᱮ ᱥᱮᱴᱮᱨᱚᱜ ᱢᱟ, ᱚᱱᱟ ᱞᱟᱹᱜᱤᱫ ᱛᱮ ᱥᱟᱱᱟᱢ ᱦᱚᱲ ᱠᱚ ᱠᱩᱨᱩᱢᱩᱴᱩᱭᱮᱫᱟ᱾ ᱚᱱᱟ ᱞᱟᱹᱜᱤᱫ ᱛᱮ ᱱᱚᱣᱟ ᱠᱟᱹᱢᱤ ᱦᱚᱨᱟ ᱨᱮ ᱱᱩᱠᱩ ᱜᱤᱫᱽᱨᱟᱹ ᱡᱟᱛᱮ ᱢᱟᱲᱟᱝ ᱥᱮᱫ ᱠᱚ ᱞᱟᱦᱟᱜ ᱢᱟ ᱟᱨ ᱚᱞᱪᱤᱠᱤ ᱯᱟᱥᱱᱟᱜ ᱢᱟ, ᱱᱚᱣᱟ ᱞᱟᱹᱜᱤᱫ ᱛᱮ ᱯᱩᱛᱷᱤ ᱦᱚᱸᱠᱚ ᱦᱟᱹᱴᱤᱧᱟᱫ ᱠᱚᱣᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱯᱚᱧᱪᱟᱭᱮᱛ ᱨᱮᱱ ᱩᱯᱚᱢᱩᱠᱷᱤᱭᱟᱹ ᱫᱟᱥᱟᱭ ᱥᱚᱨᱮᱱ, ᱟᱛᱳ ᱨᱮᱱ ᱢᱟᱹᱡᱷᱤ ᱵᱟᱵᱟ ᱨᱟᱢᱮᱥᱣᱚᱨ ᱥᱚᱨᱮᱱ, ᱱᱟᱭᱠᱮ ᱵᱟᱵᱟ ᱵᱟᱹᱵᱩᱪᱟᱸᱫᱽ ᱥᱚᱨᱮᱱ, ᱞᱩᱜᱩᱵᱩᱨᱩ ᱜᱷᱟᱱᱴᱟᱵᱟᱲᱤ ᱫᱷᱚᱨᱚᱢ ᱜᱟᱲ ᱨᱮᱱ ᱱᱟᱭᱠᱮ ᱵᱟᱵᱟ ᱠᱤᱥᱟᱹᱱ ᱢᱩᱨᱢᱩ, ᱥᱟᱶᱛᱟ ᱥᱩᱥᱟᱹᱨᱤᱭᱟᱹ ᱟᱥᱤᱱ ᱥᱚᱨᱮᱱ ᱥᱮᱴᱮᱨ ᱠᱚ ᱛᱟᱦᱮᱸ ᱠᱟᱱᱟ᱾ ᱥᱮᱴᱮᱨ ᱠᱟᱱ ᱛᱟᱦᱮᱱ ᱱᱩᱠᱩ ᱯᱮᱲᱟᱣᱟᱜ ᱛᱤ ᱛᱮᱜᱮ ᱱᱚᱣᱟ ᱯᱩᱛᱷᱤ ᱠᱚ ᱦᱟᱹᱴᱤᱧᱮᱫ ᱠᱚᱣᱟ ᱱᱩᱠᱩ ᱜᱤᱫᱽᱨᱟᱹ ᱠᱚ᱾ ᱱᱚᱣᱟ ᱚᱞᱪᱤᱠᱤ ᱟᱥᱲᱟ ᱦᱚᱛᱮᱡ ᱛᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱜᱤᱫᱽᱨᱟᱹ ᱠᱚ ᱵᱤᱱᱟᱹ ᱠᱟᱹᱣᱰᱤ ᱛᱮ ᱚᱞᱪᱤᱠᱤ ᱠᱚ ᱪᱮᱫ ᱦᱚᱪᱚᱭᱮᱫ ᱠᱚᱣᱟ᱾ ᱟᱨ ᱱᱚᱣᱟ ᱚᱞᱪᱤᱠᱤ ᱪᱮᱫ ᱦᱚᱪᱚ ᱞᱟᱹᱜᱤᱫ ᱛᱮ 300 ᱚᱞᱪᱤᱠᱤ ᱢᱟᱪᱮᱛ ᱟᱨ ᱢᱟᱪᱮᱛᱟᱹᱱᱤ ᱢᱮᱱᱟᱜ ᱟᱠᱟᱫ ᱠᱚᱣᱟ᱾ ᱥᱟᱶ ᱥᱟᱶᱛᱮ ᱯᱩᱛᱷᱤ ᱦᱚᱸᱠᱚ ᱦᱟᱹᱴᱤᱧᱮᱫ ᱠᱟᱱᱟ᱾ ᱱᱚᱣᱟ ᱚᱞᱪᱤᱠᱤ ᱤᱛᱩᱱ ᱟᱥᱲᱟ ᱯᱟᱦᱴᱟ ᱠᱷᱚᱱᱟᱜ ᱡᱟᱦᱟᱸ ᱯᱩᱛᱷᱤ ᱦᱟᱹᱴᱤᱧ ᱠᱟᱹᱢᱤ ᱦᱚᱨᱟ ᱠᱚ ᱥᱟᱯᱲᱟᱣ ᱠᱟᱱ ᱛᱟᱦᱮᱱᱟ, ᱱᱚᱣᱟ ᱨᱮ ᱢᱟᱪᱮᱫ ᱞᱮᱠᱟᱛᱮ ᱥᱮᱴᱮᱨ ᱠᱚ ᱛᱟᱦᱮᱸ ᱠᱟᱱᱟ ᱨᱟᱢ ᱠᱩᱢᱟᱨ ᱥᱚᱨᱮᱱ, ᱨᱚᱵᱤᱱ ᱦᱮᱢᱵᱨᱚᱢ, ᱥᱟᱜᱽᱨᱟᱢ ᱥᱚᱨᱮᱱ, ᱪᱤᱱᱛᱩ ᱢᱩᱨᱢᱩ, ᱜᱚᱛᱚᱢ ᱥᱚᱨᱮᱱ, ᱡᱤᱛᱮᱱ ᱥᱚᱨᱮᱱ ᱥᱟᱶᱛᱮ ᱟᱨᱦᱚᱸ ᱮᱢᱟᱱ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱟᱨ ᱱᱚᱣᱟ ᱨᱮᱛᱮᱫ ᱛᱟᱞᱟᱛᱮ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱥᱮ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱚᱞ ᱪᱤᱠᱤ ᱛᱤᱦᱤᱧ ᱪᱮᱫ ᱞᱮᱠᱟ ᱯᱟᱥᱱᱟᱜ ᱠᱟᱱᱟ, ᱪᱷᱟᱨᱟᱣ ᱯᱟᱥᱱᱟᱜ ᱠᱟᱱᱟ᱾ ᱛᱤᱦᱤᱧ ᱱᱚᱣᱟ ᱨᱮ ᱡᱟᱦᱟᱸᱭ ᱥᱩᱥᱟᱹᱨᱤᱭᱟᱹ ᱠᱚ ᱡᱚᱯᱲᱟᱣ ᱢᱮᱱᱟᱜ ᱟᱠᱟᱫ ᱠᱚᱣᱟ, ᱩᱱᱠᱩ ᱠᱚᱣᱟᱜ ᱢᱤᱫ ᱵᱟᱨ ᱠᱟᱛᱷᱟ ᱦᱚᱸ ᱵᱟᱲᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱴᱷᱤᱠ ᱱᱚᱝᱠᱟ ᱜᱮ ᱟᱵᱚ ᱥᱟᱞᱟᱜ ᱛᱤᱦᱤᱧ ᱜᱟᱞᱢᱟᱨᱟᱣ ᱞᱟᱹᱜᱤᱫ ᱛᱮ ᱡᱚᱯᱲᱟᱣ ᱢᱮᱱᱟᱭ ᱟᱠᱟᱫᱮᱭᱟ ᱨᱟᱢ ᱠᱩᱢᱟᱨ ᱥᱚᱨᱮᱱ ᱜᱚᱢᱠᱮ᱾ ᱤᱠᱟᱹᱧ ᱠᱷᱚᱡᱚᱜ ᱠᱟᱱᱟ, ᱠᱟᱞᱤᱪᱚᱨᱚᱱ ᱦᱮᱢᱵᱨᱚᱢ ᱜᱚᱢᱠᱮ ᱢᱤᱫ ᱢᱟᱪᱮᱫ ᱢᱮᱱᱟᱭ ᱟᱠᱟᱫᱮ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱦᱟᱸᱜ ᱟᱨᱦᱚᱸ ᱦᱟᱸᱜ ᱯᱮᱲᱟ ᱠᱚ ᱡᱚᱯᱲᱟᱜᱼᱟ᱾ ᱠᱟᱞᱤᱪᱚᱨᱚᱱ ᱜᱚᱢᱠᱮ ᱡᱮᱦᱮᱛᱩ ᱢᱮᱱᱟᱭ ᱟᱠᱟᱫᱮᱭᱟ ᱥᱟᱶᱨᱮ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ, ᱮᱠᱟᱞ᱾ ᱴᱨᱟᱭᱤᱵᱽ ᱴᱤᱵᱷᱤ ᱨᱮᱱ ᱡᱚᱛᱚ ᱫᱚᱨᱥᱚᱠ ᱟᱨ ᱟᱵᱮᱱ ᱵᱤᱥᱮᱥ ᱠᱟᱨᱛᱮ ᱟᱹᱰᱤ ᱥᱟᱨᱦᱟᱣ᱾ ᱮᱠᱟᱞ, ᱜᱚᱢᱠᱮ, ᱟᱢ ᱢᱟᱪᱮᱫ ᱦᱚᱸ ᱠᱟᱱ ᱛᱟᱵᱚᱱᱟᱢ, ᱱᱤᱛ ᱚᱞᱪᱤᱠᱤ ᱯᱟᱥᱱᱟᱣ ᱨᱮ ᱢᱮᱱᱟᱜ ᱟᱠᱟᱫ ᱢᱮᱭᱟ᱾ ᱴᱷᱤᱠ ᱚᱱᱟ ᱞᱮᱠᱟᱨᱮ ᱱᱚᱜᱼᱚᱭ ᱡᱮ ᱞᱩᱜᱩᱵᱩᱨᱩ ᱚᱞᱪᱤᱠᱤ ᱤᱛᱩᱱ ᱟᱥᱲᱟ ᱢᱮᱱᱟᱜ ᱟᱠᱟᱫ, ᱵᱮᱨᱮᱫ ᱟᱠᱟᱱ, ᱱᱚᱣᱟ ᱵᱟᱵᱚᱫ ᱛᱮᱜᱮ ᱢᱤᱫ ᱵᱟᱨ ᱠᱟᱛᱷᱟ ᱮᱛᱚᱦᱚᱵ ᱨᱤᱧ ᱠᱩᱞᱤ ᱞᱮᱢ ᱜᱮ ᱡᱮ ᱱᱚᱣᱟ ᱞᱩᱜᱩᱵᱩᱨᱩ ᱚᱞᱪᱤᱠᱤ ᱤᱛᱩᱱ ᱟᱥᱲᱟ ᱨᱮᱱᱟᱜ ᱡᱚᱥ ᱫᱚ ᱪᱮᱫ ᱠᱟᱱᱟ? ᱢᱟᱲᱟᱝ ᱨᱮ ᱞᱩᱜᱩᱵᱩᱨᱩ ᱡᱟᱦᱟᱸᱴᱟᱜ ᱟᱹᱵᱤᱱ ᱠᱩᱞᱤ ᱠᱮᱫ ᱵᱮᱱᱟᱞᱤᱧ, ᱚᱱᱟ ᱫᱚ ᱨᱟᱢ ᱠᱩᱢᱟᱨ ᱢᱩᱨᱢᱩ ᱡᱟᱦᱟᱸᱴᱟᱜ ᱥᱚᱨᱮᱱ, ᱥᱚᱨᱤ, ᱥᱚᱨᱮᱱ, ᱩᱱᱤ ᱟᱥᱲᱟ ᱯᱟᱨᱥᱮᱛ ᱠᱟᱱᱟ ᱟᱨ ᱟᱹᱰᱤ ᱫᱤᱱ ᱢᱟᱲᱟᱝ ᱠᱷᱚᱱ ᱜᱮ ᱪᱟᱞᱟᱣᱮᱫ ᱛᱟᱦᱮᱱᱟ᱾ ᱟᱨ ᱛᱮᱦᱮᱧ ᱩᱱᱤ ᱦᱚᱛᱮᱛᱮ ᱢᱚᱴᱟᱢᱩᱴᱤ ᱫᱷᱟᱱᱵᱟᱫᱽ, ᱜᱤᱨᱤᱰᱤ, ᱨᱟᱢᱜᱚᱲ, ᱦᱟᱡᱟᱨᱤᱵᱟᱜᱽ ᱟᱨ ᱵᱳᱠᱟᱨᱳ ᱴᱚᱴᱷᱟ ᱨᱮ, ᱡᱟᱦᱟᱸ ᱫᱚ ᱥᱩᱫᱩᱨᱵᱚᱨᱛᱤ ᱜᱟᱶ, ᱟᱛᱳ ᱫᱮᱦᱟᱛ ᱵᱚᱱ ᱢᱮᱛᱟᱜ ᱠᱟᱱᱟ, ᱚᱸᱰᱮ ᱡᱟᱦᱟᱸ ᱜᱩᱨᱩ ᱜᱚᱢᱠᱮᱭᱟᱜ ᱠᱩᱠᱢᱩ ᱛᱟᱦᱮᱸ ᱠᱟᱱ ᱛᱟᱭᱟ, ᱡᱟᱦᱟᱸ ᱩᱱᱤ ᱧᱮᱞ ᱞᱮᱫᱟ ᱠᱤ ᱟᱵᱚ ᱡᱮᱜᱮᱛ ᱡᱟᱠᱟᱛ ᱛᱤᱱᱟᱹᱜ ᱥᱟᱱᱛᱷᱟᱞ ᱢᱮᱱᱟᱜ ᱵᱚᱱᱟ, ᱟᱵᱚᱣᱟᱜ ᱢᱮᱫ ᱢᱟᱨᱥᱟᱞ ᱠᱚ ᱦᱟᱹᱴᱤᱧ ᱠᱚ ᱞᱟᱹᱜᱤᱫ, ᱩᱱᱠᱩ ᱢᱤᱢᱤᱫ ᱜᱚᱴᱮᱱ ᱦᱚᱲ ᱴᱷᱮᱱ ᱚᱱᱟ ᱤᱫᱤ ᱥᱮᱴᱮᱨ ᱞᱟᱹᱜᱤᱫ ᱡᱟᱦᱟᱸᱴᱟᱜ ᱢᱤᱥᱚᱱ ᱟᱵᱚ ᱱᱤᱛᱚᱜ ᱵᱚᱱ ᱜᱟᱞᱢᱟᱨᱟᱜ ᱠᱟᱱᱟ, 2025, ᱚᱱᱟ ᱛᱮᱵᱚᱱ ᱟᱵᱚ ᱵᱚᱱ ᱛᱤᱭᱟᱹᱜ ᱫᱟᱲᱮᱭᱟᱜᱼᱟ, ᱚᱸᱰᱮ ᱟᱵᱚ ᱵᱚᱱ ᱛᱟᱲᱟᱢ ᱛᱤᱭᱟᱹᱜ ᱫᱟᱲᱮᱭᱟᱜᱼᱟ᱾ ᱟᱨ ᱚᱱᱟ ᱠᱟᱹᱢᱤ ᱡᱚᱯᱲᱟᱣ ᱠᱟᱛᱮ ᱜᱮ ᱟᱞᱮ ᱱᱤᱥᱩᱞᱠ ᱱᱚᱣᱟ ᱨᱮ ᱛᱤᱱᱟᱹᱜ ᱢᱮᱱᱟᱜ ᱠᱚᱣᱟ ᱥᱟᱱᱟᱢ ᱴᱤᱪᱟᱨ, ᱛᱤᱱᱟᱹᱜ ᱜᱟᱱ ᱟᱥᱲᱟ ᱪᱟᱞᱟᱜ ᱠᱟᱱᱟ, ᱥᱟᱱᱟᱢ ᱱᱤᱥᱩᱞᱠ ᱦᱚᱛᱮ ᱛᱮ ᱱᱚᱣᱟ ᱚᱞᱪᱤᱠᱤ ᱟᱞᱮ ᱯᱟᱥᱱᱟᱣ ᱨᱮ ᱢᱮᱱᱟᱜ ᱞᱮᱭᱟ᱾ ᱟᱨ ᱚᱞᱪᱤᱠᱤ ᱡᱟᱦᱟᱸᱭ ᱨᱟᱢ ᱠᱩᱢᱟᱨ ᱥᱚᱨᱮᱱ ᱜᱚᱢᱠᱮ ᱠᱟᱱᱟᱭ, ᱱᱩᱭ ᱫᱚ ᱟᱹᱰᱤ ᱢᱮᱱ ᱞᱮᱠᱷᱟᱡ ᱵᱚᱱ ᱠᱳᱭ ᱵᱟᱦᱨᱤ ᱰᱳᱱᱮᱴ ᱥᱮ ᱥᱟᱯᱳᱨᱴᱤᱝ ᱫᱚ ᱵᱟᱹᱱᱩᱜ ᱛᱟᱭᱟ᱾ ᱢᱮᱱᱠᱷᱟᱱ ᱟᱭᱟᱜ ᱢᱤᱫᱴᱟᱝ ᱢᱚᱱᱮ ᱡᱤᱫ ᱨᱮ ᱢᱮᱱᱟᱜ ᱛᱟᱭᱟ ᱠᱤ ᱜᱩᱨᱩ ᱜᱚᱢᱠᱮ ᱚᱠᱟ ᱥᱟᱯᱱᱟ ᱠᱩᱠᱢᱩᱭ ᱧᱮᱞ ᱞᱮᱫᱟ, ᱚᱱᱟ ᱜᱚᱴᱟᱧ ᱦᱟᱹᱴᱤᱧᱟ᱾ ᱟᱨ ᱢᱤᱢᱤᱫ ᱴᱚᱴᱷᱟ ᱨᱮ ᱡᱟᱦᱟᱸ ᱡᱮᱜᱮᱛ ᱡᱟᱠᱟᱛ ᱥᱟᱱᱛᱟᱲ ᱦᱚᱯᱚᱱ ᱠᱚ ᱢᱮᱱᱟᱜ ᱠᱚᱣᱟ, ᱚᱸᱰᱮ ᱦᱚᱸ ᱵᱤᱱ ᱤᱫᱤ ᱥᱮᱴᱮᱨᱟ᱾ ᱱᱚᱣᱟ ᱞᱩᱜᱩᱵᱩᱨᱩ ᱨᱮᱭᱟᱜ ᱢᱮᱱ ᱩᱫᱮᱥ ᱥᱮ ᱡᱚᱥ ᱫᱚ ᱱᱚᱣᱟ ᱠᱟᱱ ᱜᱮᱭᱟ᱾ ᱮᱠᱟᱞ ᱟᱹᱰᱤ ᱱᱟᱯᱟᱭ ᱠᱟᱛᱷᱟ ᱠᱟᱱᱟ ᱥᱮ ᱟᱹᱰᱤ ᱱᱟᱯᱟᱭ ᱡᱚᱥ ᱦᱚᱸ ᱠᱟᱱᱟ᱾ ᱜᱩᱨᱩ ᱜᱚᱢᱠᱮᱭᱟᱜ ᱚᱠᱟ ᱠᱩᱠᱢᱩ ᱛᱟᱦᱮᱸ ᱟᱠᱟᱱ ᱛᱟᱭ, ᱚᱱᱟ ᱠᱩᱠᱢᱩ ᱥᱟᱹᱨᱤ ᱨᱮ ᱛᱤᱦᱤᱧ ᱟᱯᱮ ᱦᱚᱸᱯᱮ ᱚᱸᱰᱮ ᱯᱮ ᱪᱟᱪᱳ ᱟᱠᱟᱱᱟ ᱥᱮ ᱟᱯᱮ ᱦᱚᱸ ᱛᱤᱦᱤᱧ ᱟᱹᱜᱩᱣᱟᱹᱱ ᱞᱮᱠᱟᱛᱮ ᱯᱮ ᱞᱟᱦᱟ ᱦᱮᱡ ᱟᱠᱟᱱᱟ᱾ ᱟᱫᱚ ᱦᱚᱸᱜᱼᱚᱭ ᱱᱚᱰᱮ ᱢᱤᱫᱴᱟᱝ, ᱟᱨᱦᱚᱸ ᱢᱤᱫᱴᱟᱝ ᱠᱩᱠᱞᱤ ᱦᱮᱡ ᱜᱚᱫᱚᱜ ᱜᱮᱭᱟ ᱟᱭᱢᱟ ᱦᱚᱲ ᱴᱷᱮᱱ, ᱱᱚᱜᱼᱚᱭ ᱡᱮ ᱟᱯᱮ ᱱᱤᱛ ᱚᱞᱪᱤᱠᱤ ᱯᱮ ᱥᱟᱜᱟᱲ ᱮᱫᱟ, ᱚᱞᱪᱤᱠᱤ ᱨᱮᱱᱟᱜ ᱥᱟᱜᱟᱲ ᱜᱟᱹᱰᱤ ᱪᱤᱲᱤᱭᱟᱹ ᱠᱩᱱ ᱯᱮ ᱯᱟᱥᱱᱟᱣ ᱮᱫᱟ, ᱚᱞᱪᱤᱠᱤ ᱡᱚᱛᱚ ᱦᱚᱲᱟᱜ, ᱚᱞᱪᱤᱠᱤ ᱛᱮ ᱵᱟᱹᱛᱤ ᱯᱮ ᱢᱟᱨᱥᱟᱞ ᱮᱫᱟ ᱡᱚᱛᱚ ᱦᱚᱲᱟᱜ᱾ ᱟᱫᱚ ᱦᱚᱸᱜᱼᱚᱭ ᱱᱚᱰᱮ ᱜᱮ ᱚᱱᱟ ᱠᱩᱠᱞᱤ ᱦᱤᱡᱩᱜᱚᱜ ᱠᱟᱱᱟ, ᱡᱚᱠᱷᱚᱱ ᱱᱤᱥᱩᱞᱠᱚ ᱠᱟᱛᱷᱟ ᱦᱤᱡᱩᱜᱚᱜ ᱠᱟᱱᱟ, ᱛᱟᱦᱚᱞᱮ ᱪᱮᱫ ᱞᱮᱠᱟ ᱠᱟᱛᱮᱫ ᱟᱯᱮ ᱫᱚ ᱚᱸᱰᱮ ᱡᱟᱦᱟᱱᱟᱜ ᱥᱮᱞᱟᱨᱤ ᱯᱮ ᱦᱟᱛᱟᱣᱟ ᱥᱮ ᱵᱟᱝ ᱯᱮ ᱦᱟᱛᱟᱣᱟ? ᱟᱯᱮ ᱡᱟᱦᱟᱸᱭ ᱢᱟᱪᱮᱫ ᱠᱚ ᱢᱮᱱᱟᱜ ᱟᱠᱟᱫ ᱯᱮᱭᱟ, ᱪᱮᱫ ᱞᱮᱠᱟ ᱠᱟᱛᱮ ᱪᱟᱞᱟᱜᱼᱟ ᱛᱟᱦᱚᱞᱮ? ᱦᱮᱸ, ᱥᱮᱞᱟᱨᱤ ᱫᱚ ᱪᱩᱸᱠᱤ ᱟᱞᱮ ᱫᱚ ᱟᱞᱮᱭᱟᱜ ᱡᱟᱦᱟᱸ ᱟᱥᱲᱟ ᱪᱟᱞᱟᱜ ᱠᱟᱱᱟ, ᱚᱱᱟ ᱥᱮᱞᱟᱨᱤ ᱞᱟᱹᱜᱤᱫ ᱫᱚ ᱟᱞᱮ ᱫᱚ ᱵᱟᱦᱨᱮ ᱠᱷᱚᱱ ᱠᱳᱱᱳ ᱥᱚᱦᱭᱳᱜᱽ ᱥᱮ ᱜᱚᱲᱚ ᱫᱚ ᱵᱟᱝᱞᱮ ᱧᱟᱢ ᱫᱟᱲᱮᱭᱟᱜ ᱠᱟᱱᱟ᱾ ᱟᱹᱰᱤ ᱜᱚᱴᱟᱝ ᱠᱚᱭ ᱦᱩᱭ ᱠᱟᱱ ᱜᱮᱭᱟ, ᱥᱚᱨᱠᱟᱨ ᱢᱟᱫᱷᱭᱟᱢ ᱴᱷᱮᱱ ᱠᱚᱦᱚᱸ ᱫᱚᱦᱚ ᱦᱩᱭ ᱠᱟᱱ ᱜᱮᱭᱟ ᱱᱚᱣᱟ ᱠᱟᱛᱷᱟ, ᱢᱮᱱᱛᱮ ᱟᱹᱰᱤ ᱜᱟᱱ ᱚᱞᱪᱤᱠᱤ ᱨᱮᱱ ᱠᱚ ᱥᱮᱬᱟ ᱦᱚᱪᱚ ᱠᱚ ᱞᱟᱹᱜᱤᱫ, ᱪᱟᱪᱚ ᱞᱟᱹᱜᱤᱫ, ᱯᱟᱲᱦᱟᱣ ᱞᱟᱹᱜᱤᱫ ᱡᱟᱦᱟᱸ ᱟᱥᱲᱟ ᱠᱚ ᱪᱟᱞᱟᱜ ᱠᱟᱱᱟ, ᱚᱸᱰᱮ ᱟᱠᱚᱣᱟᱜ ᱢᱟᱨᱥᱟᱞ ᱵᱟᱹᱛᱤ ᱠᱚ ᱡᱮᱨᱮᱫ ᱠᱚ ᱠᱟᱱᱟ᱾ ᱛᱚ ᱚᱱᱟ ᱞᱟᱹᱜᱤᱫ ᱩᱱᱠᱩ ᱡᱟᱦᱟᱸᱴᱟᱜ ᱥᱮᱞᱟᱨᱤ ᱡᱟᱦᱟᱸᱴᱟᱜ ᱵᱚᱱ ᱢᱮᱱᱫᱟ, ᱚᱱᱟ ᱦᱚᱸᱞᱮ ᱠᱚᱭ ᱟᱠᱟᱫ ᱜᱮᱭᱟ, ᱢᱮᱱᱠᱷᱟᱱ ᱛᱮᱦᱮᱧ ᱦᱟᱹᱵᱤᱡ ᱱᱚᱣᱟ ᱫᱚ ᱥᱚᱨᱠᱟᱨ ᱢᱟᱫᱷᱭᱚᱢ ᱛᱮ ᱥᱮ ᱟᱨ ᱥᱚᱝᱜᱚᱴᱷᱚᱱ ᱢᱟᱫᱷᱭᱚᱢ ᱛᱮ ᱛᱮᱦᱮᱧ ᱦᱟᱹᱵᱤᱡ ᱫᱚ ᱜᱚᱲᱚ ᱟᱹᱣᱨᱤ ᱞᱮ ᱧᱟᱢᱟ᱾ ᱟᱥᱚᱜ ᱟᱞᱮ ᱡᱟᱦᱟᱸᱭ ᱥᱚᱝᱜᱚᱴᱷᱚᱱ ᱱᱚᱝᱠᱟ ᱜᱚᱲᱚ ᱜᱚᱯᱚᱲᱚ ᱞᱟᱹᱜᱤᱫ ᱠᱚ ᱦᱤᱡᱩᱜ ᱠᱷᱟᱱ ᱟᱨ ᱟᱞᱮᱭᱟᱜ ᱠᱟᱹᱢᱤ ᱟᱹᱰᱤ ᱛᱟᱹᱯᱤᱥ ᱥᱚᱸᱜᱮ ᱱᱚᱣᱟ ᱴᱚᱴᱷᱟ ᱨᱮ ᱟᱞᱮ ᱞᱮ ᱢᱟᱨᱥᱟᱞ ᱞᱮ ᱯᱟᱥᱱᱟᱣ ᱫᱟᱲᱮᱭᱟᱜᱼᱟ ᱚᱞᱪᱤᱠᱤ ᱨᱮᱭᱟᱜ᱾ ᱮᱠᱟᱞ, ᱯᱟᱥᱱᱟᱜ ᱢᱟ ᱞᱚᱜᱚᱱ ᱠᱷᱚᱱ ᱞᱚᱜᱚᱱ, ᱱᱚᱣᱟ ᱟᱥ ᱢᱟ ᱡᱚᱛᱚ ᱦᱚᱲᱟᱜ ᱜᱮ ᱛᱟᱦᱮᱱ ᱜᱮᱭᱟ ᱡᱮ ᱚᱞᱪᱤᱠᱤ ᱢᱤᱫ ᱜᱷᱟᱹᱲᱤᱡ ᱛᱮ ᱛᱤᱱᱟᱹᱜ ᱪᱷᱟᱨᱟ ᱯᱟᱥᱱᱟᱣ ᱜᱚᱫᱚᱜᱼᱟ ᱩᱱᱟᱹᱜ ᱜᱮ ᱱᱟᱯᱟᱭᱟ᱾ ᱢᱮᱱᱠᱷᱟᱱ ᱚᱸᱰᱮ ᱡᱟᱦᱟᱸ ᱟᱯᱮᱭᱟᱜ ᱟᱥᱲᱟ ᱠᱟᱱ ᱛᱟᱯᱮᱭᱟ, ᱚᱸᱰᱮ ᱠᱷᱟᱹᱞᱤ ᱚᱞᱪᱤᱠᱤ ᱥᱮ ᱥᱟᱱᱛᱟᱲᱤ ᱜᱮ ᱯᱟᱲᱦᱟᱣ ᱦᱩᱭᱩᱜᱼᱟ ᱥᱮ ᱮᱴᱟᱜ ᱡᱟᱦᱟᱸ ᱥᱟᱵᱡᱮᱠᱴ ᱥᱟᱛᱟᱢ ᱠᱚ ᱢᱮᱱᱟᱜ ᱟᱠᱟᱫᱟ ᱚᱱᱟ ᱠᱚᱦᱚᱸ ᱯᱟᱲᱦᱟᱣ ᱦᱩᱭᱩᱜᱼᱟ? ᱟᱞᱮ ᱫᱚ ᱱᱚᱰᱮ ᱫᱚ ᱥᱤᱞᱮᱵᱟᱥ ᱫᱚ ᱵᱟᱝᱞᱮ ᱛᱮᱭᱟᱨ ᱠᱟᱫᱟ᱾ ᱟᱞᱮᱭᱟᱜ ᱢᱩᱠᱷ ᱩᱫᱽᱫᱮᱥ ᱫᱚ ᱠᱟᱱᱟ ᱚᱞᱪᱤᱠᱤ ᱥᱮᱬᱟᱭ᱾ ᱟᱨ ᱪᱟᱦᱮ ᱩᱱᱤ ᱫᱚ ᱡᱟᱦᱟᱸᱴᱟᱜ ᱭᱟ ᱡᱷᱟᱲᱠᱷᱚᱸᱰ ᱵᱳᱨᱰ ᱢᱮᱱᱟᱜ, ᱭᱟ ᱵᱮᱝᱜᱚᱞ ᱵᱳᱨᱰ ᱢᱮᱱᱟᱜ, ᱭᱟ ᱛᱚ ᱯᱷᱤᱨ ᱟᱥᱮᱠᱟ ᱢᱮᱱᱟᱜ, ᱭᱟ ᱟᱭᱥᱮᱠ ᱢᱮᱱᱟᱜ, ᱡᱟᱦᱟᱸ ᱵᱳᱨᱰ ᱠᱷᱚᱱ ᱜᱮ ᱚᱞ, ᱟᱞᱮᱭᱟᱜ ᱫᱚ ᱢᱩᱠᱷᱭᱚ ᱫᱷᱮᱭ ᱫᱚ ᱠᱟᱱᱟ ᱩᱱᱠᱩ ᱚᱞ ᱪᱤᱠᱤ ᱥᱮᱬᱟ ᱠᱚ᱾ ᱟᱨ ᱡᱩᱫᱤ ᱩᱱᱤ ᱥᱚᱨᱠᱟᱨᱤ, ᱪᱩᱸᱠᱤ ᱵᱚᱦᱩᱛ ᱱᱚᱣᱟ ᱴᱚᱴᱷᱟ ᱨᱮ ᱥᱚᱨᱠᱟᱨᱤ ᱥᱠᱩᱞ ᱨᱮ ᱥᱟᱱᱛᱷᱟᱞᱤ ᱯᱟᱲᱦᱟᱣ ᱦᱩᱭᱩᱜ ᱠᱟᱱ ᱜᱮᱭᱟ, ᱢᱮᱱᱠᱷᱟᱱ ᱴᱤᱪᱟᱨ ᱵᱟᱹᱱᱩᱜ ᱠᱚᱣᱟ᱾ ᱩᱱᱠᱩ ᱠᱚ ᱜᱤᱫᱽᱨᱟᱹ ᱠᱚᱦᱚᱸ ᱟᱞᱮ ᱫᱚ ᱚᱞᱪᱤᱠᱤ ᱥᱮᱬᱟ ᱦᱚᱪᱚ ᱠᱟᱛᱮ ᱚᱱᱟ ᱞᱟᱹᱜᱤᱫ ᱞᱮ ᱩᱱᱠᱩ ᱞᱮ ᱛᱮᱭᱟᱨᱮᱫ ᱠᱚᱣᱟ᱾ ᱵᱟᱝ ᱢᱮᱱᱛᱮ ᱟᱵᱚᱣᱟᱜ ᱜᱚ ᱯᱟᱹᱨᱥᱤ ᱡᱤᱣᱮᱫ ᱫᱚᱦᱚᱭ ᱞᱟᱹᱜᱤᱫ ᱟᱯᱮ ᱥᱚᱨᱠᱟᱨᱤ ᱥᱠᱩᱞ ᱨᱮ ᱡᱟᱦᱟᱸ ᱥᱤᱞᱮᱵᱟᱥ ᱢᱮᱱᱟᱜᱼᱟ, ᱚᱱᱟ ᱫᱚᱦᱚᱭ ᱛᱟᱵᱚᱱ ᱯᱮ, ᱴᱤᱪᱟᱨ ᱵᱟᱹᱱᱩᱜ ᱠᱚ ᱨᱮᱦᱚᱸ ᱟᱞᱮ ᱞᱮ ᱜᱚᱲᱚ ᱟᱯᱮᱭᱟ᱾ ᱟᱨ ᱚᱸᱰᱮ ᱦᱚᱸᱞᱮ ᱞᱮ ᱤᱫᱤ ᱥᱮᱴᱮᱨ ᱟᱯᱮᱭᱟ᱾ ᱟᱨ ᱱᱚᱝᱠᱟ ᱜᱮ ᱟᱞᱮᱭᱟᱜ ᱢᱮᱱ ᱩᱫᱽᱫᱮᱥ ᱫᱚ, ᱪᱩᱸᱠᱤ ᱥᱚᱨᱠᱟᱨ ᱢᱟᱫᱷᱭᱚᱢ ᱛᱮᱦᱚᱸ ᱠᱟᱹᱴᱤᱡ ᱠᱞᱟᱥ ᱨᱮ 5 ᱴᱩ ᱱᱤᱪᱮ ᱦᱟᱹᱵᱤᱡ ᱫᱚ ᱱᱤᱛ ᱦᱟᱹᱵᱤᱡ ᱥᱤᱞᱮᱵᱟᱥ ᱯᱚᱛᱚᱵ ᱵᱟᱝ ᱦᱩᱭ ᱠᱟᱱᱛᱮ ᱟᱞᱮ ᱦᱚᱸ ᱱᱚᱣᱟ ᱫᱚ ᱠᱟᱴᱷᱤᱱᱟᱭ ᱞᱮ ᱥᱟᱢᱱᱟᱭᱮᱫ ᱠᱟᱱ ᱜᱮᱭᱟ᱾ ᱟᱫᱚ ᱟᱞᱮ ᱠᱚ ᱵᱟᱪᱷᱱᱟᱣ ᱵᱟᱪᱷᱟᱣ ᱠᱟᱛᱮ ᱜᱮ ᱚᱠᱟᱴᱟᱜ, ᱚᱠᱟ ᱞᱮᱠᱟᱱ ᱠᱚ ᱜᱤᱫᱽᱨᱟᱹ ᱚᱠᱟᱴᱟᱜ ᱯᱟᱲᱦᱟᱣ ᱠᱚ, ᱚᱱᱟ ᱞᱮᱠᱟ ᱩᱱᱠᱩ ᱚᱱᱟ ᱢᱟᱫᱷᱭᱚᱢ ᱛᱮ ᱟᱞᱮ ᱞᱮ ᱯᱟᱲᱦᱟᱣᱮᱫ ᱠᱚᱣᱟ᱾ ᱮᱠᱟᱞ᱾ ᱮᱱᱛᱮ ᱠᱷᱟᱱ ᱚᱞᱪᱤᱠᱤ ᱵᱟᱰᱟᱭ ᱦᱚᱪᱚ ᱠᱚ ᱥᱮ ᱚᱞᱪᱤᱠᱤ ᱟᱠᱷᱚᱨ ᱡᱟᱛᱮ ᱠᱚ ᱪᱮᱫ ᱢᱟ, ᱱᱚᱣᱟ ᱜᱮ ᱦᱩᱭᱩᱜ ᱠᱟᱱᱟ ᱯᱩᱭᱞᱩ ᱡᱚᱥ ᱥᱮ ᱡᱚᱛᱚ ᱠᱷᱚᱱ ᱢᱟᱨᱟᱝ ᱢᱤᱫᱴᱟᱝ ᱡᱚᱥ᱾ ᱟᱹᱰᱤ ᱱᱟᱯᱟᱭ ᱠᱟᱛᱷᱟ᱾ ᱢᱮᱱᱠᱷᱟᱱ ᱦᱚᱸᱜᱼᱚᱭ ᱡᱮ ᱛᱤᱦᱤᱧ ᱩᱱᱠᱩ ᱚᱞᱪᱤᱠᱤ ᱪᱮᱫ ᱟᱠᱚ ᱦᱩᱭᱩᱜᱚᱜ ᱠᱟᱱᱟ, ᱟᱢ ᱢᱤᱫ ᱢᱟᱪᱮᱫ ᱜᱚᱢᱠᱮ ᱞᱮᱠᱟᱛᱮᱧ ᱠᱩᱞᱤᱭᱮᱫ ᱢᱮᱭᱟ, ᱟᱭᱢᱟ ᱦᱚᱲᱟᱜ ᱜᱮ ᱱᱚᱣᱟ ᱠᱩᱠᱞᱤ ᱠᱟᱱ ᱛᱟᱠᱚᱣᱟ᱾ ᱟᱹᱰᱤ ᱦᱚᱲ ᱠᱚ ᱢᱮᱱᱟ, "ᱪᱮᱫ ᱪᱚᱝ ᱦᱩᱭᱩᱜᱼᱟ ᱚᱞᱪᱤᱠᱤ ᱥᱮᱬᱟ ᱠᱟᱛᱮ?" ᱦᱚᱸ ᱚᱱᱟ ᱨᱮᱱᱟᱜ ᱛᱮᱞᱟ ᱜᱮ ᱟᱢ ᱴᱷᱮᱱᱤᱧ ᱠᱷᱚᱡᱚᱜᱼᱟ ᱡᱮ ᱦᱚᱸᱜᱼᱚᱭ ᱡᱮ ᱡᱟᱦᱟᱸᱭ ᱦᱚᱲ ᱠᱚ ᱢᱚᱱᱮᱭᱮᱫᱟ ᱡᱮ ᱪᱮᱫ ᱦᱩᱭᱩᱜᱼᱟ ᱚᱞᱪᱤᱠᱤ ᱥᱮᱬᱟ ᱠᱟᱛᱮ? ᱜᱚᱢᱠᱮ, ᱠᱟᱞᱤᱪᱚᱨᱚᱱ ᱜᱚᱢᱠᱮ᱾ ᱦᱮᱸ, ᱦᱮᱸ, ᱱᱚᱣᱟ ᱫᱚ ᱟᱹᱰᱤ ᱜᱟᱱ ᱟᱞᱮ ᱦᱚᱸᱞᱮ ᱥᱟᱢᱱᱟᱭᱮᱫ ᱠᱟᱱ ᱜᱮᱭᱟ᱾ ᱡᱟᱦᱟᱸ ᱴᱚᱴᱷᱟ ᱜᱮᱞᱮ ᱪᱟᱞᱟᱜ ᱠᱟᱱᱟ, ᱥᱮ ᱡᱟᱦᱟᱸᱭ ᱜᱮᱞᱮ ᱠᱚᱱᱵᱷᱤᱱᱥ ᱮᱫ ᱠᱚᱣᱟ, ᱩᱱᱠᱩ ᱜᱮᱠᱚ ᱢᱮᱛᱟᱣ ᱞᱮ ᱠᱟᱱᱟ ᱢᱮᱱᱛᱮ ᱱᱚᱣᱟ ᱚᱞᱪᱤᱠᱤ ᱯᱟᱲᱦᱟᱣ ᱠᱟᱛᱮ ᱟᱞᱮᱭᱟᱜ ᱚᱯᱥᱚᱱ ᱞᱟᱦᱟ ᱥᱮᱱ ᱪᱮᱫ ᱢᱮᱱᱟᱜᱼᱟ? ᱟᱞᱮ ᱚᱞᱪᱤᱠᱤ ᱯᱟᱲᱦᱟᱣ ᱠᱟᱛᱮ ᱪᱮᱫ ᱯᱚᱨᱦᱚ ᱢᱮᱱᱟᱜ ᱛᱟᱞᱮᱭᱟ? ᱪᱮᱫ ᱞᱮ ᱧᱟᱢ ᱫᱟᱲᱮᱭᱟᱜᱼᱟ? ᱟᱞᱮ ᱪᱮᱫᱟᱜ ᱜᱤᱫᱽᱨᱟᱹ ᱞᱮ ᱯᱟᱲᱦᱟᱣ ᱦᱚᱪᱚ ᱠᱚᱣᱟ? ᱟᱨ ᱢᱮᱱᱠᱷᱟᱱ ᱱᱚᱰᱮ ᱫᱚ ᱠᱟᱛᱷᱟ ᱠᱟᱱᱟ, ᱟᱵᱚᱣᱟᱜ ᱡᱟᱦᱟᱸ ᱜᱮ ᱥᱤᱞᱮᱵᱟᱥ ᱥᱚᱨᱠᱟᱨ ᱢᱟᱫᱷᱭᱚᱢ ᱛᱮ ᱪᱟᱞᱟᱜ ᱠᱟᱱᱟ, ᱡᱩᱫᱤ ᱚᱸᱰᱮ ᱵᱚᱱ ᱧᱮᱞ ᱠᱷᱟᱱ ᱟᱵᱚᱣᱟᱜ ᱡᱟᱦᱟᱸᱴᱟᱜ ᱥᱟᱦᱤᱛᱭᱚ ᱵᱚᱱ ᱧᱮᱞ ᱠᱷᱟᱱ, ᱚᱸᱰᱮ ᱫᱚ ᱪᱮᱛᱟᱱ ᱫᱷᱟᱯ ᱨᱮᱜᱮ ᱟᱵᱚᱣᱟᱜ ᱥᱟᱦᱤᱛᱭᱚ ᱯᱟᱲᱦᱟᱣ ᱨᱮᱭᱟᱜ ᱫᱚᱵᱚᱱ ᱧᱟᱢ ᱮᱫᱟ, ᱞᱟᱛᱟᱨ ᱫᱷᱟᱯ ᱨᱮᱫᱚ ᱵᱟᱝ ᱠᱚ ᱧᱟᱢᱮᱫ ᱛᱟᱵᱚᱱᱟ ᱟᱵᱚᱨᱮᱱ ᱜᱤᱫᱽᱨᱟᱹ ᱠᱚ᱾ ᱟᱵᱚᱨᱮᱱ ᱜᱤᱫᱽᱨᱟᱹ ᱠᱚ ᱚᱠᱟ ᱞᱟᱭᱼᱞᱟᱠᱪᱟᱨ ᱟᱹᱨᱤᱪᱟᱹᱞᱤ, ᱠᱟᱹᱴᱤᱡ ᱵᱩᱱᱤᱭᱟᱫᱤ ᱵᱮᱥᱤᱠ ᱜᱮᱭᱟᱱ ᱦᱚᱸ ᱚᱸᱰᱮ ᱵᱟᱝ ᱠᱚ ᱧᱟᱢ ᱫᱟᱲᱮᱭᱟᱜ ᱛᱟᱵᱚᱱ ᱠᱟᱱᱟ᱾ ᱠᱟᱨᱚᱱ ᱩᱱᱠᱩ, ᱟᱨ ᱚᱱᱟ ᱠᱷᱚᱱ ᱟᱵᱚᱨᱮᱱ ᱜᱤᱫᱽᱨᱟᱹ ᱠᱚᱣᱟᱜ ᱢᱳᱦ ᱵᱷᱟᱝᱜᱚᱜ ᱠᱟᱱ ᱛᱟᱠᱚᱣᱟ ᱠᱟᱞᱪᱟᱨᱟᱞ ᱠᱷᱚᱱ, ᱟᱵᱚᱣᱟᱜ ᱵᱷᱟᱥᱟ ᱠᱷᱚᱱᱟᱜ᱾ ᱪᱩᱸᱠᱤ ᱚᱱᱟᱨᱮ ᱚᱯᱥᱚᱱ ᱵᱟᱠᱚ ᱧᱟᱢ ᱮᱫᱟ, ᱚᱱᱟ ᱯᱟᱲᱦᱟᱜ ᱨᱮᱭᱟᱜ ᱩᱱᱠᱩ ᱵᱟᱠᱚ ᱧᱟᱢ ᱮᱫᱟ᱾ ᱟᱞᱮ ᱫᱚ ᱱᱚᱣᱟ ᱜᱮᱞᱮ ᱩᱱᱠᱩ ᱞᱮ ᱵᱩᱡᱷᱟᱹᱣᱮᱫ ᱠᱚᱣᱟ ᱟᱛᱳ ᱫᱮᱦᱟᱛ ᱨᱮᱱ, ᱟᱵᱚᱣᱟᱜ ᱡᱟᱦᱟᱸ ᱯᱟᱹᱨᱥᱤ ᱠᱟᱱᱟ, ᱱᱚᱣᱟ ᱛᱟᱞᱟᱛᱮ ᱟᱵᱚ ᱫᱚ ᱡᱟᱦᱟᱸ ᱜᱩᱨᱩ ᱜᱚᱢᱠᱮ ᱢᱮᱱ ᱨᱚᱲ ᱫᱚᱦᱚ ᱟᱠᱟᱫᱟ ᱠᱤ ᱫᱷᱚᱨᱚᱢ ᱢᱮᱱᱟᱜ, ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱯᱟᱹᱨᱥᱤᱢ ᱟᱫ ᱞᱮᱨᱮ, ᱟᱢ ᱦᱚᱸᱢ ᱟᱫᱚᱜᱼᱟ᱾ ᱟᱫᱚ ᱱᱚᱜᱼᱚᱭ ᱱᱚᱣᱟ ᱡᱚᱠᱷᱚᱱ ᱵᱚᱱ ᱡᱚᱜᱟᱣ ᱡᱚᱛᱚᱱ ᱫᱚᱦᱚᱭᱟ, ᱛᱚᱵᱮ ᱟᱹᱱᱤᱡ ᱜᱮ ᱟᱵᱚᱣᱟᱜ ᱵᱟᱧᱪᱟᱣ ᱢᱮᱱᱟᱜ ᱫᱟᱲᱮᱭᱟᱜᱼᱟ᱾ ᱟᱨ ᱱᱚᱣᱟ ᱟᱵᱚᱣᱟᱜ ᱵᱟᱧᱪᱟᱣ ᱫᱚ ᱟᱵᱚᱣᱟᱜ ᱯᱟᱹᱨᱥᱤ ᱢᱟᱫᱷᱭᱚᱢ ᱛᱮᱜᱮ, ᱟᱨ ᱯᱟᱹᱨᱥᱤ ᱵᱚᱱ ᱦᱟᱨᱟ ᱵᱩᱨᱩ ᱞᱮᱠᱷᱟᱱ ᱜᱮ ᱟᱵᱚᱣᱟᱜ ᱞᱟᱭᱼᱞᱟᱠᱪᱟᱨ ᱦᱚᱸ, ᱡᱚᱠᱤ ᱯᱟᱹᱨᱥᱤ ᱨᱮᱜᱮ ᱟᱵᱚᱣᱟᱜ ᱞᱟᱭᱼᱞᱟᱠᱪᱟᱨ ᱨᱮᱭᱟᱜ ᱠᱟᱛᱷᱟ ᱠᱚ ᱜᱟᱵᱟᱱ ᱢᱮᱱᱟᱜᱼᱟ᱾ ᱟᱨ ᱱᱚᱣᱟ ᱠᱚ ᱛᱟᱞᱟᱛᱮ ᱩᱱᱠᱩ ᱞᱮ ᱠᱚᱱᱵᱷᱤᱱᱥ ᱮᱫ ᱠᱚᱣᱟ, ᱟᱨ ᱟᱹᱰᱤ ᱥᱟᱯᱳᱨᱴ ᱦᱚᱸ ᱧᱟᱢᱚᱜ ᱠᱟᱱ ᱜᱮᱭᱟ᱾ ᱡᱟᱦᱟᱸ ᱠᱚᱨᱮ ᱟᱥᱲᱟ ᱞᱮ ᱠᱷᱩᱞᱟᱹᱣ ᱠᱟᱫᱟ, ᱚᱸᱰᱮ ᱠᱷᱚᱱ ᱜᱚ ᱵᱟᱵᱟ ᱠᱚᱞᱮ ᱞᱟᱹᱭ ᱟᱠᱚ ᱠᱟᱱᱟ, ᱮᱠᱷᱮᱱ ᱜᱤᱫᱽᱨᱟᱹ ᱢᱟᱲᱟᱝ ᱫᱚ ᱵᱟᱝ, ᱡᱚᱛᱚ ᱦᱚᱲ ᱜᱮ ᱱᱚᱣᱟ ᱟᱵᱚᱣᱟᱜ ᱡᱟᱦᱟᱸ ᱚᱞᱪᱤᱠᱤ ᱦᱟᱨᱚᱯ ᱠᱟᱱᱟ, ᱚᱞᱪᱤᱠᱤ ᱦᱟᱨᱟ ᱵᱩᱨᱩ ᱨᱮᱭᱟᱜ ᱠᱟᱱ ᱛᱟᱵᱚᱱᱟ᱾ ᱱᱚᱰᱮ ᱠᱷᱚᱱ ᱫᱚ ᱟᱵᱚᱣᱟᱜ ᱥᱟᱱᱟᱢᱟᱜ ᱵᱟᱧᱪᱟᱜ ᱛᱟᱵᱚᱱᱟ᱾ ᱟᱵᱚ ᱚᱠᱟ ᱵᱚᱱ ᱠᱷᱚᱡᱚᱜ ᱠᱟᱱᱟ ᱥᱮ ᱟᱵᱚᱣᱟᱜ ᱟᱜᱟᱢ ᱚᱠᱟ ᱵᱟᱧᱪᱟᱣ ᱵᱚᱱ ᱢᱮᱱᱫᱟ, ᱚᱱᱟ ᱱᱚᱣᱟ ᱚᱞᱪᱤᱠᱤ ᱛᱟᱞᱟ ᱢᱟᱫᱷᱭᱚᱢ ᱛᱮᱜᱮ ᱵᱚᱱ ᱵᱟᱧᱪᱟᱣ ᱫᱚᱦᱚ ᱫᱟᱲᱮᱭᱟᱜᱼᱟ᱾ ᱮᱠᱟᱞ, ᱮᱠᱟᱞ, ᱟᱹᱰᱤ ᱱᱟᱯᱟᱭ ᱠᱟᱛᱷᱟ ᱠᱟᱱᱟ ᱡᱮ ᱛᱤᱦᱤᱧ ᱩᱱᱠᱩ ᱜᱤᱫᱟᱹᱨ ᱥᱩᱢᱩᱝ ᱫᱚ ᱵᱟᱝ, ᱩᱱᱠᱩ ᱜᱤᱫᱟᱹᱨ ᱨᱮᱱ ᱡᱟᱦᱟᱸᱭ ᱜᱟᱨᱡᱮᱱ ᱠᱚ ᱠᱟᱱᱟ ᱠᱚ, ᱩᱱᱠᱩ ᱠᱚᱦᱚᱸ ᱟᱨᱠᱤ ᱟᱯᱮ ᱯᱮ ᱠᱚᱱᱵᱷᱤᱱᱥ ᱮᱫ ᱠᱚᱣᱟ, ᱟᱹᱜᱩᱭᱮᱫ ᱠᱚᱣᱟ ᱯᱮ᱾ ᱱᱚᱣᱟ ᱟᱹᱰᱤ ᱫᱟᱢᱟᱱ ᱢᱤᱫᱴᱟᱝ ᱠᱟᱹᱢᱤ ᱦᱚᱨᱟ ᱠᱟᱱᱟ᱾ ᱮᱱᱛᱮ ᱠᱷᱟᱱ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱟᱨ ᱟᱵᱚ ᱥᱟᱞᱟᱜ ᱱᱤᱛ ᱟᱨᱦᱚᱸ ᱢᱤᱫ ᱦᱚᱲᱮ ᱡᱚᱯᱲᱟᱣ ᱟᱠᱟᱱᱟ, ᱡᱚᱯᱲᱟᱣ ᱟᱠᱟᱱᱟᱭ ᱢᱟᱪᱮᱛᱟᱹᱱᱤ ᱞᱮᱠᱟᱛᱮ ᱱᱤᱛ ᱚᱸᱰᱮ ᱠᱟᱹᱢᱤ ᱠᱟᱱᱟᱭ, ᱱᱚᱢᱨᱚᱛᱟ ᱵᱟᱥᱠᱮ ᱟᱵᱚ ᱥᱟᱞᱟᱜ ᱡᱚᱯᱲᱟᱣ ᱟᱠᱟᱱᱟ᱾ ᱟᱨ ᱱᱚᱢᱨᱚᱛᱟ, ᱟᱹᱰᱤ ᱥᱟᱹᱜᱩᱱ ᱫᱟᱨᱟᱢ ᱱᱚᱣᱟ ᱴᱨᱟᱭᱤᱵᱽ ᱴᱤᱵᱷᱤ ᱨᱮ᱾ ᱱᱚᱢᱨᱚᱛᱟ ᱴᱷᱮᱱᱤᱧ ᱪᱟᱞᱟᱜᱼᱟ ᱢᱤᱫᱴᱟᱝ ᱠᱩᱠᱞᱤ ᱟᱛᱮ᱾ ᱱᱚᱜᱼᱚᱭ ᱡᱮ ᱛᱮᱦᱮᱧ ᱞᱮᱠᱟᱱ ᱫᱤᱱ ᱨᱮ ᱟᱯᱮ ᱡᱟᱦᱟᱸ ᱠᱟᱹᱢᱤ ᱦᱚᱨᱟ ᱨᱮᱯᱮ ᱪᱷᱩᱴᱟᱹᱣ ᱟᱠᱟᱱᱟ, ᱛᱮᱦᱮᱧ ᱚᱞᱪᱤᱠᱤ ᱯᱮ ᱯᱟᱥᱱᱟᱣ ᱮᱫᱟ, ᱡᱚᱛᱚ ᱦᱚᱲᱟᱜ ᱚᱲᱟᱜ ᱚᱲᱟᱜ ᱯᱮ ᱥᱮᱴᱮᱨ ᱦᱚᱴᱚ ᱠᱟᱜ ᱠᱟᱱᱟ, ᱥᱟᱱᱟᱢ ᱜᱤᱫᱽᱨᱟᱹ ᱯᱮ ᱪᱮᱫ ᱦᱚᱪᱚᱭᱮᱫ ᱠᱚᱣᱟ, ᱩᱱᱠᱩ ᱨᱮᱱ ᱟᱭᱳ ᱵᱟᱵᱟ ᱦᱚᱸᱠᱚ ᱪᱮᱫ ᱢᱟ, ᱱᱚᱣᱟ ᱦᱚᱸᱯᱮ ᱠᱚᱱᱵᱷᱤᱱᱥ ᱮᱫ ᱠᱚᱣᱟ᱾ ᱮᱱᱛᱮ ᱠᱷᱟᱱ ᱢᱟᱹᱱᱢᱤ ᱚᱠᱟ ᱞᱮᱠᱟ ᱠᱚ ᱜᱚᱲᱚᱜ ᱠᱟᱱᱟ ᱟᱯᱮ ᱥᱟᱞᱟᱜ? ᱛᱤᱱᱟᱹᱜ ᱜᱟᱱ ᱡᱟᱹᱥᱛᱤ ᱠᱚ ᱜᱚᱲᱚᱜ ᱠᱟᱱᱟ ᱟᱯᱮ ᱥᱟᱞᱟᱜ? ᱦᱳᱭ ᱜᱚᱢᱠᱮ, ᱱᱚᱝᱠᱟ ᱞᱮᱠᱟᱛᱮ ᱧᱮᱞ ᱞᱮᱠᱷᱟᱡ ᱫᱚ, ᱡᱟᱦᱟᱸ ᱛᱤᱱᱟᱹᱜ ᱜᱟᱱ ᱜᱤᱫᱽᱨᱟᱹ ᱮᱱᱛᱮ ᱠᱚ ᱦᱤᱡᱩᱜ ᱠᱟᱱᱟ ᱠᱚ ᱟᱥᱲᱟ ᱛᱮ, ᱩᱱᱟᱹᱜ ᱦᱚᱲ ᱨᱮᱱ ᱜᱟᱨᱡᱮᱱ ᱫᱚ ᱦᱟᱸᱜ ᱛᱷᱚᱲᱟ ᱯᱚᱡᱤᱴᱤᱵᱷ ᱧᱚᱜ ᱠᱚ ᱟᱹᱭᱠᱟᱹᱜ ᱠᱟᱱᱟ᱾ ᱢᱮᱱᱠᱷᱟᱱ ᱟᱛᱳ ᱨᱮᱫᱚ ᱱᱤᱝᱠᱟ ᱦᱚᱸ ᱢᱮᱱᱟᱜᱼᱟ ᱡᱮ ᱪᱮᱫ ᱪᱚ ᱦᱩᱭᱩᱜ ᱱᱤᱭᱟᱹ ᱚᱞᱪᱤᱠᱤ ᱯᱟᱲᱦᱟᱣ ᱠᱟᱛᱮ ᱫᱚ, ᱠᱤᱪᱷᱩ ᱫᱤᱱ ᱜᱟᱱ ᱦᱟᱸᱜ ᱯᱟᱲᱦᱟᱜ ᱟᱠᱚ ᱜᱤᱫᱽᱨᱟᱹ ᱠᱚ, ᱤᱱᱟᱹ ᱵᱟᱫ ᱡᱚᱛᱚ ᱠᱚ ᱵᱚᱱᱫᱚᱭᱟ᱾ ᱚᱱᱠᱟ ᱞᱮᱠᱟ ᱦᱚᱸ ᱟᱭᱢᱟ ᱦᱚᱲᱟᱜ ᱵᱤᱪᱟᱨ ᱢᱮᱱᱟᱜᱼᱟ᱾ ᱟᱫᱚ ᱚᱱᱟ ᱠᱚᱜᱮ ᱵᱚᱫᱚᱞ ᱨᱮᱭᱟᱜ ᱠᱟᱱᱟ, ᱚᱱᱟᱜᱮ ᱠᱩᱨᱩᱢᱩᱴᱩ ᱨᱮ ᱢᱮᱱᱟᱜᱼᱟ ᱢᱮᱱᱛᱮ ᱡᱚᱛᱚ ᱜᱤᱫᱽᱨᱟᱹ ᱡᱚᱯᱲᱟᱣ ᱦᱚᱪᱚ ᱠᱚ, ᱡᱚᱛᱚ ᱯᱟᱲᱦᱟᱣ ᱦᱚᱪᱚ ᱠᱚ, ᱟᱹᱠᱤᱞ ᱦᱚᱪᱚ ᱠᱚ ᱱᱤᱭᱟᱹ ᱚᱞᱪᱤᱠᱤ᱾ ᱪᱮᱫᱟᱜ ᱡᱮ ᱡᱟᱦᱟᱸ ᱟᱵᱚᱣᱟᱜ ᱡᱚᱥ ᱠᱟᱱ ᱛᱟᱵᱚᱱᱟ, ᱚᱱᱟ ᱫᱚ ᱯᱩᱨᱟᱹᱣ ᱞᱟᱹᱠᱛᱤ ᱠᱟᱱ ᱜᱮᱭᱟ᱾ ᱟᱨ ᱠᱩᱨᱩᱢᱩᱴᱩ ᱨᱮᱜᱮ ᱢᱮᱱᱟᱜ ᱞᱮᱭᱟ ᱡᱚᱛᱚ ᱠᱚᱜᱮ, ᱡᱚᱛᱚ ᱢᱟᱪᱮᱛ ᱢᱟᱪᱮᱛᱟᱹᱱᱤ ᱠᱚᱜᱮ᱾ ᱮᱠᱟᱞ᱾ ᱱᱚᱣᱟ ᱢᱤᱫᱴᱟᱝ ᱡᱟᱦᱟᱸ ᱨᱳᱜᱽ ᱠᱟᱱᱟ, ᱱᱚᱣᱟ ᱫᱚ ᱟᱡᱟᱨ ᱠᱟᱱᱟ ᱞᱟᱹᱭ ᱜᱟᱱᱚᱜᱼᱟ, ᱡᱮ ᱚᱞᱪᱤᱠᱤ ᱯᱟᱲᱦᱟᱣ ᱠᱟᱛᱮ ᱪᱮᱫ ᱦᱩᱭᱩᱜᱼᱟ ᱥᱮ ᱫᱟᱨᱟᱭ ᱠᱟᱱ ᱫᱤᱱ ᱨᱮ ᱱᱚᱣᱟ ᱵᱟᱵᱚᱫ ᱛᱮ ᱪᱮᱫ ᱞᱮ ᱪᱤᱠᱟᱹ ᱫᱟᱲᱮᱭᱟᱜᱼᱟ, ᱪᱮᱫ ᱥᱠᱳᱯ ᱢᱮᱱᱟᱜ ᱟᱠᱟᱫᱟ, ᱟᱹᱰᱤ ᱢᱟᱨᱟᱝ ᱢᱤᱫᱴᱟᱝ ᱯᱨᱚᱵᱞᱮᱢ ᱠᱟᱱᱟ᱾ ᱱᱚᱣᱟ ᱫᱚ ᱠᱷᱟᱹᱞᱤ ᱡᱷᱟᱲᱠᱷᱚᱸᱰ ᱯᱚᱱᱚᱛ ᱨᱮᱱᱟᱜ ᱫᱚ ᱵᱟᱝ ᱠᱟᱱᱟ, ᱱᱚᱣᱟ ᱡᱷᱟᱲᱠᱷᱚᱸᱰ, ᱩᱲᱤᱥᱥᱟ, ᱵᱮᱝᱜᱚᱞ, ᱵᱤᱦᱟᱨ, ᱟᱥᱟᱢ ᱜᱚᱴᱟ ᱨᱮᱱᱟᱜ ᱜᱮ ᱠᱟᱱᱟ ᱡᱮ ᱪᱮᱫ ᱦᱩᱭᱩᱜᱼᱟ ᱚᱞᱪᱤᱠᱤ ᱯᱟᱲᱦᱟᱣ ᱠᱟᱛᱮ᱾ ᱥᱟᱹᱨᱤ ᱜᱮ ᱟᱹᱰᱤ ᱦᱟᱦᱟᱲᱟᱜ ᱢᱤᱫᱴᱟᱝ ᱠᱩᱠᱞᱤ ᱠᱟᱱᱟ, ᱢᱮᱱᱠᱷᱟᱱ ᱱᱚᱣᱟ ᱠᱩᱠᱞᱤ ᱟᱨᱦᱚᱸ ᱢᱤᱫ ᱫᱷᱟᱣ ᱤᱧᱤᱧ ᱫᱚᱦᱚᱭᱟ ᱱᱚᱰᱮ ᱠᱟᱞᱤᱪᱚᱨᱚᱱ ᱜᱚᱢᱠᱮ ᱴᱷᱮᱱ, ᱡᱮ ᱱᱚᱜᱼᱚᱭ ᱡᱮ ᱠᱩᱠᱞᱤ ᱱᱚᱣᱟ ᱥᱤᱨᱡᱟᱹᱣ ᱠᱟᱱᱟ, ᱱᱚᱣᱟ ᱥᱤᱨᱡᱟᱹᱣ ᱨᱮᱱᱟᱜ ᱚᱡᱮ ᱪᱮᱫ ᱛᱟᱦᱮᱸ ᱠᱟᱱᱟ? ᱪᱮᱫ ᱠᱷᱟᱹᱛᱤᱨ ᱛᱮ ᱱᱚᱝᱠᱟᱱᱟᱜ ᱠᱩᱠᱞᱤ ᱥᱤᱨᱡᱟᱹᱣ ᱠᱟᱱᱟ ᱛᱤᱦᱤᱧ ᱥᱟᱱᱛᱟᱲ ᱦᱚᱯᱚᱱ ᱴᱷᱮᱱ? ᱱᱚᱣᱟ ᱨᱮᱭᱟᱜ ᱠᱩᱞᱤ ᱨᱮᱭᱟᱜ ᱡᱟᱦᱟᱸ ᱚᱡᱮ ᱡᱟᱦᱟᱸ ᱥᱤᱨᱡᱟᱹᱣ ᱠᱟᱱᱟ, ᱠᱟᱨᱚᱱ ᱡᱟᱦᱟᱸᱴᱟᱜ ᱢᱮᱱᱟᱜᱼᱟ, ᱚᱱᱟ ᱫᱚᱵᱚᱱ ᱧᱮᱞ ᱞᱮᱠᱷᱟᱱ ᱜᱮ ᱟᱵᱚ ᱡᱟᱦᱟᱸ ᱟᱵᱚ ᱥᱤᱞᱮᱵᱟᱥ ᱨᱮ ᱡᱟᱦᱟᱸᱴᱟᱜ ᱢᱮᱱᱟᱜᱼᱟ, ᱥᱚᱨᱠᱟᱨᱤ ᱥᱤᱞᱮᱵᱟᱥ ᱡᱟᱦᱟᱸᱴᱟᱜ ᱢᱮᱱᱟᱜᱼᱟ, ᱚᱱᱟᱨᱮ ᱟᱵᱚᱣᱟᱜ ᱵᱷᱟᱥᱟ ᱨᱮᱭᱟᱜ ᱟᱦᱢᱤᱭᱟᱛ, ᱥᱟᱱᱛᱷᱟᱞᱤ ᱯᱟᱹᱨᱥᱤ ᱥᱮ ᱡᱟᱦᱟᱸ ᱴᱨᱟᱭᱵᱟᱞ ᱞᱮᱝᱜᱩᱭᱮᱡᱽ ᱵᱚᱱ ᱢᱮᱛᱟᱜᱼᱟ, ᱚᱱᱟ ᱨᱮᱭᱟᱜ ᱟᱦᱢᱤᱭᱟᱛ ᱵᱟᱝ ᱠᱚ ᱮᱢᱟᱣ ᱠᱟᱫᱟ ᱥᱮ ᱵᱟᱝ ᱠᱚ ᱥᱮᱞᱮᱫ ᱟᱠᱟᱫᱟ᱾ ᱟᱨ ᱱᱚᱣᱟ ᱠᱟᱨᱚᱱ ᱛᱮᱜᱮ ᱟᱵᱚᱨᱮᱱ ᱡᱟᱦᱟᱸ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱟᱹᱴᱤᱡ ᱠᱷᱚᱱ ᱜᱮ ᱩᱱᱠᱩᱣᱟᱜ ᱢᱤᱫᱴᱟᱝ ᱢᱟᱱᱥᱤᱠᱛᱟ ᱨᱮ ᱱᱚᱣᱟ ᱯᱮᱴᱟᱨᱱ ᱵᱟᱹᱭᱴᱷᱟᱹᱣ ᱟᱠᱚ ᱠᱟᱱᱟ, ᱵᱟᱝ ᱢᱮᱱᱛᱮ ᱱᱚᱣᱟ ᱯᱟᱹᱨᱥᱤ ᱫᱚ ᱮᱠᱷᱮᱱ ᱟᱵᱚ ᱚᱲᱟᱜ ᱥᱩᱢᱩᱝ ᱜᱮ, ᱵᱟᱦᱨᱮ ᱵᱚᱱ ᱪᱟᱞᱟᱜ ᱠᱷᱟᱱ ᱱᱚᱣᱟ ᱯᱟᱹᱨᱥᱤ ᱨᱮᱭᱟᱜ ᱠᱳᱱᱳ ᱟᱵᱚᱥᱭᱚᱠᱛᱟ ᱜᱮ ᱵᱟᱹᱱᱩᱜᱼᱟ, ᱞᱟᱹᱠᱛᱤ ᱜᱮ ᱵᱟᱹᱱᱩᱜᱼᱟ᱾ ᱟᱨ ᱚᱱᱟ ᱛᱟᱞᱟᱛᱮ ᱟᱨ ᱱᱚᱣᱟ ᱛᱟᱞᱟᱛᱮ ᱵᱟᱹᱭ ᱵᱟᱹᱭ ᱛᱮ ᱥᱚᱨᱠᱟᱨ ᱦᱚᱸ ᱟᱹᱰᱤ ᱡᱟᱹᱥᱛᱤ ᱱᱚᱣᱟ ᱦᱟᱨᱟ ᱵᱩᱨᱩᱭ ᱞᱟᱹᱜᱤᱫ ᱴᱨᱟᱭᱵᱟᱞ ᱞᱮᱝᱜᱩᱭᱮᱡᱽ ᱡᱟᱦᱟᱸ ᱥᱟᱱᱛᱷᱟᱞᱤ, ᱮᱢᱟᱱ ᱮᱢᱟᱱ ᱡᱟᱦᱟᱸ ᱛᱤᱱᱟᱹᱜ ᱜᱮ ᱢᱮᱱᱟᱜ ᱴᱨᱟᱭᱵᱟᱞ ᱞᱮᱝᱜᱩᱭᱮᱡᱽ, ᱚᱱᱟ ᱠᱚ ᱦᱟᱨᱟ ᱵᱩᱨᱩ ᱞᱟᱹᱜᱤᱫ ᱟᱹᱰᱤ ᱡᱟᱫᱟ ᱯᱨᱚᱭᱟᱥᱨᱚᱛ ᱨᱮ ᱵᱟᱹᱱᱩᱭᱟ᱾ ᱟᱨ ᱱᱚᱣᱟ ᱠᱟᱨᱚᱱ ᱛᱮ ᱢᱤᱫᱴᱟᱝ ᱵᱚᱱ ᱧᱮᱞ ᱞᱮᱠᱷᱟᱱ ᱜᱮ ᱡᱟᱦᱟᱸ ᱴᱤᱪᱟᱨ ᱢᱮᱱᱟᱜ ᱠᱚᱣᱟ ᱥᱟᱱᱛᱷᱟᱞᱤ ᱠᱚᱨᱮᱱ, ᱩᱱᱠᱩ ᱠᱚᱜᱮ ᱠᱚ ᱱᱚᱣᱟ ᱛᱟᱞᱟ ᱛᱮᱜᱮ ᱩᱱᱠᱩ ᱱᱤᱭᱩᱠᱛᱤ ᱦᱩᱭ ᱫᱟᱲᱮᱭᱟᱛᱟ ᱠᱚ ᱠᱟᱱᱟ᱾ ᱟᱹᱰᱤ ᱠᱚᱢ ᱱᱚᱰᱮ ᱩᱱᱠᱩᱣᱟᱜ ᱤᱢᱯᱞᱤᱢᱮᱱᱴ ᱦᱩᱭ ᱫᱟᱲᱮᱭᱟᱜ ᱠᱟᱱᱟ ᱩᱱᱠᱩᱣᱟᱜ, ᱡᱟᱦᱟᱸᱭ ᱠᱚ ᱥᱟᱱᱛᱷᱟᱞᱤ ᱠᱚ ᱫᱚᱦᱚᱭᱮᱫ ᱛᱟᱵᱚᱱᱟ᱾ ᱟᱨ ᱚᱱᱟ ᱛᱟᱞᱟᱛᱮ ᱟᱠᱚᱨᱮᱱ ᱜᱤᱫᱽᱨᱟᱹ ᱠᱚ ᱱᱚᱣᱟ ᱠᱚ ᱵᱟᱲᱟᱭ ᱦᱚᱪᱚᱭᱮᱫ ᱠᱚᱣᱟ ᱥᱮ ᱠᱚ ᱵᱩᱡᱷᱟᱹᱣ ᱦᱚᱪᱚᱭᱮᱫ ᱠᱚᱣᱟ ᱠᱤ ᱢᱮᱱᱛᱮ ᱥᱟᱱᱛᱷᱟᱞᱤ ᱫᱚᱦᱚ ᱞᱮᱠᱷᱟᱱ ᱱᱚᱣᱟ ᱨᱮᱭᱟᱜ ᱥᱠᱳᱯ ᱵᱟᱹᱭᱤᱥ ᱵᱟᱹᱱᱩᱜᱼᱟ᱾ ᱢᱮᱱᱠᱷᱟᱱ ᱠᱟᱛᱷᱟ ᱠᱟᱱᱟ ᱜᱚᱢᱠᱮ, ᱱᱚᱰᱮ ᱟᱵᱚ ᱚᱱᱮ ᱟᱵᱚ ᱥᱠᱳᱯ ᱵᱮᱱᱟᱣ ᱦᱩᱭᱩᱜ ᱛᱟᱵᱚᱱᱟ᱾ ᱥᱚᱨᱠᱟᱨ ᱴᱷᱮᱱ ᱱᱚᱣᱟ ᱟᱸᱫᱳᱲ ᱦᱩᱭᱩᱜ ᱛᱟᱵᱚᱱᱟ ᱥᱮ ᱜᱩᱦᱟᱹᱨ ᱦᱩᱭᱩᱜ ᱛᱟᱵᱚᱱᱟ ᱢᱮᱱᱛᱮ ᱟᱞᱮᱭᱟᱜ ᱱᱚᱣᱟ ᱡᱟᱦᱟᱸᱴᱟᱜ ᱢᱮᱱᱟᱜᱼᱟ, ᱱᱚᱰᱮ ᱟᱹᱰᱤ ᱜᱟᱱ ᱟᱵᱚᱣᱟᱜ ᱥᱠᱳᱯ ᱵᱚᱱ ᱯᱟᱸᱡᱟ ᱧᱟᱢ ᱫᱟᱲᱮᱭᱟᱜᱼᱟ ᱥᱮ ᱢᱮᱱᱟᱜᱼᱟ᱾ ᱟᱵᱚ ᱛᱮᱦᱮᱧ ᱥᱟᱱᱛᱷᱟᱞᱤ ᱯᱨᱚᱛᱮᱠ ᱟᱛᱳ ᱨᱮ ᱡᱩᱫᱤ ᱥᱟᱱᱛᱷᱟᱞᱤ ᱯᱟᱲᱦᱟᱣ ᱵᱚᱱ ᱮᱦᱚᱵᱟ, ᱚᱸᱰᱮ ᱯᱨᱚᱛᱮᱠ ᱥᱠᱩᱞ ᱨᱮ ᱢᱤᱫᱴᱟᱝ ᱴᱤᱪᱟᱨ ᱨᱮᱭᱟᱜ ᱞᱟᱹᱠᱛᱤ ᱢᱮᱱᱟᱜᱼᱟ᱾ ᱱᱚᱝᱠᱟ ᱛᱟᱞᱟᱛᱮ ᱢᱤᱫᱴᱟᱝ ᱥᱟᱱᱛᱷᱟᱞᱤ ᱜᱤᱫᱽᱨᱟᱹᱣᱟᱜ ᱚᱸᱰᱮ ᱮᱰᱡᱟᱥᱴᱢᱮᱱᱴ ᱦᱩᱭᱩᱜ ᱠᱟᱱ ᱛᱟᱭᱟ᱾ ᱟᱫᱚ ᱱᱚᱣᱟ ᱟᱵᱚ ᱱᱚᱣᱟ ᱯᱚᱫ ᱥᱤᱨᱡᱤᱛ ᱦᱩᱭᱩᱜ ᱛᱟᱵᱚᱱᱟ ᱱᱚᱣᱟ ᱥᱟᱱᱛᱷᱟᱞᱤ ᱦᱟᱨᱟ ᱵᱩᱨᱩ ᱛᱟᱞᱟᱛᱮ᱾ ᱟᱨ ᱱᱚᱝᱠᱟ ᱜᱟᱱ ᱵᱚᱦᱩᱛ ᱜᱟᱱ ᱢᱮᱱᱟᱜᱼᱟ ᱥᱚᱨᱠᱟᱨᱤ ᱡᱩᱢᱞᱟ ᱨᱮ ᱡᱟᱦᱟᱸ ᱠᱚᱨᱮ ᱚᱯᱷᱤᱥ ᱢᱮᱱᱟᱜᱼᱟ, ᱛᱮᱦᱮᱧ ᱫᱚ ᱯᱟᱨᱞᱟᱢᱮᱱᱴ ᱨᱮᱦᱚᱸ ᱚᱱᱠᱟ ᱨᱟᱡᱽᱥᱚᱵᱷᱟ ᱨᱮᱦᱚᱸ ᱚᱱᱩᱵᱟᱫᱚᱠ ᱠᱮ ᱨᱩᱯ ᱨᱮ ᱱᱤᱭᱩᱠᱛᱤ ᱦᱩᱭᱱᱟ᱾ ᱛᱚ ᱚᱸᱰᱮ ᱢᱤᱫᱴᱟᱝ ᱥᱟᱱᱛᱟᱲ ᱦᱚᱯᱚᱱᱮ ᱚᱸᱰᱮ ᱢᱤᱫᱴᱟᱝ ᱯᱞᱮᱥᱢᱮᱱᱴ ᱦᱩᱭᱮᱱ ᱛᱟᱭᱟ᱾ ᱛᱚ ᱱᱚᱝᱠᱟ ᱜᱮ ᱟᱵᱚ ᱦᱚᱸ ᱡᱟᱭᱜᱟ ᱚᱱᱟ ᱠᱨᱤᱭᱮᱴ ᱦᱩᱭᱩᱜ ᱛᱟᱵᱚᱱᱟ, ᱟᱵᱚ ᱞᱟᱹᱜᱤᱫ ᱚᱵᱥᱚᱨ ᱵᱮᱱᱟᱣ ᱦᱩᱭᱩᱜ ᱛᱟᱵᱚᱱᱟ᱾ ᱦᱚᱲ ᱫᱚ ᱵᱟᱠᱚ ᱵᱮᱱᱟᱣ ᱠᱟᱛᱟ ᱵᱚᱱᱟ, ᱟᱵᱚ ᱛᱮᱜᱮ ᱵᱮᱱᱟᱣ ᱦᱩᱭᱩᱜ ᱛᱟᱵᱚᱱᱟ᱾ ᱮᱠᱟᱞ᱾ ᱟᱹᱰᱤ ᱫᱟᱢᱟᱱ ᱠᱟᱛᱷᱟ ᱡᱮ ᱡᱟᱦᱟᱸ ᱜᱩᱨᱩ ᱜᱚᱢᱠᱮ ᱱᱚᱰᱮ ᱢᱤᱫᱴᱟᱝ ᱠᱟᱛᱷᱟ ᱫᱤᱥᱟᱹ ᱦᱤᱡᱩᱜᱚᱜᱼᱟ ᱥᱟᱨᱟ ᱜᱷᱟᱹᱲᱤᱡ ᱜᱮ, ᱡᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱫᱚ ᱵᱟᱭ ᱧᱮᱞᱟ, ᱟᱢ ᱜᱮᱢ ᱧᱮᱞᱟ᱾ ᱟᱯᱱᱟᱨᱟᱜ ᱟᱭᱳ ᱟᱲᱟᱝ, ᱟᱯᱱᱟᱨᱟᱜ ᱯᱟᱹᱨᱥᱤ, ᱟᱯᱱᱟᱨᱟᱜ ᱪᱤᱠᱤ ᱟᱯᱱᱮ ᱛᱮᱜᱮ ᱡᱚᱜᱟᱣ ᱡᱚᱛᱚᱱ ᱦᱩᱭᱩᱜᱚᱜᱼᱟ, ᱟᱯᱱᱮ ᱛᱮᱜᱮ ᱦᱟᱨᱟ ᱵᱩᱨᱩᱭ ᱦᱩᱭᱩᱜᱚᱜᱼᱟ᱾ ᱛᱮᱦᱮᱧ ᱥᱟᱱᱛᱟᱲᱤ ᱯᱟᱹᱨᱥᱤ ᱫᱟᱲ ᱢᱟᱠᱟᱲ ᱯᱟᱹᱨᱥᱤ ᱨᱮ ᱵᱮᱱᱟᱣ ᱦᱩᱭᱩᱜᱚᱜᱼᱟ, ᱚᱱᱟ ᱴᱷᱟᱶ ᱨᱮ ᱤᱫᱤ ᱥᱮᱴᱮᱨ ᱦᱚᱴᱚ ᱠᱟᱜ ᱦᱩᱭᱩᱜᱚᱜᱼᱟ᱾ ᱟᱨ ᱱᱚᱣᱟ ᱨᱮᱱᱟᱜ ᱫᱟᱭᱵᱷᱟᱨ ᱫᱚ ᱟᱵᱚ ᱠᱚᱣᱟᱜ ᱜᱮ ᱠᱟᱱᱟ᱾ ᱱᱚᱢᱨᱚᱛᱟ ᱴᱷᱮᱱᱤᱧ ᱦᱤᱡᱩᱜᱚᱜᱼᱟ ᱟᱨᱚ ᱢᱤᱫ ᱫᱷᱟᱣ᱾ ᱢᱤᱫᱴᱟᱝ ᱠᱩᱠᱞᱤ ᱱᱚᱰᱮ, ᱛᱮᱦᱮᱧ ᱥᱟᱱᱛᱟᱲᱤ ᱛᱮ ᱡᱟᱦᱟᱸ ᱚᱞ ᱯᱟᱲᱦᱟᱣ ᱦᱩᱭᱩᱜᱚᱜ ᱠᱟᱱᱟ, ᱥᱟᱵᱡᱮᱠᱴ ᱛᱮ, ᱥᱟᱛᱟᱢ ᱪᱮᱛᱟᱱ ᱨᱮ, ᱦᱚᱭᱛᱳ ᱦᱟᱭᱟᱨ ᱞᱮᱵᱮᱞ ᱨᱮ, ᱢᱟᱱᱮ ᱦᱟᱭᱟᱨ ᱮᱰᱩᱠᱮᱥᱚᱱ ᱥᱮᱫ ᱫᱚ ᱢᱮᱱᱟᱜ ᱟᱠᱟᱫᱟ, ᱡᱮᱞᱮᱠᱟ ᱯᱤᱡᱤ ᱨᱮ ᱢᱮᱱᱟᱜ ᱟᱠᱟᱫᱟ, ᱜᱨᱮᱡᱩᱭᱮᱥᱚᱱ, ᱱᱚᱣᱟ ᱠᱚᱨᱮ ᱫᱚ ᱢᱮᱱᱟᱜ ᱟᱠᱟᱫᱟ᱾ ᱟᱫᱚ ᱞᱟᱛᱟᱨ ᱥᱮᱫ ᱫᱚ ᱵᱟᱹᱱᱩᱜ ᱟᱠᱟᱫᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱩᱠᱞᱤ ᱦᱚᱸ ᱦᱤᱡᱩᱜᱚᱜ ᱠᱟᱱᱟ ᱟᱨ ᱢᱤᱫᱴᱟᱝ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ ᱦᱚᱸ ᱠᱟᱱᱟ, ᱡᱮ ᱡᱟᱦᱟᱸᱭ ᱠᱚ ᱦᱚᱭᱛᱳ ᱛᱤᱦᱤᱧ ᱚᱱᱟ ᱦᱟᱭᱟᱨ ᱮᱰᱩᱠᱮᱥᱚᱱ ᱨᱮ ᱯᱤᱡᱤ ᱠᱚ ᱠᱚᱨᱟᱣ ᱟᱠᱟᱫ ᱛᱟᱵᱚᱱᱟ, ᱜᱨᱮᱡᱩᱭᱮᱥᱚᱱ ᱠᱚ ᱠᱚᱨᱟᱣ ᱟᱠᱟᱫ ᱛᱟᱵᱚᱱᱟ, ᱥᱟᱱᱛᱟᱲᱤ ᱛᱮᱠᱚ ᱠᱚᱨᱟᱣ ᱟᱠᱟᱫᱟ, ᱱᱤᱛ ᱦᱚᱭᱛᱳ ᱩᱱᱠᱩ ᱢᱟᱪᱮᱫ ᱞᱮᱠᱟᱛᱮ ᱠᱚ ᱵᱟᱦᱟᱞ ᱦᱚᱸᱠᱚ ᱵᱟᱦᱟᱞ ᱟᱠᱟᱱᱟ, ᱟᱭᱢᱟ ᱴᱷᱟᱶ ᱨᱮ ᱥᱟᱪᱮᱫ ᱞᱮᱠᱟᱛᱮ ᱢᱮᱱᱟᱜ ᱟᱠᱟᱫ ᱠᱚᱣᱟ᱾ ᱛᱤᱦᱤᱧ ᱱᱚᱝᱠᱟᱱ ᱢᱤᱫᱴᱟᱝ ᱯᱚᱨᱤᱥᱛᱷᱤᱛᱤ, ᱦᱟᱞᱚᱛ ᱥᱤᱨᱡᱟᱹᱣ ᱟᱠᱟᱱᱟ ᱡᱮ ᱩᱱᱠᱩ ᱜᱮ ᱪᱤᱠᱤ ᱵᱟᱝ ᱠᱚ ᱵᱟᱲᱟᱭᱟ᱾ ᱱᱚᱣᱟ ᱨᱮ ᱟᱢᱟᱜ ᱵᱤᱪᱟᱹᱨ ᱪᱮᱫ? ᱱᱚᱢᱨᱚᱛᱟ, ᱟᱢ ᱴᱷᱮᱱᱤᱧ ᱫᱚᱦᱚ ᱠᱟᱫᱟ ᱱᱚᱣᱟ ᱠᱩᱠᱞᱤ ᱫᱚ᱾ ᱦᱳᱭ ᱜᱚᱢᱠᱮ, ᱯᱩᱥᱴᱟᱹᱣ ᱥᱟᱺᱦᱤᱡ ᱵᱟᱝ ᱟᱸᱡᱚᱢ ᱧᱟᱢᱚᱜ ᱠᱟᱱ ᱛᱟᱦᱮᱸᱫ᱾ ᱦᱮᱸ, ᱢᱮᱱᱫᱟᱹᱧ, ᱛᱤᱦᱤᱧ ᱡᱩᱫᱤ ᱟᱵᱚ ᱵᱚᱱ ᱧᱮᱞᱟ, ᱵᱮᱝᱜᱚᱞ ᱯᱚᱱᱚᱛ ᱨᱮᱢᱟ ᱟᱭᱢᱟ ᱴᱷᱟᱶ ᱨᱮᱜᱮ ᱦᱩᱭ ᱠᱟᱱᱟ, ᱚᱞᱪᱤᱠᱤ ᱛᱮ ᱯᱟᱲᱦᱟᱣ ᱪᱟᱞᱟᱜ ᱠᱟᱱᱟ ᱮᱠᱫᱚᱢ ᱯᱨᱟᱭᱢᱟᱨᱤ ᱞᱮᱵᱮᱞ ᱠᱷᱚᱱ᱾ ᱡᱷᱟᱲᱠᱷᱚᱸᱰ ᱨᱮᱦᱚᱸ ᱛᱤᱦᱤᱧ ᱡᱩᱫᱤ ᱧᱮᱞᱚᱜᱚᱜᱼᱟ, ᱦᱟᱭᱟᱨ ᱞᱮᱵᱮᱞ ᱨᱮ, ᱩᱲᱤᱥᱥᱟ ᱨᱮᱦᱚᱸ ᱡᱩᱫᱤ ᱧᱮᱞᱚᱜᱚᱜᱼᱟ, ᱦᱟᱭᱟᱨ ᱞᱮᱵᱮᱞ ᱨᱮ ᱯᱟᱲᱦᱟᱣ ᱪᱟᱞᱟᱜ ᱠᱟᱱᱟ, ᱡᱟᱦᱟᱸ ᱞᱮᱠᱟ ᱜᱮ ᱥᱟᱱᱛᱟᱲᱤ ᱛᱮ ᱯᱟᱲᱦᱟᱣ ᱪᱟᱞᱟᱜ ᱠᱟᱱᱟ ᱥᱮ ᱥᱟᱱᱛᱟᱲᱤ ᱛᱮᱠᱚ ᱯᱟᱲᱦᱟᱜ ᱠᱟᱱᱟ᱾ ᱛᱤᱦᱤᱧ ᱯᱟᱲᱦᱟᱣ ᱠᱟᱛᱮᱫ ᱩᱱᱠᱩ ᱦᱚᱸ ᱢᱟᱪᱮᱫᱚᱜ ᱠᱟᱱᱟ ᱠᱚ, ᱥᱟᱪᱮᱫᱚᱜ ᱠᱟᱱᱟ ᱠᱚ, ᱟᱭᱢᱟ ᱴᱷᱟᱶ ᱨᱮ ᱪᱟᱹᱠᱨᱤ ᱵᱟᱹᱠᱨᱤ ᱠᱚ ᱧᱟᱢ ᱮᱫᱟ᱾ ᱟᱫᱚ ᱡᱚᱠᱷᱚᱱ ᱱᱤᱝᱠᱟᱹᱱ ᱢᱤᱫᱴᱟᱝ ᱦᱟᱞᱚᱛ ᱥᱤᱨᱡᱟᱹᱜ ᱠᱟᱱᱟ ᱡᱮ ᱩᱱᱠᱩ ᱜᱮ ᱚᱞᱪᱤᱠᱤ ᱵᱟᱝ ᱠᱚ ᱵᱟᱲᱟᱭᱟ, ᱟᱫᱚ ᱪᱮᱫ ᱞᱮᱠᱟᱨᱮ ᱚᱞᱪᱤᱠᱤ ᱠᱚ ᱩᱪᱟᱹᱲᱟ ᱯᱟᱹᱴᱷᱩᱣᱟᱹ ᱴᱷᱮᱱ? ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱟᱨ ᱠᱩᱠᱞᱤ ᱨᱮᱱᱟᱜ ᱛᱮᱞᱟ ᱦᱚᱸᱧ ᱦᱟᱛᱟᱣᱟ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱡᱮ ᱚᱞᱪᱤᱠᱤ ᱯᱟᱥᱱᱟᱣ, ᱚᱞᱪᱤᱠᱤ ᱛᱮ ᱯᱟᱲᱦᱟᱣ, ᱚᱞᱪᱤᱠᱤ ᱡᱟᱦᱟᱸᱭ ᱛᱤᱦᱤᱧ ᱠᱚ ᱜᱮᱢᱮᱨ ᱟᱹᱜᱩᱭᱮᱫᱟ, ᱥᱟᱱᱟᱢ ᱦᱚᱲ ᱴᱷᱮᱱ ᱠᱚ ᱜᱮᱢᱮᱨ ᱤᱫᱤ ᱦᱚᱴᱚ ᱠᱟᱜ ᱠᱟᱱᱟ, ᱩᱱᱠᱩ ᱠᱚ ᱥᱟᱞᱟᱜ ᱵᱚᱱ ᱨᱚᱯᱚᱲ ᱠᱟᱱᱟ᱾ ᱱᱤᱛ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱱᱚᱢᱨᱚᱛᱟ ᱵᱟᱥᱠᱮ, ᱩᱱᱤ ᱥᱟᱞᱟᱜ ᱵᱚᱱ ᱨᱚᱯᱚᱲᱟ᱾ ᱡᱤᱨᱟᱹᱣ ᱥᱮᱱᱚᱜ ᱢᱟᱲᱟᱝ ᱨᱮ ᱢᱤᱫᱴᱟᱝ ᱠᱩᱠᱞᱤᱧ ᱫᱚᱦᱚ ᱞᱮᱫᱟ ᱱᱚᱨᱢᱚᱫᱟ ᱴᱷᱮᱱ ᱡᱮ ᱥᱟᱱᱛᱟᱲᱤ ᱛᱮ ᱛᱤᱦᱤᱧ ᱡᱟᱦᱟᱸᱭ ᱠᱚᱠᱚ ᱯᱟᱲᱦᱟᱣ ᱟᱠᱟᱱᱟ, ᱛᱤᱦᱤᱧ ᱡᱟᱦᱟᱸᱭ ᱥᱟᱱᱛᱟᱲᱤ ᱛᱮ ᱢᱟᱪᱮᱫ ᱢᱟᱪᱮᱛᱟᱹᱱᱤ ᱠᱚ ᱦᱩᱭ ᱟᱠᱟᱱᱟ, ᱱᱚᱝᱠᱟ ᱦᱚᱸ ᱢᱮᱱᱟᱜ ᱟᱠᱟᱫ ᱠᱚᱣᱟ᱾ ᱟᱹᱰᱤ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ, ᱡᱩᱫᱤᱭᱳ ᱟᱸᱡᱚᱢ ᱡᱚᱝ ᱨᱮ ᱵᱟᱹᱲᱤᱡ ᱵᱩᱡᱷᱟᱹᱜᱼᱟ, ᱡᱮ ᱩᱱᱠᱩ ᱜᱮ ᱛᱤᱦᱤᱧ ᱚᱞᱪᱤᱠᱤ ᱵᱟᱝ ᱠᱚ ᱵᱟᱲᱟᱭᱟ, ᱛᱟᱦᱞᱮ ᱫᱟᱨᱟᱭ ᱠᱟᱱ ᱫᱤᱱ ᱨᱮᱱ ᱯᱤᱲᱦᱤ ᱴᱷᱮᱱ ᱪᱤᱠᱟᱹ ᱞᱮᱠᱟᱨᱮ ᱚᱞᱪᱤᱠᱤ ᱠᱚ ᱩᱪᱟᱹᱲᱟ? ᱱᱚᱣᱟ ᱵᱟᱵᱚᱫ ᱛᱮ ᱟᱢᱟᱜ ᱢᱚᱛᱟᱢᱚᱛ ᱪᱮᱫ? ᱡᱮ ᱡᱟᱦᱟᱸᱭ ᱢᱟᱪᱮᱛᱟᱹᱱᱤ ᱠᱚ ᱱᱤᱝᱠᱟ ᱠᱚ ᱯᱟᱲᱦᱟᱣ ᱠᱟᱱᱟ ᱠᱚ ᱥᱮ ᱢᱟᱪᱮᱫ ᱠᱚᱠᱚ ᱯᱟᱲᱦᱟᱣᱮᱫ ᱠᱚᱣᱟ ᱠᱚ ᱜᱤᱫᱽᱨᱟᱹ ᱠᱚ, ᱥᱟᱹᱨᱤᱜᱮ ᱥᱟᱹᱨᱤ ᱠᱟᱛᱷᱟ ᱠᱟᱱ ᱜᱮᱭᱟ᱾ ᱚᱠᱟ ᱫᱚ ᱵᱟᱝ ᱦᱩᱭᱩᱜᱼᱟ ᱱᱤᱝᱠᱟ ᱯᱟᱲᱦᱟᱣ ᱫᱚ᱾ ᱪᱮᱫᱟᱜ ᱡᱮ ᱟᱯᱱᱟᱨ ᱛᱮ ᱯᱮᱦᱞᱮ ᱫᱚ ᱵᱮᱥᱤᱠ ᱠᱮᱴᱮᱡ ᱦᱩᱭᱩᱜᱼᱟ, ᱛᱚᱵᱮ ᱛᱚ ᱞᱟᱦᱟ ᱥᱮᱫ ᱫᱚᱵᱚᱱ ᱯᱟᱲᱦᱟᱣ ᱠᱚᱣᱟ, ᱜᱮᱭᱟᱱ ᱦᱚᱪᱚ ᱠᱚᱣᱟ, ᱜᱤᱫᱽᱨᱟᱹ ᱠᱚᱦᱚᱸ ᱠᱚ ᱥᱮᱬᱟ ᱦᱚᱪᱚ ᱠᱚᱣᱟ᱾ ᱟᱫᱚ ᱚᱱᱟ ᱞᱮᱠᱟᱛᱮ ᱞᱤᱧ ᱢᱮᱱ ᱦᱚᱪᱚᱭᱟ, ᱯᱟᱹᱦᱤᱞ ᱫᱚ ᱦᱟᱸᱜ ᱟᱵᱚ ᱜᱮᱵᱚ ᱜᱮᱭᱟᱱ ᱞᱮᱱ ᱜᱮ, ᱵᱮᱥ ᱠᱟᱭᱛᱮ ᱢᱚᱸᱡᱽ ᱛᱮ ᱵᱟᱰᱟᱭ ᱦᱚᱪᱚ ᱨᱮᱭᱟᱜ ᱠᱟᱱᱟ ᱡᱚᱛᱚ ᱠᱚᱣᱟᱜ ᱜᱮ᱾ ᱤᱱᱟᱹ ᱛᱟᱭᱚᱢ ᱜᱮ ᱦᱟᱸᱜ ᱵᱚᱱ ᱪᱮᱫ ᱟᱠᱚ ᱠᱷᱟᱡ ᱫᱚ ᱜᱟᱱᱚᱜᱼᱟ᱾ ᱪᱮᱫᱟᱜ ᱡᱮ ᱡᱚᱛᱚ ᱦᱚᱲ ᱵᱚ ᱵᱟᱰᱟᱭᱟ ᱡᱮ ᱜᱤᱫᱟᱹᱨ ᱫᱚ ᱦᱟᱸᱜ ᱡᱟᱦᱟᱸ ᱜᱮ ᱢᱟᱪᱮᱫ ᱢᱟᱪᱮᱛᱟᱹᱱᱤ ᱠᱚ ᱞᱟᱹᱭ ᱠᱚᱣᱟ, ᱚᱱᱟ ᱜᱮᱠᱚ ᱥᱮᱬᱟᱭᱟ, ᱚᱱᱠᱟ ᱜᱮ ᱥᱟᱹᱦᱤ ᱠᱚ ᱢᱮᱛᱟᱜᱼᱟ, ᱚᱱᱟ ᱜᱮ ᱥᱟᱹᱦᱤ ᱠᱚ ᱢᱮᱱᱟ᱾ ᱛᱚ ᱚᱱᱠᱟ ᱞᱮᱠᱟᱛᱮ ᱦᱟᱸᱜ ᱞᱤᱧ ᱢᱮᱱᱟ ᱡᱮ ᱵᱟᱝᱢᱟ ᱱᱤᱭᱟᱹ ᱫᱚ ᱵᱟᱲᱟᱭ ᱞᱟᱹᱠᱛᱤ ᱠᱟᱱ ᱜᱮ, ᱵᱟᱲᱟᱭ ᱞᱟᱹᱠᱛᱤ ᱠᱟᱱᱟ, ᱤᱱᱟᱹ ᱵᱟᱫ ᱜᱮ ᱡᱟᱦᱟᱸ ᱫᱚ ᱥᱮᱪᱮᱫ ᱨᱮᱭᱟᱜ ᱫᱚ ᱠᱟᱱᱟ᱾ ᱮᱠᱟᱞ, ᱠᱟᱛᱷᱟ ᱢᱟ ᱠᱟᱱ ᱜᱮ ᱚᱱᱟᱜᱮ, ᱡᱮ ᱱᱤᱡᱮ ᱪᱮᱫ ᱢᱮ, ᱚᱱᱟ ᱛᱟᱭᱚᱢ ᱚᱱᱟ ᱯᱟᱥᱱᱟᱣ ᱢᱮ, ᱛᱚᱵᱮ ᱟᱹᱱᱤᱡ ᱜᱮ ᱟᱹᱰᱤ ᱱᱟᱯᱟᱭ ᱥᱟᱺᱦᱤᱡ ᱟᱨ ᱡᱟᱦᱟᱸ ᱡᱚᱥ ᱢᱮᱱᱟᱜ ᱟᱠᱟᱫᱟ ᱢᱤᱥᱚᱱ 2025 ᱨᱮᱱᱟᱜ, ᱡᱚᱛᱚ ᱦᱚᱲ ᱚᱞᱪᱤᱠᱤ ᱥᱮᱬᱟ ᱟᱠᱚ ᱨᱮᱱᱟᱜ, ᱱᱚᱣᱟ ᱠᱚ ᱥᱟᱱᱟᱢ ᱯᱩᱨᱚᱱᱚᱜᱼᱟ᱾ ᱟᱫᱚ ᱱᱚᱰᱮ ᱱᱚᱢᱨᱚᱛᱟ, ᱟᱢ ᱴᱷᱮᱱ ᱟᱨ ᱢᱤᱫᱴᱟᱝ ᱠᱩᱠᱞᱤᱧ ᱫᱚᱦᱚ ᱛᱚᱨᱟᱭᱟ, ᱡᱮ ᱛᱤᱦᱤᱧ ᱟᱯᱮ ᱩᱱᱟᱹᱜ ᱫᱤᱱ ᱠᱷᱚᱱᱟᱜ ᱟᱥᱲᱟ ᱯᱮ ᱪᱟᱞᱟᱣ ᱮᱫᱟ, ᱚᱞᱪᱤᱠᱤ ᱯᱮ ᱪᱮᱫ ᱟᱠᱚ ᱠᱟᱱᱟ, ᱟᱫᱚ ᱦᱚᱸᱜᱼᱚᱭ ᱱᱚᱣᱟ ᱚᱞᱪᱤᱠᱤ ᱯᱟᱥᱱᱟᱣ ᱨᱮ ᱱᱤᱛ ᱦᱟᱹᱵᱤᱡ ᱛᱮ ᱪᱮᱫ ᱪᱮᱫ ᱟᱱᱟᱴ ᱠᱚ ᱟᱯᱮ ᱥᱟᱢᱟᱝ ᱨᱮ ᱦᱤᱡᱩᱜ ᱠᱟᱱᱟ? ᱦᱳᱭ ᱜᱚᱢᱠᱮ, ᱚᱱᱟ ᱫᱚ ᱡᱮᱢᱚᱱ ᱮᱦᱚᱵ ᱟᱠᱟᱱᱟ, ᱱᱤᱭᱟᱹ ᱫᱚ 2016 ᱠᱷᱚᱱ ᱜᱮ ᱮᱦᱚᱵ ᱦᱩᱭ ᱠᱟᱱᱟ᱾ ᱟᱨ ᱱᱤᱭᱟᱹ ᱠᱚ ᱨᱮᱫᱚ ᱟᱱᱟᱴ ᱫᱚ ᱟᱹᱰᱤ ᱜᱟᱱ ᱜᱮ ᱦᱮᱡ ᱟᱠᱟᱱᱟ, ᱡᱟᱦᱟᱸ ᱫᱚ ᱱᱮᱜᱮᱴᱤᱵᱷᱤᱴᱤ ᱠᱟᱱᱟ ᱟᱵᱚ ᱥᱚᱢᱟᱡᱽ ᱨᱮᱱ ᱦᱚᱲᱟᱜ, ᱟᱵᱚ ᱥᱟᱱᱛᱟᱞ ᱠᱚᱣᱟᱜ᱾ ᱵᱷᱟᱞᱮ ᱜᱮ ᱟᱵᱚᱣᱟᱜ ᱥᱟᱱᱛᱟᱞ ᱛᱮ ᱟᱵᱚ ᱚᱞᱪᱤᱠᱤ ᱠᱚ ᱯᱟᱲᱦᱟᱣᱮᱫ ᱠᱟᱱᱟ, ᱢᱮᱱᱠᱷᱟᱱ ᱫᱚ ᱟᱹᱰᱤ ᱜᱟᱱ ᱦᱚᱲᱟᱜ ᱱᱤᱭᱟᱹ ᱱᱮᱜᱮᱴᱤᱵᱷ ᱯᱚᱭᱮᱱᱴ ᱠᱟᱱ ᱛᱟᱠᱚᱣᱟ ᱢᱮᱱᱛᱮ ᱱᱤᱭᱟᱹ ᱫᱚ ᱪᱮᱫ ᱦᱩᱭᱩᱜ ᱛᱟᱵᱚᱱᱟ ᱟᱵᱚᱣᱟᱜ ᱫᱚ? ᱟᱵᱚ ᱢᱟ ᱛᱚ ᱦᱤᱱᱫᱤ ᱟᱨ ᱤᱝᱞᱤᱥ ᱛᱮᱜᱮ ᱵᱚ ᱯᱟᱲᱦᱟᱣᱮᱫ ᱠᱟᱱᱟ, ᱟᱨ ᱚᱱᱟᱜᱮ ᱱᱤᱛᱚᱜ ᱪᱟᱹᱞᱩ ᱦᱚᱸ ᱪᱟᱹᱞᱩᱜ ᱠᱟᱱᱟ᱾ ᱟᱨ ᱥᱟᱱᱛᱟᱞ ᱛᱮ ᱯᱟᱲᱦᱟᱣ ᱠᱟᱛᱮ ᱱᱤᱭᱟᱹ ᱚᱞᱪᱤᱠᱤ ᱨᱮᱭᱟᱜ ᱵᱟᱨᱰᱮᱱ ᱡᱟᱦᱟᱸ ᱜᱤᱫᱽᱨᱟᱹ ᱠᱚᱣᱟᱜ ᱠᱟᱱᱟ, ᱡᱮᱞᱮᱠᱟ ᱞᱤᱧ ᱧᱮᱞ ᱠᱟᱜᱼᱟ ᱥᱠᱩᱞ ᱨᱮ, ᱱᱤᱛᱚᱜ ᱦᱟᱸᱜ ᱱᱤᱭᱟᱹ ᱟᱥᱲᱟ ᱞᱤᱧ ᱪᱟᱹᱞᱩᱭᱮᱫ ᱠᱟᱱ ᱚᱱᱟ ᱨᱮ, ᱢᱮᱱ ᱫᱟᱠᱚ ᱟᱭᱢᱟ ᱜᱮ ᱦᱳᱢᱣᱟᱨᱠ ᱦᱮᱱᱟᱜᱼᱟ ᱟᱞᱮ ᱠᱚᱣᱟᱜ ᱫᱚ, ᱟᱨᱦᱚᱸ ᱱᱤᱭᱟᱹ ᱚᱞᱪᱤᱠᱤ ᱯᱮ ᱯᱟᱲᱦᱟᱣᱮᱫ ᱞᱮᱭᱟ, ᱱᱤᱭᱟᱹ ᱫᱚ ᱵᱟᱨᱰᱮᱱ ᱰᱷᱮᱨᱚᱜ ᱠᱟᱱ ᱛᱟᱞᱮᱭᱟ᱾ ᱛᱚ ᱚᱱᱟ ᱞᱮᱠᱟ ᱛᱮᱦᱚᱸ ᱟᱹᱰᱤ ᱜᱟᱱ ᱟᱱᱟᱴ ᱧᱮᱞᱚᱜ ᱠᱟᱱᱟ᱾ ᱤᱱᱟᱹ ᱛᱟᱭᱚᱢ ᱟᱨᱦᱚᱸ ᱚᱱᱠᱟ ᱟᱥᱲᱟ ᱵᱟᱹᱱᱩᱜ ᱛᱟᱵᱚᱱᱟ, ᱢᱟᱱᱮ ᱢᱮᱱᱟᱜ ᱨᱮᱦᱚᱸ ᱵᱟᱝ ᱠᱚ ᱡᱷᱤᱡ ᱦᱚᱪᱚᱜ ᱠᱟᱱᱟ ᱛᱚ ᱢᱟᱪᱮᱫ ᱠᱚ ᱚᱸᱰᱮᱱ ᱠᱚ᱾ ᱟᱫᱚ ᱩᱱᱠᱩ ᱠᱚᱣᱟᱜ ᱦᱚᱸ ᱟᱹᱰᱤ ᱢᱟᱨᱟᱝ ᱱᱤᱭᱟᱹ ᱫᱤᱠᱠᱟᱛ ᱦᱩᱭᱩᱜ ᱠᱟᱱᱟ ᱡᱟᱦᱟᱸᱭ ᱠᱚᱣᱟᱜ ᱫᱚ, ᱢᱮᱱᱛᱮ ᱚᱠᱟ ᱨᱮᱵᱚ ᱯᱟᱲᱦᱟᱣ ᱠᱚᱣᱟ᱾ ᱟᱫᱚ ᱚᱱᱠᱟ ᱚᱱᱟ ᱟᱱᱟᱴ ᱠᱚ ᱦᱚᱛᱮ ᱛᱮᱜᱮ ᱞᱟᱦᱟ ᱥᱮᱫ, ᱢᱟᱲᱟᱝ ᱥᱮᱫ ᱟᱨᱚ ᱞᱟᱦᱟ ᱦᱩᱭᱩᱜ ᱠᱟᱱᱟ ᱵᱟᱹᱭ ᱵᱟᱹᱭ ᱛᱮ, ᱡᱮ ᱟᱯᱱᱟᱨ ᱚᱲᱟᱜ ᱨᱮ ᱯᱟᱲᱦᱟᱣ ᱠᱟᱛᱮ ᱥᱮ ᱚᱱᱠᱟ ᱫᱟᱨᱮ ᱯᱷᱮᱰ ᱨᱮ ᱡᱟᱦᱟᱸ ᱴᱷᱮᱡ ᱜᱮ ᱜᱟᱱᱚᱜ ᱠᱟᱱ, ᱡᱟᱦᱟᱸ ᱴᱷᱮᱡ ᱜᱮ ᱡᱩᱛᱩᱜ ᱠᱟᱱ, ᱚᱱᱠᱟ ᱠᱟᱛᱮ ᱜᱮ ᱦᱟᱸᱜ ᱞᱮ ᱜᱟᱱ ᱦᱚᱪᱚᱭᱮᱫ ᱠᱟᱱᱟ᱾ ᱮᱱᱠᱟ ᱟᱭᱢᱟ ᱠᱚᱣᱟᱜ ᱫᱚ ᱟᱭᱢᱟ ᱨᱚᱠᱚᱢ ᱫᱤᱠᱠᱟᱛ ᱫᱚ ᱦᱩᱭᱩᱜ ᱠᱟᱱ ᱜᱮᱭᱟ, ᱟᱥᱲᱟ ᱠᱚ ᱞᱟᱹᱭᱛᱮ, ᱥᱮ ᱚᱱᱟ ᱥᱠᱩᱞ ᱢᱤᱫᱴᱮᱡ ᱨᱩᱢ ᱦᱩᱭᱩᱜ ᱞᱟᱹᱠᱛᱤ ᱠᱟᱱᱟ, ᱡᱟᱦᱟᱸ ᱫᱚᱵᱚ ᱯᱟᱲᱦᱟᱣ ᱠᱚᱣᱟ ᱜᱤᱫᱽᱨᱟᱹ ᱠᱚ, ᱢᱤᱫᱴᱮᱡ ᱵᱞᱮᱠ ᱵᱳᱨᱰ ᱦᱚᱸ ᱦᱩᱭᱩᱜ ᱫᱚᱨᱠᱟᱨ᱾ ᱛᱚ ᱚᱱᱠᱟ ᱚᱱᱠᱟᱛᱮ ᱟᱭᱢᱟ ᱞᱮᱠᱟᱱ ᱯᱨᱚᱵᱞᱮᱢ ᱢᱮᱱᱟᱜ ᱜᱮᱭᱟ, ᱢᱮᱱᱟᱜ ᱫᱚ ᱦᱟᱸᱜ᱾ ᱮᱠᱟᱞ, ᱟᱹᱰᱤ ᱢᱟᱨᱟᱝ ᱢᱤᱫᱴᱟᱝ ᱠᱟᱛᱷᱟ ᱠᱟᱱᱟ᱾ ᱛᱤᱦᱤᱧ ᱡᱩᱫᱤ ᱟᱱᱟᱴ ᱠᱚᱵᱚᱱ ᱧᱮᱞᱟ, ᱱᱚᱣᱟ ᱟᱱᱟᱴ ᱠᱚ ᱢᱩᱫᱽᱨᱮ ᱥᱴᱨᱟᱠᱪᱟᱨ ᱟᱹᱰᱤ ᱢᱟᱨᱟᱝ ᱢᱤᱫᱴᱟᱝ ᱟᱱᱟᱴ ᱠᱟᱱᱟ᱾ ᱱᱚᱣᱟ ᱥᱴᱨᱟᱠᱪᱟᱨ ᱱᱤᱛ ᱦᱟᱹᱵᱤᱡ ᱴᱷᱤᱠ ᱴᱷᱟᱠ ᱵᱟᱹᱱᱩᱜ ᱟᱠᱟᱫᱟ, ᱡᱟᱦᱟᱸ ᱨᱮ ᱯᱟᱹᱴᱷᱩᱣᱟᱹ ᱠᱚ ᱪᱮᱫᱚᱜ ᱟᱠᱚ, ᱥᱮᱬᱟᱭᱟᱠᱚ, ᱡᱟᱦᱟᱸ ᱨᱮ ᱢᱤᱫᱴᱟᱝ ᱨᱩᱢ ᱨᱮᱱᱟᱜ ᱞᱟᱹᱠᱛᱤ ᱢᱮᱱᱟᱜᱼᱟ, ᱢᱤᱫᱴᱟᱝ ᱵᱞᱮᱠ ᱵᱳᱨᱰ ᱨᱮᱱᱟᱜ ᱞᱟᱹᱠᱛᱤ ᱢᱮᱱᱟᱜᱼᱟ, ᱱᱚᱣᱟ ᱠᱚᱫᱚ ᱱᱩᱱᱱᱚᱛᱚᱢᱚ ᱟᱨᱠᱤ ᱞᱟᱹᱠᱛᱤ ᱠᱟᱱᱟ, ᱱᱚᱣᱟ ᱠᱚᱫᱚ ᱞᱟᱜᱟᱜ ᱜᱮᱭᱟ᱾ ᱢᱮᱱᱠᱷᱟᱱ ᱱᱚᱣᱟ ᱠᱚᱦᱚᱸ ᱛᱮᱦᱮᱧ ᱵᱟᱹᱱᱩᱜ ᱠᱷᱟᱹᱛᱤᱨ ᱛᱮ ᱱᱚᱝᱠᱟᱱᱟᱜ ᱟᱱᱟᱴ ᱢᱟ ᱦᱤᱡᱩᱜ ᱠᱟᱱ ᱜᱮ, ᱥᱚᱨᱠᱟᱨ ᱯᱟᱦᱴᱟ ᱥᱮᱫ ᱠᱷᱚᱱᱟᱜ ᱦᱚᱸ ᱯᱟᱞᱮᱱ ᱚᱱᱠᱟ ᱜᱚᱲᱚ ᱥᱚᱯᱚᱦᱚᱫ ᱵᱟᱝ ᱧᱟᱢ ᱠᱟᱱᱟ᱾ ᱢᱮᱱᱠᱷᱟᱱ ᱟᱵᱚ ᱥᱟᱞᱟᱜ ᱟᱨᱦᱚᱸ ᱠᱟᱞᱤᱪᱚᱨᱚᱱ ᱜᱚᱢᱠᱮ ᱡᱚᱯᱲᱟᱣ ᱠᱟᱱᱟ᱾ ᱠᱟᱞᱤᱪᱚᱨᱚᱱ ᱜᱚᱢᱠᱮ ᱴᱷᱮᱱ ᱤᱧ ᱪᱟᱞᱟᱜᱼᱟ᱾ ᱠᱟᱞᱤᱪᱚᱨᱚᱱ ᱜᱚᱢᱠᱮ, ᱟᱯᱮ ᱚᱸᱰᱮ ᱡᱷᱟᱲᱠᱷᱚᱸᱰ ᱯᱚᱱᱚᱛ ᱨᱮ ᱥᱚᱨᱠᱟᱨ ᱯᱟᱦᱴᱟ ᱠᱷᱚᱱ ᱡᱟᱦᱟᱱᱟᱜ ᱜᱚᱲᱚ ᱥᱚᱯᱚᱦᱚᱫ ᱚᱞᱪᱤᱠᱤ ᱪᱮᱫ ᱟᱠᱚ ᱵᱟᱵᱚᱫ ᱛᱮ, ᱚᱞᱪᱤᱠᱤ ᱪᱮᱛᱟᱱ ᱨᱮ ᱫᱚᱨᱚᱫ ᱵᱟᱵᱚᱫ ᱛᱮ? ᱱᱤᱛ ᱦᱟᱹᱵᱤᱡ ᱱᱚᱝᱠᱟᱱ ᱥᱚᱨᱠᱟᱨ ᱢᱟᱫᱷᱭᱚᱢ ᱛᱮ ᱫᱚ ᱟᱹᱣᱨᱤ ᱧᱮᱞᱚᱜᱚᱜᱼᱟ ᱥᱮ ᱩᱱᱠᱩ ᱞᱟᱹᱜᱤᱫ ᱡᱟᱦᱟᱱᱟᱜ ᱥᱴᱨᱟᱠᱪᱟᱨ ᱵᱮᱱ, ᱡᱟᱦᱟᱸᱴᱟᱜ ᱵᱮᱱ ᱞᱟᱹᱭ ᱠᱮᱫᱟ, ᱨᱚᱲ ᱠᱮᱫᱟ, ᱨᱩᱢ ᱢᱤᱫᱴᱟᱝ, ᱵᱞᱮᱠ ᱵᱳᱨᱰ ᱠᱚ ᱮᱢᱟᱱ ᱛᱮᱭᱟᱜ, ᱚᱱᱟ ᱠᱚᱫᱚ ᱱᱤᱛ ᱦᱟᱹᱵᱤᱡ ᱮᱵᱮᱞᱮᱵᱚᱞ ᱵᱟᱝ ᱦᱮᱡ ᱟᱠᱟᱱᱟ᱾ ᱟᱨ ᱟᱞᱮ ᱠᱚᱛᱮ ᱛᱮᱜᱮ ᱡᱟᱦᱟᱸ ᱞᱮᱠᱟ, ᱡᱮᱞᱮᱠᱟ ᱜᱮ ᱢᱟᱪᱮᱫ ᱱᱤᱡᱚᱨ ᱛᱚᱨ ᱛᱮᱜᱮ ᱡᱟᱦᱟᱸᱴᱟᱜ ᱠᱚ ᱡᱩᱯᱲᱟᱹᱣ ᱫᱟᱲᱮᱭᱟᱜ ᱠᱟᱱ, ᱡᱟᱦᱟᱸᱴᱟᱜ ᱠᱚ ᱡᱚᱜᱟᱲ ᱫᱟᱲᱮᱭᱟᱜ ᱠᱟᱱ, ᱡᱟᱦᱟᱸ ᱨᱮᱠᱚ ᱜᱟᱱ ᱦᱚᱪᱚᱭᱮᱫ ᱠᱟᱱ, ᱚᱱᱟ ᱠᱚ ᱢᱟᱫᱽᱫᱷᱚᱢ ᱛᱮᱜᱮ ᱱᱚᱣᱟ ᱚᱞᱪᱤᱠᱤ ᱫᱚᱞᱮ ᱪᱮᱫ ᱟᱠᱚ ᱠᱟᱱᱟ᱾ ᱮᱠᱟᱞ, ᱢᱮᱱᱠᱷᱟᱱ ᱠᱟᱞᱤᱪᱚᱨᱚᱱ ᱜᱚᱢᱠᱮ, ᱱᱚᱜᱼᱚᱭ ᱱᱚᱰᱮ ᱡᱟᱦᱟᱸ ᱥᱚᱨᱠᱟᱨᱟᱜ ᱜᱚᱲᱚ ᱥᱚᱯᱚᱦᱚᱫ ᱱᱤᱭᱟᱹ ᱠᱟᱨᱚᱱ ᱛᱤᱧ ᱞᱟᱹᱭ ᱠᱮᱫᱟ, ᱱᱤᱛ ᱦᱟᱹᱵᱤᱡ ᱛᱮ ᱡᱷᱟᱲᱠᱷᱚᱸᱰ ᱯᱚᱱᱚᱛ ᱞᱟᱹᱜᱤᱫ ᱮᱴᱟᱜ ᱯᱚᱱᱚᱛ ᱨᱮᱱᱟᱜ ᱡᱤᱣᱤ ᱞᱚᱜᱼᱟ᱾ ᱱᱤᱛ ᱦᱟᱹᱵᱤᱡ ᱡᱷᱟᱲᱠᱷᱚᱸᱰ ᱯᱚᱱᱚᱛ ᱞᱟᱹᱜᱤᱫ ᱩᱲᱤᱥᱥᱟ ᱨᱮᱱᱟᱜ ᱡᱤᱣᱤ ᱞᱚᱜᱼᱟ, ᱡᱷᱟᱲᱠᱷᱚᱸᱰ ᱯᱚᱱᱚᱛ ᱞᱟᱹᱜᱤᱫ ᱵᱮᱝᱜᱚᱞ ᱯᱚᱱᱚᱛ ᱨᱮᱱᱟᱜ ᱡᱤᱣᱤ ᱞᱚᱜᱼᱟ, ᱡᱷᱟᱲᱠᱷᱚᱸᱰ ᱯᱚᱱᱚᱛ ᱞᱟᱹᱜᱤᱫ ᱟᱥᱟᱢ ᱨᱮᱱᱟᱜ ᱡᱤᱣᱤ ᱞᱚᱜᱼᱟ᱾ ᱡᱟᱦᱟᱸ ᱨᱮ ᱥᱟᱱᱛᱟᱲ ᱢᱮᱱᱟᱜ ᱟᱠᱟᱫ ᱠᱚᱣᱟ, ᱜᱚᱴᱟ ᱨᱮᱱ ᱥᱟᱱᱛᱟᱲᱟᱜ ᱛᱮᱦᱮᱧ ᱡᱷᱟᱲᱠᱷᱚᱸᱰ ᱯᱚᱱᱚᱛ ᱞᱟᱹᱜᱤᱫ ᱡᱤᱣᱤ ᱞᱚᱜᱼᱟ᱾ ᱩᱱ ᱠᱷᱚᱱᱟᱜ, ᱡᱟᱦᱟᱸ ᱚᱠᱛᱚ ᱠᱷᱚᱱ ᱡᱷᱟᱲᱠᱷᱚᱸᱰ ᱯᱚᱱᱚᱛ ᱨᱮᱱᱟᱜ ᱫᱟᱹᱵᱤ ᱨᱟᱠᱟᱵ ᱟᱠᱟᱱ ᱛᱟᱦᱮᱸᱫ, ᱪᱮᱫᱟᱜ ᱞᱚᱜᱼᱟ? ᱠᱷᱟᱹᱞᱤ ᱢᱤᱫᱴᱤᱡ ᱜᱮ ᱠᱟᱨᱚᱱ ᱛᱮ, ᱡᱷᱟᱲᱠᱷᱚᱸᱰ ᱨᱮᱱᱟᱜ ᱯᱳᱭᱞᱳ ᱨᱟᱡᱽ ᱵᱷᱟᱥᱟ ᱦᱩᱭᱩᱜ ᱢᱟ ᱥᱟᱱᱛᱟᱲᱤ᱾ ᱱᱚᱣᱟ ᱵᱟᱵᱚᱫ ᱛᱮ ᱟᱯᱮᱭᱟᱜ ᱫᱟᱹᱵᱤ ᱫᱟᱵᱟ ᱠᱚ ᱡᱟᱦᱟᱱᱟᱜ ᱥᱚᱨᱠᱟᱨ ᱴᱷᱮᱱ ᱯᱮ ᱮᱢ ᱟᱠᱟᱫᱟ, ᱠᱤᱝᱵᱟ ᱥᱚᱨᱠᱟᱨ ᱱᱚᱣᱟ ᱨᱮ ᱡᱟᱦᱟᱱᱟᱜ ᱨᱮᱥᱯᱚᱱᱥ ᱮ ᱮᱢ ᱟᱠᱟᱫᱟ, ᱱᱚᱝᱠᱟᱱᱟᱜ ᱡᱩᱫᱤ ᱡᱟᱦᱟᱱᱟᱜ ᱢᱮᱱᱟᱜ ᱠᱷᱟᱱ ᱞᱟᱹᱭ ᱥᱚᱫᱚᱨ ᱛᱟᱵᱚᱱ ᱢᱮ᱾ ᱟᱞᱮ ᱫᱚ ᱱᱚᱝᱠᱟᱱᱟᱜ ᱦᱟᱸᱜ ᱫᱟᱹᱵᱤ ᱫᱚ ᱵᱟᱞᱮ ᱮᱢ ᱠᱟᱫᱟ᱾ ᱟᱞᱮ ᱮᱠᱢᱟᱛᱨᱚ ᱫᱷᱮᱭ ᱠᱟᱱ ᱛᱟᱞᱮᱭᱟ ᱯᱷᱤᱞᱦᱟᱞ ᱫᱚ ᱟᱞᱮ ᱫᱚ ᱜᱤᱫᱽᱨᱟᱹ ᱠᱚ, ᱢᱮᱱ ᱵᱟᱛ ᱠᱟᱱᱟ ᱵᱩᱱᱤᱭᱟᱹᱫᱤ, ᱟᱵᱮᱱ ᱡᱟᱦᱟᱸᱴᱟᱜ ᱵᱟᱵᱮᱱ ᱠᱮᱴᱮᱡ ᱞᱮᱠᱷᱟᱱ, ᱛᱮᱦᱮᱧ ᱟᱵᱮᱱ ᱴᱷᱮᱱ ᱜᱮ ᱵᱷᱟᱥᱟ ᱜᱮᱭᱟᱱ ᱵᱟᱹᱱᱩᱜ ᱛᱟᱵᱮᱱᱟ᱾ ᱛᱮᱦᱮᱧ ᱟᱵᱮᱱ ᱚᱠᱟ ᱞᱮᱠᱟ ᱵᱮᱱ ᱢᱮᱱ ᱠᱟᱫᱟ, ᱴᱤᱪᱟᱨ ᱠᱚ, ᱥᱟᱱᱛᱟᱞᱤ ᱴᱤᱪᱟᱨ ᱟᱹᱰᱤ ᱜᱟᱱ ᱢᱮᱱᱟᱜ ᱠᱚᱣᱟ, ᱢᱮᱱᱠᱷᱟᱱ ᱚᱞᱪᱤᱠᱤ ᱩᱱᱠᱩ ᱵᱟᱝ ᱠᱚ ᱥᱮᱬᱟ ᱟᱠᱟᱫ ᱛᱮ ᱜᱤᱫᱽᱨᱟᱹ ᱪᱤᱠᱟ ᱪᱮᱫ ᱟᱠᱚᱣᱟ ᱚᱞᱪᱤᱠᱤ? ᱟᱫᱚ ᱟᱵᱚ ᱢᱟᱲᱟᱝ ᱵᱷᱟᱥᱟ ᱨᱮᱭᱟᱜ ᱡᱟᱵ ᱛᱟᱠ ᱠᱮᱴᱮᱡ ᱵᱟᱵᱚᱱ ᱡᱚᱯᱲᱟᱣ ᱫᱟᱲᱮᱭᱟᱜᱼᱟ, ᱛᱚᱵᱮ ᱟᱹᱱᱤᱡ ᱜᱮᱛᱚ ᱵᱚᱱ ᱟᱸᱫᱳᱲᱟ᱾ ᱟᱫᱚ ᱟᱞᱮᱭᱟᱜ ᱫᱚ ᱯᱨᱟᱛᱷᱚᱢᱤᱠᱛᱟ ᱫᱚ ᱠᱟᱱᱟ ᱵᱷᱟᱥᱟ ᱨᱮᱭᱟᱜ, ᱱᱚᱣᱟ ᱚᱞᱪᱤᱠᱤ ᱨᱮᱭᱟᱜ ᱯᱨᱚᱪᱟᱨ ᱯᱟᱥᱱᱟᱣ᱾ ᱟᱨ ᱥᱚᱝᱜᱚᱴᱷᱚᱱ ᱢᱟᱫᱽᱫᱷᱚᱢ ᱛᱮᱫᱚ ᱥᱚᱨᱠᱟᱨ ᱴᱷᱮᱱ ᱱᱚᱣᱟ ᱫᱟᱹᱵᱤ ᱠᱚᱫᱚ ᱵᱟᱝ ᱦᱩᱭ ᱠᱟᱱᱟ ᱯᱷᱤᱞᱦᱟᱞ ᱫᱚ᱾ ᱦᱤᱡᱩᱜ ᱠᱟᱱ ᱫᱤᱱ ᱨᱮ ᱚᱱᱠᱟᱱ ᱦᱩᱭᱩᱜ ᱠᱷᱟᱱ, ᱞᱟᱹᱠᱛᱤ ᱦᱩᱭᱩᱜ ᱠᱷᱟᱱ, ᱱᱤश्ᱪᱤᱛ ᱜᱮ ᱫᱟᱹᱵᱤ ᱞᱮ ᱫᱚᱦᱚᱭᱟ ᱢᱮᱱᱛᱮ ᱟᱞᱮ ᱱᱚᱣᱟ ᱚᱞᱪᱤᱠᱤ ᱯᱨᱚᱪᱟᱨ ᱯᱟᱥᱱᱟᱣ ᱨᱮ ᱟᱞᱮ ᱡᱚᱛᱚ ᱠᱚ ᱜᱚᱯᱚᱲᱚ ᱥᱚᱨᱠᱟᱨ ᱠᱷᱚᱱ ᱞᱟᱹᱠᱛᱤᱭᱟ᱾ ᱟᱨ ᱡᱟᱦᱟᱸᱴᱟᱜ ᱨᱟᱡᱽ ᱵᱷᱟᱥᱟ ᱵᱮᱱ ᱨᱚᱲ ᱠᱮᱫ, ᱚᱱᱟ ᱫᱚ ᱱᱤᱛ ᱦᱟᱹᱵᱤᱡ ᱛᱮ ᱟᱨ ᱠᱚ ᱥᱚᱝᱜᱚᱴᱷᱚᱱ ᱜᱚᱱᱚᱴᱷᱚᱱ ᱠᱚᱠᱚ ᱠᱚᱭᱮᱜ ᱠᱟᱱ ᱜᱮᱭᱟ, ᱢᱮᱱᱠᱷᱟᱱ ᱟᱞᱮ ᱦᱚᱛᱮ ᱛᱮᱫᱚ ᱱᱚᱣᱟ ᱠᱚᱫᱚ ᱱᱤᱛ ᱦᱟᱹᱵᱤᱡ ᱫᱟᱹᱵᱤ ᱫᱚ ᱵᱟᱝ ᱦᱩᱭ ᱠᱟᱱᱟ᱾ ᱟᱞᱮ ᱫᱚ ᱮᱠᱢᱟᱛᱨᱚ ᱩᱫᱽᱫᱮᱥ ᱠᱟᱱ ᱛᱟᱞᱮᱭᱟ, 2025 ᱚᱠᱟ ᱞᱮᱠᱟᱛᱮ ᱟᱵᱚ ᱢᱟᱫᱽᱫᱷᱚᱢ ᱛᱮ, ᱵᱮᱠᱛᱤᱜᱚᱛ ᱢᱟᱫᱽᱫᱷᱚᱢ ᱛᱮ ᱚᱠᱟ ᱞᱮᱠᱟ ᱛᱮᱵᱚᱱ ᱯᱨᱚᱪᱟᱨ ᱯᱟᱥᱱᱟᱣ ᱫᱟᱲᱮᱭᱟᱜᱼᱟ᱾ ᱟᱨ ᱪᱩᱸᱠᱤ ᱡᱟᱵ ᱛᱟᱠ ᱵᱮᱠᱛᱤᱜᱚᱛ ᱨᱩᱯ ᱛᱮ ᱟᱵᱚ ᱵᱚᱱ ᱞᱟᱹᱜᱤᱫᱚᱜᱼᱟ, ᱚᱞᱪᱤᱠᱤ ᱨᱮ ᱫᱩᱞᱟᱹᱲ ᱵᱟᱝ ᱦᱤᱡᱩᱜ ᱛᱟᱵᱚᱱᱟ, ᱛᱟ ᱦᱟᱹᱵᱤᱡ ᱥᱚᱨᱠᱟᱨᱤ ᱯᱨᱚᱭᱟᱥ ᱨᱮᱦᱚᱸ ᱵᱟᱝ ᱵᱚᱱ ᱫᱟᱲᱮᱭᱟᱜᱼᱟ᱾ ᱛᱮᱦᱮᱧ ᱟᱛᱳ ᱟᱛᱳ ᱥᱠᱩᱞ ᱢᱮᱱᱟᱜᱼᱟ, ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ? ᱵᱟᱝ ᱠᱚ ᱯᱟᱲᱦᱟᱜ ᱠᱟᱱ ᱛᱟᱵᱚᱱᱟ᱾ ᱚᱞ ᱨᱮᱭᱟᱜ ᱢᱚᱦᱚᱛᱛᱚ ᱵᱟᱠᱚ ᱵᱩᱡᱽ ᱫᱟᱲᱮᱭᱟᱜ ᱠᱟᱱᱟ᱾ ᱚᱱᱠᱟᱜᱮ ᱱᱚᱣᱟ ᱢᱚᱦᱚᱛᱛᱚ ᱡᱚᱠᱷᱚᱱ ᱠᱚ ᱵᱩᱡᱽ ᱞᱮᱠᱷᱟᱱ, ᱥᱚᱨᱠᱟᱨ ᱟᱯᱱᱮ ᱟᱯ ᱚᱱᱟ ᱟᱵᱚᱭ ᱜᱚᱲᱚ ᱟᱵᱚᱱᱟ᱾ ᱟᱞᱮᱭᱟᱜ ᱫᱚ ᱱᱚᱣᱟ ᱜᱮ ᱱᱤᱛ ᱦᱟᱹᱵᱤᱡ ᱛᱷᱤᱢ ᱥᱮ ᱩᱫᱽᱫᱮᱥᱥᱚ ᱫᱚ ᱱᱤᱛ ᱦᱟᱹᱵᱤᱡ ᱱᱚᱣᱟ ᱜᱮ ᱢᱮᱱᱟᱜᱼᱟ᱾ ᱮᱠᱟᱞ, ᱚᱱᱟ ᱢᱟ ᱠᱟᱛᱷᱟ ᱠᱟᱱ ᱜᱮ, ᱠᱟᱞᱤᱪᱚᱨᱚᱱ ᱜᱚᱢᱠᱮ, ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ ᱡᱮ ᱥᱚᱨᱠᱟᱨᱟᱜ ᱢᱤᱫᱴᱟᱝ ᱜᱚᱲᱚ ᱥᱚᱯᱚᱦᱚᱫ ᱧᱟᱢᱚᱜ ᱨᱮᱱᱟᱜ ᱟᱸᱥ ᱡᱚᱛᱚ ᱦᱚᱲ ᱠᱚ ᱧᱮᱞᱟ ᱥᱮ ᱠᱚ ᱠᱷᱚᱡᱚᱜᱼᱟ, ᱪᱮᱫᱟᱜ ᱥᱮ ᱱᱤᱭᱟᱹ ᱢᱩᱦᱩᱨᱛᱚ ᱨᱮ ᱡᱷᱟᱲᱠᱷᱚᱸᱰ ᱯᱚᱱᱚᱛ ᱨᱮ ᱡᱟᱦᱟᱸᱭ ᱥᱚᱨᱠᱟᱨ ᱢᱮᱱᱟᱭ ᱠᱟᱫᱮᱭᱟ, JMM ᱥᱚᱨᱠᱟᱨ ᱢᱮᱱᱟᱭ ᱠᱟᱫᱮᱭᱟ, ᱡᱟᱦᱟᱸ ᱨᱮᱱ ᱥᱤᱨᱟᱹ ᱢᱚᱱᱛᱨᱤ ᱞᱮᱠᱟᱛᱮ ᱦᱮᱢᱚᱱᱛ ᱥᱚᱨᱮᱱ ᱢᱮᱱᱟᱭ ᱠᱟᱫᱮᱭᱟ, ᱩᱱᱤ ᱦᱚᱸ ᱦᱚᱲ ᱦᱚᱯᱚᱱ ᱠᱟᱱ ᱜᱮᱭᱟ, ᱩᱱᱤ ᱦᱚᱸ ᱢᱤᱫᱴᱟᱝ ᱥᱟᱱᱛᱟᱲ ᱦᱚᱯᱚᱱ ᱠᱟᱱ ᱜᱮᱭᱟᱭ᱾ ᱚᱱᱮ ᱚᱱᱟ ᱥᱟᱱᱛᱟᱲᱚᱛᱛᱚ ᱨᱮᱱᱟᱜ ᱥᱮᱱᱴᱤᱢᱮᱱᱴ ᱠᱷᱚᱱ ᱢᱤᱫᱴᱟᱝ ᱜᱚᱲᱚ ᱠᱷᱚᱡ ᱡᱚᱛᱚ ᱦᱚᱲ ᱜᱮᱠᱚ ᱟᱥᱚᱜᱼᱟ ᱥᱮ ᱜᱚᱲᱚ ᱧᱟᱢ ᱡᱚᱛᱚ ᱦᱚᱲ ᱜᱮᱠᱚ ᱟᱥᱚᱜᱼᱟ, ᱱᱚᱣᱟ ᱛᱚ ᱴᱷᱮᱞᱟᱣ ᱥᱟᱦᱟ ᱨᱮᱱᱟᱜ ᱫᱚ ᱵᱟᱝ ᱠᱟᱱᱟ᱾ ᱟᱫᱚ ᱮᱱ ᱨᱮᱦᱚᱸ ᱟᱯᱮ ᱯᱮ ᱢᱚᱱᱮᱭᱮᱫᱟ ᱥᱮ ᱯᱮ ᱢᱮᱱᱫᱟ ᱡᱮ ᱱᱚᱝᱠᱟ ᱡᱚᱠᱷᱚᱱ ᱡᱚᱛᱚ ᱦᱚᱲ ᱚᱞᱪᱤᱠᱤ ᱠᱚ ᱪᱮᱫ ᱫᱟᱲᱮᱭᱟᱜᱼᱟ, ᱡᱚᱛᱚ ᱦᱚᱲ ᱴᱷᱮᱱ ᱚᱞᱪᱤᱠᱤ ᱨᱮᱱᱟᱜ ᱫᱩᱞᱟᱹᱲ ᱵᱚᱞᱚᱱᱟ, ᱩᱱ ᱚᱴᱳᱢᱮᱴᱤᱠᱞᱤ ᱥᱚᱨᱠᱟᱨ ᱜᱚᱲᱚᱭ ᱮᱢᱚᱜᱚᱜᱼᱟ, ᱱᱚᱣᱟ ᱦᱚᱭᱛᱳ ᱟᱯᱮᱭᱟᱜ ᱯᱟᱹᱛᱭᱟᱹᱣ ᱢᱮᱱᱟᱜ ᱟᱠᱟᱫᱟ, ᱢᱮᱱᱠᱷᱟᱱ ᱡᱟᱦᱟᱸ ᱛᱤᱱᱟᱹᱜ ᱵᱟᱰᱟᱭ ᱢᱮᱱᱟᱜ ᱟᱠᱟᱫᱟ, ᱟᱸᱡᱚᱢ ᱦᱩᱭ ᱟᱠᱟᱱᱟ ᱡᱮ ᱜᱤᱫᱟᱹᱨ ᱛᱤᱱ ᱜᱷᱟᱹᱲᱤᱡ ᱵᱟᱭ ᱨᱟᱜᱟ, ᱮᱸᱜᱟᱛ ᱦᱚᱸ ᱵᱟᱭ ᱱᱩᱱᱩᱣᱟᱭᱟ, ᱱᱚᱣᱟ ᱠᱟᱛᱷᱟ ᱟᱸᱡᱚᱢ ᱢᱮᱱᱟᱜ ᱟᱠᱟᱫᱟ᱾ ᱱᱚᱣᱟ ᱵᱟᱵᱚᱫ ᱛᱮ ᱠᱟᱞᱤ ᱜᱚᱢᱠᱮ, ᱟᱢᱟᱜ ᱡᱟᱦᱟᱱᱟᱜ, ᱠᱟᱞᱤᱪᱚᱨᱚᱱ ᱜᱚᱢᱠᱮ? ᱟᱞᱮ ᱫᱚ ᱱᱤᱛ ᱦᱟᱹᱵᱤᱡ ᱫᱚ ᱚᱱᱠᱟᱱ ᱵᱷᱟᱹᱵᱤ ᱫᱚ ᱵᱟᱝ ᱦᱩᱭ ᱠᱟᱱᱟ᱾ ᱪᱩᱸᱠᱤ ᱮᱠᱷᱮᱱ ᱯᱟᱲᱦᱟᱜ ᱜᱤᱫᱽᱨᱟᱹ ᱠᱟᱱᱟ ᱠᱚ, ᱟᱨ ᱯᱟᱨᱴ ᱴᱟᱭᱤᱢ, ᱟᱞᱮᱭᱟᱜ ᱫᱚ ᱯᱟᱨᱴ ᱴᱟᱭᱤᱢ ᱠᱟᱱ ᱛᱟᱞᱮᱭᱟ ᱱᱚᱣᱟ ᱡᱟᱦᱟᱸ ᱚᱞ ᱪᱤᱠᱤ ᱜᱤᱫᱽᱨᱟᱹ ᱠᱚ ᱥᱮᱪᱮᱫ ᱠᱚ ᱠᱟᱱᱟ, ᱮᱢᱟᱱ ᱛᱮᱭᱟᱜ ᱦᱚᱲ ᱠᱚ ᱠᱟᱹᱢᱤ ᱠᱟᱱᱟ, ᱚᱱᱟ ᱠᱷᱚᱱ ᱥᱚᱢᱚᱭ ᱩᱰᱩᱠ ᱠᱟᱛᱮ ᱱᱩᱠᱩ ᱜᱤᱫᱽᱨᱟᱹ ᱠᱚ ᱥᱮᱬᱟ ᱠᱚ, ᱢᱟᱱᱮ ᱥᱮᱞᱯᱷ ᱰᱤᱯᱷᱮᱱᱥ ᱞᱮᱠᱟᱛᱮ ᱟᱞᱮ ᱫᱚᱞᱮ ᱱᱚᱣᱟ ᱫᱚᱞᱮ ᱛᱮᱭᱟᱨ ᱮᱫᱟ᱾ ᱟᱨ ᱡᱟᱦᱟᱸᱭ ᱠᱚ ᱜᱤᱫᱽᱨᱟᱹ ᱠᱚᱞᱮᱡᱽ ᱠᱚ ᱪᱟᱞᱟᱜ ᱠᱟᱱᱟ, ᱤᱱᱴᱟᱨ ᱠᱚ ᱯᱟᱲᱦᱟᱜ ᱠᱟᱱᱟ, ᱭᱟ ᱜᱨᱮᱡᱩᱭᱮᱥᱚᱱ ᱠᱚ ᱯᱟᱲᱦᱟᱜ ᱠᱟᱱᱟ, ᱩᱱᱠᱩ ᱠᱚ ᱜᱤᱫᱽᱨᱟᱹ ᱠᱷᱚᱱ ᱞᱮ ᱟᱨᱚᱡᱮᱫ ᱠᱚᱣᱟ, ᱵᱟᱹᱵᱩ, ᱢᱤᱫ ᱛᱷᱚᱲᱟ ᱜᱟᱱ ᱥᱚᱢᱚᱭ ᱟᱯᱮ ᱮᱢᱟᱣ ᱛᱟᱞᱮ ᱯᱮ, ᱱᱚᱣᱟ ᱨᱮ ᱡᱮᱢᱚᱱ ᱚᱞ ᱪᱤᱠᱤ ᱵᱚᱱ ᱯᱟᱥᱱᱟᱣ ᱫᱟᱲᱮᱭᱟᱜ᱾ ᱟᱸᱫᱳᱲ ᱢᱟ ᱞᱟᱹᱠᱛᱤ ᱜᱮ, ᱡᱚᱠᱷᱚᱱ ᱵᱟᱵᱚᱱ ᱟᱸᱫᱳᱲ ᱞᱮᱠᱷᱟᱱ ᱵᱟᱝᱵᱚᱱ ᱧᱟᱢᱟ, ᱱᱚᱣᱟ ᱢᱟ ᱥᱟᱹᱨᱤᱭᱟᱜ ᱠᱟᱛᱷᱟ ᱠᱟᱱ ᱜᱮ᱾ ᱟᱨ ᱟᱥ ᱦᱚᱸ ᱢᱮᱱᱟᱜᱼᱟ, ᱡᱚᱠᱷᱚᱱ ᱡᱷᱟᱲᱠᱷᱚᱸᱰ ᱨᱟᱡᱽ ᱵᱮᱱᱟᱣ ᱠᱟᱱᱟ ᱢᱤᱫᱴᱟᱝ ᱟᱹᱫᱤᱵᱟᱹᱥᱤ ᱴᱨᱟᱭᱤᱵᱽ ᱞᱟᱹᱜᱤᱫ ᱛᱮ, ᱚᱱᱟ ᱢᱟ ᱡᱚᱛᱚ ᱦᱚᱲ ᱴᱷᱮᱱ ᱜᱮ ᱟᱥ ᱢᱮᱱᱟᱜᱼᱟ᱾ ᱢᱮᱱᱠᱷᱟᱱ ᱱᱤᱛ ᱦᱟᱹᱵᱤᱡ ᱫᱚ ᱟᱞᱮ ᱡᱚ ᱵᱮᱠᱛᱤᱜᱚᱛ ᱞᱤᱧ ᱢᱮᱱᱫᱟ, ᱟᱞᱮ ᱢᱟᱫᱷᱭᱚᱢ ᱛᱮᱫᱚ ᱱᱚᱣᱟ ᱠᱚᱫᱚ ᱵᱟᱝ ᱫᱚᱦᱚ ᱠᱟᱱᱟ᱾ ᱦᱤᱡᱩᱜ ᱫᱤᱱ ᱨᱮ ᱧᱮᱞᱚᱜᱼᱟ, ᱟᱹᱰᱤ ᱱᱚᱝᱠᱟᱱ ᱟᱞᱮ ᱵᱮᱥᱢᱮᱱᱴ ᱯᱞᱮᱥᱢᱮᱱᱴ ᱞᱮ ᱵᱮᱱᱟᱣ ᱮᱫᱟ, ᱫᱚᱦᱚᱭᱟᱞᱮ ᱱᱤᱥᱪᱤᱛ ᱛᱚᱨ ᱨᱮ, ᱡᱚᱛᱚ ᱦᱚᱲᱟᱜ ᱟᱥ ᱠᱩᱥᱠᱩᱢ ᱛᱟᱦᱮᱱ ᱠᱟᱱᱟ᱾ ᱟᱨ ᱱᱚᱣᱟ ᱢᱟᱫᱷᱭᱚᱢ ᱛᱮ ᱡᱟᱦᱟᱸ ᱛᱤᱱᱟᱹᱜ ᱚᱞᱪᱤᱠᱤ ᱢᱟᱪᱮᱫ ᱠᱚ ᱢᱮᱱᱟᱜ ᱠᱚᱣᱟ, ᱯᱨᱚᱭᱟᱥ ᱛᱟᱦᱮᱱ ᱛᱟᱞᱮᱭᱟ ᱥᱚᱨᱠᱟᱨ ᱦᱚᱛᱮ ᱛᱮ ᱫᱟᱹᱵᱤ ᱞᱮ ᱫᱚᱦᱚᱭᱟ ᱢᱮᱱᱛᱮ ᱱᱩᱠᱩ ᱟᱢ ᱯᱞᱮᱥᱢᱮᱱᱴ ᱥᱮ ᱢᱤᱫᱴᱟᱝ ᱱᱤᱥᱪᱤᱛ ᱢᱟᱱᱫᱮ ᱮᱢᱚᱜ ᱠᱚ ᱞᱟᱹᱜᱤᱫ ᱦᱚᱸ ᱱᱚᱣᱟ ᱦᱚᱸᱞᱮ ᱟᱨᱡᱚ ᱞᱮ ᱫᱚᱦᱚᱭᱟ ᱥᱚᱨᱠᱟᱨ ᱴᱷᱮᱱ᱾ ᱮᱠᱟᱞ᱾ ᱟᱫᱚ ᱱᱚᱰᱮ ᱟᱨᱦᱚᱸ ᱢᱤᱫᱴᱟᱝ ᱠᱟᱛᱷᱟ ᱟᱹᱰᱤ ᱪᱮᱦᱨᱟ, ᱡᱮ ᱦᱚᱸᱜᱼᱚᱭ ᱟᱯᱮ ᱱᱤᱛ ᱦᱚᱸ ᱦᱚᱭᱛᱳ ᱚᱱᱟ ᱯᱚᱨᱡᱟᱭ ᱨᱮ ᱟᱹᱣᱨᱤ ᱯᱮ ᱥᱮᱴᱮᱨᱚᱜᱼᱟ, ᱟᱯᱮ ᱨᱮᱱ ᱯᱟᱹᱴᱷᱩᱣᱟᱹ ᱠᱚ ᱠᱟᱱ ᱛᱟᱯᱮᱭᱟ ᱠᱚ, ᱢᱮᱱᱟᱜ ᱠᱚ ᱛᱟᱯᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱯᱮᱭᱟᱜ ᱡᱟᱦᱟᱸ ᱱᱤᱛ ᱡᱚᱥ ᱠᱟᱱ ᱛᱟᱯᱮᱭᱟ ᱡᱚᱛᱚ ᱦᱚᱲ ᱴᱷᱮᱱ ᱚᱞᱪᱤᱠᱤ ᱩᱪᱟᱹᱲ ᱨᱮᱱᱟᱜ, ᱯᱟᱥᱱᱟᱣ ᱨᱮᱱᱟᱜ, ᱱᱚᱣᱟ ᱡᱚᱥ ᱮᱠᱟᱞ ᱛᱟᱦᱮᱸ ᱨᱮᱱᱟᱜ ᱞᱟᱹᱠᱛᱤ ᱢᱮᱱᱟᱜ ᱟᱠᱟᱫᱟ᱾ ᱡᱩᱫᱤᱭᱳ ᱚᱱᱠᱟᱱᱟᱜ ᱢᱟᱨᱟᱝ ᱟᱸᱫᱳᱲ ᱵᱟᱝ ᱛᱮᱭᱟᱨ ᱟᱠᱟᱱᱟ, ᱠᱷᱟᱹᱞᱤ ᱟᱯᱮᱭᱟᱜ ᱱᱚᱣᱟ ᱫᱟᱭᱵᱷᱟᱨ ᱫᱚ ᱵᱟᱝ ᱠᱟᱱᱟ, ᱜᱚᱴᱟ ᱡᱷᱟᱲᱠᱷᱚᱸᱰ ᱯᱚᱱᱚᱛ ᱨᱮᱱ ᱡᱟᱦᱟᱸᱭ ᱜᱮ ᱢᱮᱱᱟᱜ ᱟᱠᱟᱫ ᱠᱚᱣᱟ ᱦᱚᱲ ᱦᱚᱯᱚᱱ ᱠᱚ, ᱡᱟᱦᱟᱸ ᱛᱤᱱᱟᱹᱜ ᱜᱮ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱡᱚᱛᱚ ᱦᱚᱲᱟᱜ ᱜᱮ ᱱᱚᱣᱟ ᱫᱚ ᱞᱟᱹᱠᱛᱤ ᱠᱟᱱᱟ, ᱫᱟᱭᱵᱷᱟᱨ ᱠᱟᱱᱟ, ᱱᱚᱣᱟ ᱠᱟᱹᱢᱤ ᱨᱮᱱᱟᱜ ᱞᱟᱹᱠᱛᱤ ᱢᱮᱱᱟᱜ ᱟᱠᱟᱫᱟ᱾ ᱥᱳᱥᱟᱭᱴᱤ ᱟᱹᱰᱤ ᱠᱤᱪᱷᱩᱭ ᱮᱢ ᱠᱟᱜ ᱢᱮᱭᱟ, ᱢᱮᱱᱠᱷᱟᱱ ᱵᱚᱫᱚᱞ ᱛᱮ ᱟᱢ ᱪᱮᱫ ᱮᱢ ᱨᱩᱣᱟᱹᱲ ᱠᱟᱣᱫᱮᱭᱟ? ᱱᱚᱣᱟ ᱫᱚ ᱢᱤᱫᱴᱟᱝ ᱢᱟᱨᱟᱝ ᱠᱟᱛᱷᱟ ᱠᱟᱱᱟ᱾ ᱢᱮᱱᱠᱷᱟᱱ ᱦᱚᱸᱜᱼᱚᱭ ᱢᱤᱫᱴᱟᱝ ᱡᱤᱱᱤᱥ ᱟᱞᱮ ᱞᱮ ᱧᱮᱞ ᱧᱟᱢ ᱮᱫᱟ, ᱢᱤᱫᱴᱟᱝ ᱫᱩᱨᱚᱫᱚᱨᱥᱤᱛᱟ, ᱢᱤᱫᱴᱟᱝ ᱟᱹᱰᱤ ᱥᱟᱺᱜᱤᱧ ᱦᱟᱹᱵᱤᱡ ᱨᱮᱱᱟᱜ ᱱᱚᱡᱚᱨ ᱡᱟᱦᱟᱸ ᱧᱮᱞ ᱧᱟᱢᱚᱜᱚᱜ ᱠᱟᱱᱟ, ᱡᱮ ᱫᱟᱨᱟᱭ ᱠᱟᱱ ᱫᱤᱱ ᱨᱮᱱ ᱯᱷᱟᱹᱫ ᱠᱚ ᱛᱮᱭᱟᱨᱚᱜ ᱠᱟᱱᱟ, ᱡᱟᱦᱟᱸᱭ ᱠᱚᱫᱚ ᱟᱯᱱᱟᱨᱟᱜ ᱯᱟᱹᱨᱥᱤ ᱞᱟᱹᱜᱤᱫ ᱠᱚ ᱞᱟᱹᱲᱦᱟᱹᱭᱟ, ᱟᱨ ᱩᱱᱠᱩ ᱫᱚ ᱟᱯᱮ ᱯᱮ ᱛᱮᱭᱟᱨᱮᱫ ᱠᱚᱣᱟ᱾ ᱟᱹᱰᱤ ᱱᱟᱯᱟᱭ ᱢᱤᱫᱴᱟᱝ ᱠᱩᱨᱩᱢᱩᱴᱩ ᱠᱟᱱᱟ, ᱱᱟᱯᱟᱭ ᱠᱟᱹᱢᱤ ᱦᱚᱨᱟ ᱠᱟᱱᱟ᱾ ᱤᱧ ᱦᱤᱡᱩᱜ ᱟᱹᱧ, ᱱᱚᱢᱨᱚᱛᱟ ᱴᱷᱮᱱᱤᱧ ᱦᱤᱡᱩᱜᱼᱟ᱾ ᱛᱤᱦᱤᱧ ᱡᱟᱦᱟᱸ ᱚᱞᱪᱤᱠᱤ ᱯᱨᱚᱪᱟᱨ ᱯᱟᱥᱱᱟᱣ ᱨᱮᱱᱟᱜ ᱠᱟᱹᱢᱤ ᱦᱚᱨᱟ ᱦᱩᱭᱩᱜᱚᱜ ᱠᱟᱱᱟ, ᱱᱚᱣᱟ ᱨᱮ ᱡᱚᱛᱚ ᱦᱚᱲᱟᱜ ᱜᱮ ᱮᱱᱮᱢ ᱟᱹᱰᱤ ᱡᱟᱹᱥᱛᱤ ᱛᱟᱦᱮᱱᱟ᱾ ᱴᱷᱤᱠ ᱚᱱᱠᱟ ᱜᱮ ᱡᱟᱦᱟᱸ ᱪᱮᱫ ᱨᱮᱱᱟᱜ ᱠᱟᱹᱢᱤ ᱦᱚᱨᱟ ᱦᱩᱭᱩᱜ ᱠᱟᱱᱟ, ᱱᱚᱣᱟ ᱨᱮ ᱛᱤᱱᱟᱹᱜ ᱜᱟᱱ ᱠᱚᱲᱟ ᱦᱚᱯᱚᱱ ᱠᱚ ᱪᱮᱫᱚᱜᱼᱟ, ᱩᱱᱟᱹᱜ ᱜᱟᱱ ᱜᱮ ᱪᱮᱫ ᱨᱮᱱᱟᱜ ᱞᱟᱹᱠᱛᱤ ᱢᱮᱱᱟᱜᱼᱟ ᱟᱭᱳ ᱦᱚᱲ ᱠᱚᱦᱚᱸ᱾ ᱛᱤᱱᱟᱹᱜ ᱜᱟᱱ ᱱᱚᱰᱮ ᱟᱭᱳ ᱦᱚᱲ ᱠᱚ, ᱢᱟᱹᱭ ᱛᱟᱠᱚ, ᱛᱤᱱᱟᱹᱜ ᱜᱟᱱ ᱠᱚ ᱥᱚᱦᱚᱨ ᱥᱮᱴᱮᱨᱚᱜ ᱠᱟᱱᱟ ᱱᱚᱣᱟ ᱪᱮᱫ ᱞᱟᱹᱜᱤᱫ ᱛᱮ, ᱚᱞᱪᱤᱠᱤ ᱪᱮᱫ ᱞᱟᱹᱜᱤᱫ ᱛᱮ? ᱦᱳᱭ ᱜᱚᱢᱠᱮ, ᱦᱤᱡᱩᱜ ᱠᱟᱱ ᱜᱮᱭᱟ ᱠᱚ ᱞᱟᱦᱟ ᱛᱮᱦᱚᱸ, ᱡᱮ ᱡᱟᱦᱟᱸᱭ ᱜᱮ ᱯᱚᱡᱤᱴᱤᱵᱷ ᱢᱤᱫ ᱦᱩᱫᱤᱥ ᱢᱮᱱᱟᱜ ᱛᱟᱠᱚ, ᱡᱮ ᱵᱟᱝᱢᱟ ᱱᱤᱭᱟᱹ ᱫᱚ ᱟᱵᱚᱣᱟᱜ ᱞᱤᱯᱤ ᱠᱟᱱᱟ, ᱟᱵᱚᱣᱟᱜ ᱪᱤᱠᱤ ᱞᱤᱯᱤ ᱠᱟᱱ ᱛᱟᱵᱚᱱᱟ, ᱚᱱᱟ ᱵᱚᱱ ᱦᱟᱨᱟ ᱵᱩᱨᱩᱭᱟ, ᱡᱮ ᱟᱵᱚᱣᱟᱜ ᱜᱮ ᱟᱜᱟᱢ ᱠᱚᱨᱮ ᱡᱟᱦᱟᱸ ᱠᱚ ᱦᱤᱡᱩᱜ ᱠᱟᱱ ᱛᱟᱵᱚᱱᱟ, ᱟᱜᱟᱢ ᱨᱮᱱ ᱜᱤᱫᱽᱨᱟᱹ ᱠᱚ, ᱩᱱᱠᱩ ᱠᱚ ᱞᱟᱹᱜᱤᱫ ᱡᱮᱢᱚᱱ ᱟᱠᱚᱴ ᱵᱟᱝ ᱦᱤᱡᱩᱜ᱾ ᱛᱚ ᱚᱱᱠᱟ ᱞᱮᱠᱟ ᱛᱮᱫᱚ ᱡᱟᱦᱟᱸᱭ ᱠᱚ ᱦᱩᱫᱤᱥᱟ, ᱩᱱᱠᱩ ᱫᱚᱠᱚ ᱦᱤᱡᱩᱜ ᱠᱟᱱ ᱜᱮᱭᱟ ᱥᱮᱠᱚ ᱵᱷᱮᱡᱟᱭᱮᱫ ᱠᱚ ᱜᱮᱭᱟ ᱜᱤᱫᱽᱨᱟᱹ ᱠᱚ᱾ ᱢᱮᱱᱠᱷᱟᱱ ᱡᱟᱦᱟᱸᱭ ᱫᱚ ᱦᱟᱸᱜ ᱛᱷᱚᱲᱟ ᱱᱮᱜᱮᱴᱤᱵᱷ ᱥᱮᱱᱥ ᱨᱮ ᱢᱮᱱᱟᱜ ᱠᱚᱣᱟ, ᱡᱮ ᱵᱟᱝᱢᱟ ᱟᱞᱮ ᱫᱚ ᱤᱝᱞᱤᱥ ᱟᱨ ᱦᱤᱱᱫᱤ ᱜᱮᱞᱮ ᱯᱟᱲᱦᱟᱜᱼᱟ, ᱪᱤᱠᱤ ᱠᱚᱫᱚ ᱱᱤᱭᱟᱹ ᱠᱚᱫᱚ ᱪᱮᱫ ᱠᱚᱪᱚ ᱤᱲᱤᱝ ᱵᱤᱲᱤᱝ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱩᱱᱠᱩ ᱠᱚ ᱜᱤᱫᱽᱨᱟᱹ ᱫᱚ ᱦᱟᱸᱜ ᱵᱟᱠᱚ ᱵᱷᱮᱡᱟᱣᱮᱫ ᱠᱚᱣᱟ ᱟᱨ ᱵᱟᱝᱠᱚ ᱦᱤᱡᱩᱜ ᱞᱟᱹᱜᱤᱫᱚᱜ ᱠᱟᱱᱟ᱾ ᱦᱳᱭ, ᱮᱦᱚᱵ ᱮᱦᱚᱵ ᱫᱚ ᱦᱮᱡ ᱜᱮ, ᱡᱮ ᱪᱮᱫ ᱠᱟᱱᱟ ᱚᱱᱟ ᱵᱩᱡᱽ ᱞᱟᱹᱜᱤᱫ ᱛᱮ, ᱢᱟᱱᱮ ᱪᱮᱫ ᱞᱮᱠᱟᱱ ᱡᱤᱱᱤᱥ ᱠᱟᱱᱟ, ᱚᱠᱟ ᱞᱮᱠᱟᱱᱟᱜ ᱠᱚ ᱯᱟᱲᱦᱟᱣᱮᱫ ᱠᱚᱛᱮ᱾ ᱛᱚ ᱚᱱᱠᱟ ᱞᱮᱠᱟ ᱛᱮᱫᱚ ᱠᱚ ᱦᱮᱡ ᱮᱱᱟ ᱢᱤᱫ ᱵᱟᱨ ᱫᱤᱱ, ᱟᱨ ᱤᱱᱟᱹ ᱛᱟᱭᱚᱢ ᱫᱚ ᱦᱟᱸᱜ ᱟᱨᱦᱚᱸ ᱚᱱᱟ ᱛᱷᱚᱲᱟ ᱵᱮᱥᱤ ᱵᱟᱨᱰᱮᱱ ᱠᱚ ᱟᱴᱠᱟᱨ ᱫᱟ, ᱦᱮᱰᱮᱠ ᱠᱚ ᱵᱩᱡᱽ ᱫᱟ, ᱢᱮᱱᱛᱮ ᱟᱭᱢᱟ ᱠᱤᱪᱷᱩ ᱯᱟᱲᱦᱟᱣ ᱦᱩᱭᱩᱜ ᱠᱟᱱᱟ᱾ ᱟᱨ ᱛᱤᱥ ᱜᱮ ᱵᱟᱝ ᱟᱸᱡᱚᱢ ᱦᱩᱭ ᱠᱟᱱ ᱛᱮ ᱛᱷᱚᱲᱟ ᱚᱱᱟ ᱭᱟᱫ ᱠᱚᱨᱮ ᱦᱚᱸ ᱢᱩᱥᱠᱤᱞ ᱦᱩᱭᱩᱜ ᱠᱟᱱ ᱛᱟᱠᱚᱣᱟ, ᱡᱮ ᱱᱤᱭᱟᱹ ᱫᱚ ᱚᱠᱟ ᱞᱮᱠᱟ ᱯᱟᱲᱦᱟᱣ᱾ ᱦᱳᱭ, ᱟᱨ ᱦᱩᱰᱤᱧ ᱠᱷᱚᱱ ᱚᱱᱟ ᱯᱟᱲᱦᱟᱣ ᱦᱩᱭ ᱠᱟᱱᱟ ᱠᱚ ᱠᱷᱚ, ᱚᱱᱟ ᱠᱚᱫᱚ ᱦᱟᱸᱜ ᱟᱭᱳ ᱵᱟᱵᱟ ᱡᱚᱛᱚ ᱠᱚ ᱵᱟᱲᱟᱭ ᱜᱮᱭᱟ, ᱚᱱᱟᱛᱮ ᱚᱲᱟᱜ ᱨᱮᱦᱚᱸ ᱠᱚ ᱯᱟᱲᱦᱟᱣ ᱠᱚᱣᱟ᱾ ᱢᱮᱱᱠᱷᱟᱱ ᱱᱤᱭᱟᱹ ᱚ ᱚᱛ ᱡᱟᱦᱟᱸ ᱦᱩᱭᱩᱜ ᱠᱟᱱ ᱛᱟᱵᱚᱱᱟ ᱟᱵᱚᱣᱟᱜ ᱞᱤᱯᱤ, ᱚᱱᱟ ᱫᱚ ᱦᱟᱸᱜ ᱵᱟᱝᱠᱚ ᱵᱟᱰᱟᱭ ᱛᱮ ᱚᱲᱟᱜ ᱨᱮᱦᱚᱸ ᱵᱟᱠᱚ ᱪᱮᱫ ᱦᱚᱪᱚ ᱫᱟᱲᱮᱭᱟᱠᱚ ᱠᱟᱱᱟ᱾ ᱟᱫᱚ ᱚᱱᱠᱟ ᱞᱮᱠᱟᱛᱮ ᱚᱱᱟ ᱤᱱᱴᱟᱨᱮᱥᱴᱤᱝ ᱡᱟᱜᱟᱣ ᱞᱟᱹᱜᱤᱫ ᱛᱮ ᱦᱟᱸᱜ ᱠᱩᱨᱩᱢᱩᱴᱩ ᱢᱟ ᱦᱮᱱᱟᱜ ᱜᱮ᱾ ᱱᱚᱰᱮ ᱥᱠᱩᱞ ᱨᱮ ᱟᱭᱢᱟ ᱞᱮᱠᱟᱱ ᱚᱱᱠᱟ TLM, ᱡᱟᱦᱟᱸ ᱫᱚ ᱴᱤᱪᱤᱝ ᱞᱟᱨᱱᱤᱝ ᱢᱮᱴᱮᱨᱤᱭᱟᱞ ᱠᱚ ᱢᱮᱛᱟᱜ ᱠᱟᱱᱟ, ᱚᱱᱟ ᱠᱚᱦᱚᱸ ᱛᱮ ᱯᱟᱲᱦᱟᱣ ᱦᱩᱭᱩᱜ ᱠᱟᱱᱟ, ᱚᱱᱟ ᱠᱚ ᱩᱫᱩᱜ ᱠᱟᱛᱮ ᱡᱮ ᱢᱚᱡᱽ ᱵᱟᱪᱷᱟᱣ ᱚᱱᱟ ᱪᱤᱛᱟᱹᱨ ᱠᱚ, ᱚᱱᱟ ᱠᱚ ᱩᱫᱩᱜ ᱠᱟᱛᱮ ᱦᱚᱸ, ᱛᱟᱠᱤ ᱜᱤᱫᱽᱨᱟᱹᱣᱟᱜ ᱚᱱᱟ ᱢᱚᱱᱮ ᱚᱱᱛᱮ ᱞᱟᱦᱟ ᱥᱮᱫ ᱟᱨᱦᱚᱸ ᱪᱮᱫᱚᱜ ᱞᱟᱹᱜᱤᱫ ᱛᱮ ᱤᱭᱟᱹᱜ ᱛᱟᱠᱚ, ᱦᱩᱭᱩᱜ ᱛᱟᱠᱚ᱾ ᱛᱚ ᱚᱱᱠᱟ ᱞᱮᱠᱟᱛᱮ ᱦᱟᱸᱜ ᱠᱩᱨᱩᱢᱩᱴᱩ ᱫᱚ ᱢᱮᱱᱟᱜ ᱜᱮᱭᱟ, ᱢᱮᱱᱠᱷᱟᱱ ᱚᱱᱟ ᱚᱲᱟᱜ ᱠᱚᱨᱮ ᱚᱱᱟ ᱯᱚᱨᱤᱵᱮᱥ ᱪᱮᱫ ᱞᱮᱠᱟ ᱢᱤᱫᱴᱮᱡ ᱵᱮᱱᱟᱣ ᱦᱩᱭᱩᱜᱼᱟ, ᱢᱤᱫᱴᱮᱡ ᱣᱟᱛᱟᱵᱚᱨᱚᱱ ᱪᱮᱫ ᱞᱮᱠᱟ ᱵᱮᱱᱟᱣ ᱦᱩᱭᱩᱜᱼᱟ, ᱚᱱᱟ ᱫᱚ ᱚᱠᱛᱚ ᱫᱚ ᱦᱟᱸᱜ ᱱᱟᱥᱮᱭᱟᱜ ᱫᱚ ᱞᱟᱜᱟᱜ ᱜᱮᱭᱟ, ᱪᱮᱫᱟᱜ ᱡᱮ ᱱᱤᱛᱚᱜ ᱮᱦᱚᱵ ᱠᱟᱱᱟ᱾ ᱟᱨ ᱚᱱᱟ ᱨᱮᱭᱟᱜ ᱦᱚᱸ ᱠᱩᱨᱩᱢᱩᱴᱩ ᱫᱚ ᱦᱮᱱᱟᱜ ᱜᱮᱭᱟ ᱡᱮ ᱢᱮᱱᱛᱮ ᱡᱚᱛᱚ ᱦᱚᱲᱟᱜ ᱚᱱᱟ ᱢᱮᱱᱴᱟᱞᱤᱴᱤ ᱚᱱᱟ ᱵᱚᱫᱚᱞ ᱨᱮᱭᱟᱜ ᱛᱮ, ᱚᱱᱟᱜᱮ ᱢᱤᱫᱴᱮᱡ ᱡᱚᱥ ᱞᱟᱹᱭ ᱠᱟᱛᱮ ᱚᱱᱟ ᱦᱚᱸ ᱪᱟᱞᱟᱜ ᱦᱩᱭᱩᱜ ᱠᱟᱱ ᱜᱮᱭᱟ᱾ ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱛᱤᱦᱤᱧ ᱡᱩᱫᱤ ᱟᱵᱚ ᱵᱚᱱ ᱧᱮᱞᱟ ᱱᱚᱣᱟ ᱚᱞᱚᱜ ᱯᱟᱲᱦᱟᱜ ᱨᱮᱱᱟᱜ ᱱᱚᱣᱟ ᱥᱴᱮᱡᱽ ᱨᱮ, ᱚᱞᱪᱤᱠᱤ ᱛᱤᱦᱤᱧ ᱦᱚᱸ ᱯᱷᱟᱥᱴ ᱥᱴᱮᱡᱽ ᱨᱮᱜᱮ ᱢᱮᱱᱟᱜ ᱟᱠᱟᱫᱟ, ᱥᱮ ᱯᱳᱭᱞᱳ ᱯᱤᱲᱦᱤ ᱴᱷᱮᱱ ᱜᱮ ᱢᱮᱱᱟᱜ ᱟᱠᱟᱫᱟ᱾ ᱮᱠᱷᱚᱱ ᱦᱟᱹᱵᱤᱡ ᱱᱚᱣᱟ ᱫᱚᱥᱟᱨ ᱯᱤᱲᱦᱤ ᱴᱷᱮᱱ ᱟᱹᱣᱨᱤ ᱩᱪᱟᱹᱲᱚᱜᱼᱟ᱾ ᱢᱮᱱᱫᱚ ᱱᱚᱝᱠᱟ, ᱛᱤᱦᱤᱧ ᱡᱟᱦᱟᱸᱭ ᱜᱷᱟᱨᱚᱸᱡᱽ ᱨᱮᱱ ᱦᱚᱲ ᱠᱚ ᱢᱮᱱᱟᱜ ᱟᱠᱟᱫ ᱠᱚᱣᱟ, ᱡᱟᱦᱟᱸ ᱯᱚᱨᱤᱵᱮᱥ ᱨᱮ ᱢᱮᱱᱟᱜ ᱟᱠᱟᱫ ᱠᱚᱣᱟ, ᱦᱚᱭᱛᱳ ᱢᱤᱫᱴᱟᱝ ᱜᱤᱫᱟᱹᱨ ᱟᱡ ᱨᱮᱱ ᱚᱲᱟᱜ ᱦᱚᱲ ᱵᱟᱠᱚ ᱵᱟᱲᱟᱭ ᱛᱮ ᱩᱱᱤ ᱵᱟᱠᱚ ᱞᱟᱹᱭ ᱫᱟᱲᱮᱣᱟᱭ ᱠᱟᱱᱟ᱾ ᱦᱚᱭᱛᱳ ᱩᱱᱠᱩ ᱦᱤᱱᱫᱤ ᱠᱚ ᱵᱟᱲᱟᱭᱟ, ᱵᱟᱝᱞᱟ ᱠᱚ ᱵᱟᱲᱟᱭᱟ, ᱩᱲᱤᱭᱟ ᱠᱚ ᱵᱟᱲᱟᱭᱟ, ᱱᱚᱣᱟ ᱠᱚᱠᱚ ᱵᱟᱲᱟᱭᱟ, ᱠᱤᱱᱛᱩ ᱪᱤᱠᱤ ᱵᱟᱝ ᱠᱚ ᱵᱟᱲᱟᱭᱟ, ᱡᱟᱦᱟᱸ ᱠᱷᱟᱹᱛᱤᱨ ᱢᱤᱫᱴᱟᱝ ᱜᱤᱫᱟᱹᱨ ᱵᱟᱝ ᱠᱚ ᱥᱮᱬᱟ ᱫᱟᱲᱮᱣᱟᱭ ᱠᱟᱱᱟ᱾ ᱚᱱᱟ ᱠᱷᱟᱹᱛᱤᱨ ᱛᱮ ᱟᱨᱠᱤ ᱯᱳᱭᱞᱳ ᱯᱤᱲᱦᱤ ᱨᱮᱜᱮ ᱢᱮᱱᱟᱜᱼᱟ᱾ ᱱᱤᱛ ᱡᱟᱦᱟᱸᱭ ᱠᱚ ᱪᱮᱫ ᱮᱫᱟ, ᱱᱟᱥᱮᱱᱟᱜ ᱦᱚᱭᱛᱳ ᱟᱱᱟᱴ ᱟᱸᱡᱷᱟᱴ ᱦᱩᱭᱩᱜᱚᱜᱼᱟ, ᱵᱟᱝ ᱫᱚ ᱵᱟᱝᱟ᱾ ᱟᱨ ᱟᱱᱟᱴ ᱟᱸᱡᱷᱟᱴ ᱦᱤᱡᱩᱜ ᱨᱮᱜᱮ ᱢᱤᱫᱴᱟᱝ ᱥᱟᱹᱨᱤ ᱡᱤᱛᱠᱟᱹᱨ ᱦᱚᱸ ᱧᱟᱢᱚᱜᱚᱜᱼᱟ᱾ ᱱᱚᱣᱟ ᱫᱚ ᱠᱷᱟᱹᱞᱤ ᱚᱠᱛᱚ ᱛᱟᱺᱜᱤ ᱦᱩᱭᱩᱜᱚᱜᱼᱟ᱾ ᱢᱮᱱᱠᱷᱟᱱ ᱮᱱ ᱨᱮᱦᱚᱸ ᱛᱮᱦᱤᱧ ᱡᱩᱫᱤ ᱵᱚᱱ ᱧᱮᱞᱟ, ᱢᱤᱫᱴᱟᱝ ᱞᱟᱹᱲᱦᱟᱹᱭ ᱨᱮᱱ ᱛᱤᱨᱞᱟᱹ ᱠᱚᱫᱚ ᱟᱹᱰᱤ ᱢᱟᱨᱟᱝ ᱡᱚᱫᱷᱟ ᱠᱟᱱᱟ ᱠᱚ᱾ ᱢᱤᱫᱴᱟᱝ ᱜᱤᱫᱟᱹᱨᱟᱜ ᱚᱲᱟᱜ ᱜᱮᱛᱟᱭ ᱯᱳᱭᱞᱳ ᱥᱠᱩᱞ, ᱯᱳᱭᱞᱳ ᱟᱥᱲᱟ ᱠᱟᱱ ᱛᱟᱭᱟ, ᱤᱛᱩᱱ ᱟᱥᱲᱟ ᱠᱟᱱ ᱛᱟᱭᱟ᱾ ᱚᱸᱰᱮ ᱜᱮ ᱪᱮᱫᱟᱭ ᱟᱭᱢᱟ ᱠᱤᱪᱷᱩ᱾ ᱟᱭᱳᱣᱟᱜ ᱢᱚᱪᱟ ᱠᱷᱚᱱᱟᱜ ᱡᱟᱜᱮ ᱟᱸᱡᱚᱢᱟᱭ, ᱚᱱᱟ ᱠᱚᱜᱮ ᱪᱮᱫ ᱤᱫᱤᱭᱟᱭ᱾ ᱟᱫᱚ ᱩᱱᱠᱩ ᱟᱭᱳ ᱠᱚ ᱥᱮᱬᱟᱣ ᱠᱚ ᱞᱟᱹᱜᱤᱫ, ᱪᱮᱫ ᱟᱠᱚ ᱞᱟᱹᱜᱤᱫ ᱛᱮ ᱥᱯᱮᱥᱟᱞ ᱡᱟᱦᱟᱱᱟᱜ ᱵᱚᱱᱫᱮᱡᱽ ᱟᱯᱮ ᱯᱮ ᱫᱚᱦᱚ ᱵᱟᱲᱟ ᱟᱠᱟᱫᱟ ᱥᱮ ᱵᱟᱝ, ᱩᱭᱦᱟᱹᱨ ᱵᱟᱲᱟ ᱟᱠᱟᱫᱟ ᱯᱮ ᱥᱮ ᱟᱹᱣᱨᱤ? ᱦᱳᱭ ᱜᱚᱢᱠᱮ, ᱩᱭᱦᱟᱹᱨ ᱫᱚ ᱩᱭᱦᱟᱹᱨ ᱜᱮ, ᱟᱨ ᱱᱚᱝᱠᱟ ᱦᱩᱭᱩᱜ ᱛᱟᱦᱮᱱ ᱜᱮᱭᱟ᱾ ᱦᱤᱡᱩᱜ ᱱᱚᱰᱮ ᱢᱤᱴᱤᱝ ᱱᱚᱝᱠᱟ ᱫᱚᱦᱚ ᱦᱩᱭᱩᱜᱼᱟ, ᱟᱨ ᱚᱱᱟ ᱨᱮᱠᱚ ᱥᱮᱞᱮᱫᱚᱜ ᱜᱮᱭᱟ ᱠᱚ᱾ ᱚᱱᱮᱞᱤᱧ ᱢᱮᱱ ᱠᱮᱫ, ᱡᱟᱦᱟᱸᱭ ᱠᱚ ᱯᱚᱡᱤᱴᱤᱵᱷᱤᱴᱤ ᱢᱤᱫᱴᱮᱡ ᱦᱮᱱᱟᱜ ᱛᱟᱠᱚᱣᱟ, ᱛᱷᱚᱴ, ᱚᱱᱠᱟᱱ ᱠᱚ ᱦᱚᱲ ᱫᱚ ᱦᱟᱸᱜ ᱠᱚ ᱦᱤᱡᱩᱜ ᱠᱟᱱ ᱜᱮᱭᱟ ᱠᱚ᱾ ᱦᱳᱭ, ᱡᱚᱛᱚ ᱜᱤᱫᱟᱹᱨ ᱨᱮᱱ ᱟᱭᱳ ᱵᱟᱵᱟ ᱠᱚ ᱦᱤᱡᱩᱜ ᱟᱠᱚ, ᱧᱮᱞ ᱟᱠᱚ ᱪᱮᱫ ᱞᱮᱠᱟ ᱠᱚ ᱯᱟᱲᱦᱟᱣᱮᱫ ᱠᱚᱣᱟ, ᱪᱮᱫ ᱞᱮᱠᱟ ᱵᱟᱝ᱾ ᱟᱨ ᱠᱩᱨᱩᱢᱩᱴᱩ ᱢᱮᱱᱟᱜ ᱛᱟᱠᱚᱣᱟ ᱟᱠᱚ ᱦᱚᱸ, ᱦᱮᱸ ᱵᱟᱝᱢᱟ ᱟᱞᱮ ᱦᱚᱸᱞᱮ ᱯᱟᱲᱦᱟᱜ᱾ ᱠᱤᱪᱷᱩ ᱜᱟᱱ ᱱᱤᱝᱠᱟ ᱦᱩᱭ ᱠᱟᱱᱟ, ᱤᱱᱟᱹᱜ ᱫᱤᱱ ᱛᱮ ᱡᱮ ᱟᱭᱳ ᱠᱚᱦᱚᱸ ᱠᱚ ᱦᱤᱡᱩᱜ ᱠᱟᱱ ᱛᱟᱠᱚᱣᱟ ᱠᱤᱪᱷᱩ ᱜᱟᱱ ᱜᱤᱫᱟᱹᱨ ᱨᱮᱱ ᱫᱚ᱾ ᱟᱫᱚ ᱩᱱᱠᱩ ᱠᱚᱦᱚᱸ ᱥᱮᱬᱟ ᱟᱠᱚ ᱦᱩᱭᱩᱜ ᱠᱟᱱᱟ ᱟᱨ ᱥᱟᱶᱛᱮ ᱚᱲᱟᱜ ᱨᱮᱦᱚᱸ, ᱟᱨ ᱵᱷᱟᱹᱜᱤ ᱴᱷᱤᱠ ᱠᱚ ᱥᱮᱬᱟᱭᱮᱫ ᱠᱟᱱᱟ ᱠᱚ, ᱚᱱᱟ ᱟᱹᱰᱤ ᱢᱟᱨᱟᱝ ᱢᱤᱫᱴᱮᱡ ᱯᱚᱡᱤᱴᱤᱵᱷ ᱯᱚᱭᱮᱱᱴ ᱠᱟᱱᱟ᱾ ᱥᱳ ᱡᱚᱛᱚ ᱦᱚᱲ ᱜᱮ ᱠᱩᱨᱩᱢᱩᱴᱩ ᱨᱮ ᱦᱮᱱᱟᱜ ᱠᱚᱣᱟ᱾ ᱱᱚᱸᱰᱮ ᱫᱚ ᱦᱟᱸᱜ ᱪᱮᱫ ᱞᱮᱠᱟ ᱞᱤᱧ ᱧᱮᱞᱮᱫ ᱠᱚᱣᱟ ᱱᱤᱭᱟᱹ ᱟᱲᱮ ᱯᱟᱥᱮ ᱨᱮᱱ, ᱚᱱᱠᱟ ᱞᱮᱠᱟ ᱫᱚ ᱢᱤᱫᱴᱮᱡ ᱯᱚᱡᱤᱴᱤᱵᱷ ᱣᱮ ᱨᱮᱜᱮ ᱦᱟᱸᱜ ᱪᱟᱞᱟᱜ ᱠᱟᱱ ᱛᱟᱵᱚᱱᱟ᱾ ᱯᱚᱡᱤᱴᱤᱵᱷ ᱚᱱᱟ ᱛᱷᱤᱝᱠᱤᱝ ᱦᱩᱭᱩᱜ ᱦᱚᱸ ᱞᱟᱹᱠᱛᱤ ᱠᱟᱱᱟ, ᱛᱟᱦᱮᱸ ᱦᱚᱸ ᱞᱟᱹᱠᱛᱤ ᱠᱟᱱᱟ᱾ ᱪᱮᱫᱟᱜ ᱥᱮ ᱛᱤᱦᱤᱧ ᱢᱤᱫ ᱦᱚᱲ ᱯᱚᱡᱤᱴᱤᱵᱷ ᱛᱷᱤᱝᱠ ᱠᱟᱛᱮᱫ, ᱯᱚᱡᱤᱴᱤᱵᱷ ᱩᱭᱦᱟᱹᱨ ᱵᱷᱟᱵᱽᱱᱟ ᱠᱟᱛᱮᱫ ᱞᱟᱦᱟ ᱦᱤᱡᱩᱜ ᱟᱭ, ᱟᱭᱢᱟ ᱦᱚᱲ ᱠᱚ ᱞᱟᱦᱟ ᱦᱤᱡᱩᱜᱼᱟ ᱩᱱᱤ ᱧᱮᱞ ᱧᱮᱞ ᱛᱮ᱾ ᱟᱫᱚ ᱦᱚᱸᱜᱼᱚᱭ ᱱᱚᱣᱟ ᱞᱟᱹᱜᱤᱫ, ᱦᱚᱸᱜᱼᱚᱭ ᱱᱚᱣᱟ ᱯᱚᱡᱤᱴᱤᱵᱷ ᱩᱭᱦᱟᱹᱨ ᱠᱟᱛᱮᱫ ᱞᱟᱦᱟ ᱦᱤᱡᱩᱜ ᱛᱤᱦᱤᱧ ᱫᱤᱥᱚᱢ ᱦᱚᱲᱟᱜ ᱞᱟᱹᱠᱛᱤ ᱠᱟᱱ ᱛᱟᱠᱚᱣᱟ, ᱥᱟᱱᱟᱢ ᱦᱚᱲᱟᱜ ᱜᱮ ᱞᱟᱹᱠᱛᱤ ᱠᱟᱱᱟ᱾ ᱱᱮᱜᱮᱴᱤᱵᱷ ᱢᱟᱭᱤᱱᱰ ᱦᱚᱲ ᱵᱷᱤᱛᱤᱨ ᱨᱮ ᱦᱤᱡᱩᱜ ᱜᱮᱭᱟ, ᱥᱟᱵᱷᱟᱵᱤᱠ ᱡᱤᱱᱤᱥ ᱠᱟᱱᱟ᱾ ᱪᱮᱫᱟᱜ ᱥᱮ ᱯᱳᱭᱞᱳ ᱥᱴᱮᱯ ᱨᱮ ᱢᱮᱱᱟᱜ ᱟᱠᱟᱫᱟ᱾ ᱱᱮᱜᱮᱴᱤᱵᱷ ᱢᱟᱭᱤᱱᱰ ᱦᱤᱡᱩᱜ ᱜᱮᱭᱟ, ᱛᱟᱦᱮᱱ ᱜᱮᱭᱟ, ᱢᱮᱱᱠᱷᱟᱱ ᱮᱱ ᱨᱮᱦᱚᱸ ᱚᱱᱟ ᱱᱮᱜᱮᱴᱤᱵᱷᱤᱴᱤ ᱪᱟᱵᱟ ᱠᱟᱛᱮ ᱮᱠᱫᱚᱢ ᱯᱚᱡᱤᱴᱤᱵᱷ ᱴᱷᱟᱶ ᱨᱮ ᱥᱮᱴᱮᱨᱚᱜ ᱦᱩᱭᱩᱜᱼᱟ᱾ ᱱᱚᱣᱟ ᱫᱚ ᱡᱚᱥ ᱦᱩᱭᱩᱜ ᱞᱟᱹᱠᱛᱤ ᱠᱟᱱᱟ᱾ ᱤᱧ ᱦᱤᱡᱩᱜ ᱟᱹᱧ ᱠᱟᱞᱤᱪᱚᱨᱚᱱ ᱜᱚᱢᱠᱮ ᱴᱷᱮᱱ᱾ ᱠᱟᱞᱤᱪᱚᱨᱚᱱ ᱜᱚᱢᱠᱮ, ᱟᱭᱢᱟ ᱞᱮᱠᱟᱱᱟᱜ ᱟᱱᱟᱴ ᱮᱴᱠᱮᱴᱚᱬᱮ ᱢᱟ ᱦᱤᱡᱩᱜ ᱜᱮ, ᱡᱟᱣᱜᱮ ᱦᱤᱡᱩᱜᱼᱟ, ᱢᱮᱱᱠᱷᱟᱱ ᱮᱱ ᱨᱮᱦᱚᱸ ᱱᱤᱛᱚᱜ ᱡᱟᱦᱟᱸ ᱛᱤᱱᱟᱹᱜ ᱦᱟᱹᱵᱤᱡ ᱟᱯᱮ ᱪᱷᱩᱴᱟᱹᱣ ᱟᱠᱟᱱᱟ ᱯᱮ, ᱱᱤᱛ ᱦᱟᱹᱵᱤᱡ ᱛᱮ ᱛᱤᱱᱟᱹᱜ ᱜᱟᱱ ᱯᱟᱹᱴᱷᱩᱣᱟᱹ ᱠᱚ ᱢᱮᱱᱟᱜ ᱟᱠᱟᱫ ᱠᱚ ᱛᱟᱯᱮᱭᱟ, ᱛᱤᱱᱟᱹᱜ ᱴᱷᱟᱶ ᱨᱮ ᱟᱯᱮᱭᱟᱜ ᱟᱥᱲᱟ ᱮᱛᱚᱦᱚᱵ ᱟᱠᱟᱱᱟ, ᱪᱮᱫ ᱞᱮᱠᱟ ᱠᱟᱛᱮ ᱯᱮ ᱯᱟᱥᱱᱟᱣ ᱤᱫᱤᱭᱮᱫᱟ, ᱱᱚᱣᱟ ᱠᱚ ᱵᱟᱵᱚᱫ ᱛᱮᱦᱚᱸ ᱱᱟᱥᱮ ᱵᱟᱰᱟᱭ ᱥᱟᱱᱟᱧᱟ᱾ ᱢᱤᱭᱩᱴ ᱟᱠᱟᱫ ᱛᱟᱢᱟᱢ ᱠᱟᱞᱤᱪᱚᱨᱚᱱ ᱜᱚᱢᱠᱮ, ᱢᱤᱭᱩᱴ ᱛᱮᱫ ᱠᱷᱩᱞᱟᱹᱣ ᱛᱟᱢ ᱟᱨ ᱨᱚᱲ ᱛᱟᱵᱚᱱ ᱢᱮ᱾ ᱮᱠᱪᱩᱭᱟᱞᱤ ᱯᱟᱨᱥᱮᱛ ᱜᱚᱢᱠᱮ ᱴᱷᱮᱱ ᱱᱚᱣᱟ ᱨᱮ ᱟᱸᱠᱲᱟ ᱢᱮᱱᱟᱜᱼᱟ, ᱰᱮᱴᱟ ᱫᱚ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ, ᱟᱨ ᱛᱤᱱᱟᱹᱜ ᱢᱟᱪᱮᱛ ᱢᱮᱱᱟᱜᱼᱟ, ᱪᱩᱸᱠᱤ ᱵᱷᱤᱱ ᱵᱷᱤᱱ ᱡᱟᱭᱜᱟ ᱨᱮ ᱢᱮᱱᱟᱜ ᱞᱮᱭᱟ, ᱚᱱᱟᱛᱮ ᱟᱹᱰᱤ ᱱᱤᱯᱷᱩᱴ, ᱢᱟᱱᱮ ᱴᱷᱳᱥ ᱥᱚᱸᱜᱮ ᱫᱚ ᱵᱟᱹᱞᱤᱧ ᱞᱟᱹᱭ ᱫᱟᱲᱮᱭᱟᱜᱼᱟ᱾ ᱮᱱᱛᱮᱦᱚᱸ ᱟᱹᱰᱤ ᱜᱟᱱ ᱟᱥᱲᱟ ᱠᱷᱩᱞᱟᱹᱣ ᱠᱟᱱᱟ, ᱫᱷᱟᱱᱵᱟᱫᱽ ᱨᱮ ᱟᱪᱪᱷᱟ ᱠᱷᱟᱥᱟ ᱪᱟᱞᱟᱜ ᱠᱟᱱᱟ᱾ ᱱᱚᱰᱮ ᱟᱵᱮᱱ ᱵᱳᱠᱟᱨᱳ ᱨᱮ, ᱜᱤᱨᱤᱰ ᱨᱮ, ᱡᱟᱦᱟᱸ ᱛᱤᱱᱟᱹᱜ ᱜᱮ ᱟᱞᱮ ᱟᱥᱲᱟ ᱞᱮ ᱪᱟᱞᱟᱣᱮᱫ ᱠᱟᱱ, ᱟᱞᱮᱭᱟᱜ ᱫᱚ ᱠᱟᱱᱟ ᱯᱟᱥᱱᱟᱣ, ᱢᱟᱱᱮ ᱯᱟᱥᱱᱟᱣ ᱢᱤᱫᱴᱟᱝ ᱟᱛᱳ ᱠᱷᱚᱱ ᱢᱤᱫᱴᱟᱝ ᱟᱛᱳ ᱚᱠᱟ ᱞᱮᱠᱟ ᱵᱚᱱ ᱩᱪᱟᱹᱲ ᱫᱟᱲᱮᱭᱟᱜᱼᱟ᱾ ᱢᱟᱲᱟᱝ ᱚᱱᱟ ᱟᱛᱳ ᱨᱮᱱ ᱡᱟᱦᱟᱸᱭ ᱠᱚ ᱪᱮᱛᱟᱱ ᱫᱷᱟᱯ ᱨᱮᱱ ᱢᱮᱱᱟᱜ ᱠᱚᱣᱟ, ᱪᱮᱛᱟᱱ ᱠᱞᱟᱥ ᱨᱮᱱ ᱜᱤᱫᱽᱨᱟᱹ ᱠᱚ ᱢᱮᱱᱟᱜ ᱠᱚᱣᱟ, ᱩᱱᱠᱩ ᱞᱮ ᱟᱹᱠᱤᱞᱮᱫ ᱠᱚᱣᱟ ᱢᱟᱲᱟᱝ, ᱩᱱᱠᱩ ᱚᱞᱪᱤᱠᱤ ᱞᱮ ᱟᱹᱠᱤᱞ ᱞᱟᱦᱟᱭᱮᱫ ᱠᱚᱣᱟ᱾ ᱤᱱᱟᱹ ᱠᱟᱛᱮ ᱩᱱᱠᱩ ᱛᱟᱞᱟ ᱛᱮᱜᱮ ᱟᱨᱦᱚᱸ ᱮᱴᱟᱜ ᱡᱟᱦᱟᱸᱴᱟᱜ ᱟᱛᱳ ᱨᱮ, ᱚᱱᱟ ᱠᱚᱨᱮ ᱟᱨᱦᱚᱸ ᱱᱟᱣᱟᱱᱟᱜ ᱟᱥᱲᱟ ᱵᱮᱨᱮᱫ ᱦᱚᱪᱚ ᱨᱮᱭᱟᱜ ᱞᱮ ᱪᱮᱥᱴᱟᱭᱮᱫᱟ᱾ ᱱᱚᱣᱟ ᱠᱚ ᱢᱟᱫᱽᱫᱷᱚᱢ ᱛᱮᱜᱮ ᱟᱞᱮ ᱫᱚ ᱯᱨᱚᱪᱟᱨ ᱯᱟᱥᱱᱟᱣ, ᱡᱮᱢᱚᱱ ᱚᱱᱟᱜᱮ ᱨᱤᱝ, ᱢᱟᱱᱮ ᱪᱮᱱᱮᱞ ᱞᱮ ᱵᱮᱱᱟᱣ ᱮᱫᱟ ᱵᱟᱹᱭ ᱵᱟᱹᱭ ᱛᱮ, ᱡᱮᱢᱚᱱ ᱩᱱᱤ ᱠᱷᱚᱱ ᱩᱱᱤ ᱦᱚᱛᱮ ᱛᱮ ᱯᱟᱥᱱᱟᱣ, ᱱᱚᱣᱟ ᱛᱟᱞᱟᱛᱮ᱾ ᱮᱠᱟᱞ᱾ ᱟᱹᱰᱤ ᱱᱟᱯᱟᱭ ᱠᱟᱛᱷᱟ᱾ ᱟᱨ ᱟᱞᱮᱭᱟᱜ ᱦᱚᱸ ᱡᱟᱠᱮ ᱵᱚᱞᱮ ᱪᱮᱫ, ᱨᱟᱢᱠᱩᱢᱟᱨ ᱥᱚᱨᱮᱱ ᱥᱟᱞᱟᱜ ᱨᱚᱯᱚᱲ ᱨᱮᱱᱟᱜ ᱛᱟᱦᱮᱸ ᱠᱟᱱᱟ, ᱢᱮᱱᱠᱷᱟᱱ ᱡᱟᱹᱱᱤᱡ ᱠᱷᱟᱱ ᱡᱟᱦᱟᱱᱟᱜ ᱮᱴᱠᱮᱴᱚᱬᱮ ᱠᱷᱟᱹᱛᱤᱨ ᱵᱟᱭ ᱡᱚᱲᱟᱣ ᱫᱟᱲᱮ ᱠᱟᱣᱫᱟ᱾ ᱟᱨ ᱚᱱᱟ ᱠᱷᱟᱹᱛᱤᱨ ᱛᱮ ᱩᱱᱤ ᱥᱟᱞᱟᱜ ᱨᱚᱯᱚᱲ ᱵᱟᱝ ᱦᱩᱭᱩᱜ ᱠᱟᱱᱟ, ᱡᱟᱦᱟᱸ ᱠᱷᱟᱹᱛᱤᱨ ᱚᱱᱟ ᱟᱠᱷᱲᱟ ᱦᱚᱸ ᱯᱟᱞᱮᱱ ᱵᱟᱝ ᱧᱟᱢ ᱞᱮᱱᱟ᱾ ᱯᱚᱨᱚᱵᱚᱨᱛᱤ ᱠᱷᱮᱛᱨᱮ ᱩᱱᱤ ᱥᱟᱞᱟᱜ ᱨᱚᱯᱚᱲ ᱦᱩᱭᱩᱜᱚᱜᱼᱟ᱾ ᱟᱨᱚ ᱩᱱᱤ ᱥᱟᱞᱟᱜ ᱟᱭᱢᱟ ᱠᱤᱪᱷᱩ ᱨᱚᱯᱚᱲ ᱨᱮᱱᱟᱜ ᱦᱚᱸ ᱢᱮᱱᱟᱜ ᱟᱠᱟᱫᱟ, ᱟᱭᱢᱟ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ, ᱟᱨ ᱱᱚᱣᱟ ᱠᱚ ᱵᱟᱵᱚᱫ ᱛᱮ ᱟᱭᱢᱟ ᱠᱤᱪᱷᱩ ᱪᱟᱨᱪᱟ ᱨᱮᱱᱟᱜ ᱦᱚᱸ ᱢᱮᱱᱟᱜ ᱟᱠᱟᱫᱟ᱾ ᱟᱨ ᱱᱤᱛ ᱢᱤᱫᱴᱟᱝ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱨᱚᱯᱚᱲ ᱠᱟᱱᱟ ᱛᱤᱦᱤᱧ ᱚᱞᱪᱤᱠᱤ ᱯᱟᱥᱱᱟᱣ ᱵᱟᱵᱚᱫ ᱛᱮ, ᱚᱞᱪᱤᱠᱤ ᱪᱮᱫ ᱞᱮᱠᱟ ᱠᱟᱛᱮ ᱡᱚᱛᱚ ᱦᱚᱲ ᱠᱚ ᱥᱮᱬᱟᱭᱟ, ᱪᱮᱫ ᱟᱠᱚ᱾ ᱱᱚᱣᱟ ᱵᱷᱤᱛᱤᱨ ᱨᱮ ᱱᱮᱜᱮᱴᱤᱵᱷᱤᱴᱤ ᱢᱟ ᱛᱟᱦᱮᱱ ᱜᱮ, ᱚᱱᱟ ᱛᱚ ᱡᱟᱸᱜᱮ ᱫᱟᱨᱟᱢᱚᱜᱼᱟᱭ ᱱᱮᱜᱮᱴᱤᱵᱷ ᱜᱮ, ᱢᱮᱱᱠᱷᱟᱱ ᱚᱱᱟ ᱥᱟᱦᱟ ᱠᱟᱛᱮ, ᱚᱱᱟ ᱮᱸᱰᱮᱞ ᱦᱚᱴᱚ ᱠᱟᱛᱮ ᱪᱤᱠᱟᱹ ᱞᱮᱠᱟᱨᱮ ᱞᱟᱦᱟᱜ ᱦᱩᱭᱩᱜᱼᱟ, ᱱᱚᱣᱟ ᱜᱮ ᱡᱚᱥ ᱫᱚ ᱠᱟᱱᱟ᱾ ᱟᱨ ᱟᱵᱚ ᱥᱟᱞᱟᱜ ᱨᱚᱯᱚᱲ ᱞᱟᱹᱜᱤᱫ ᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱢᱟᱪᱮᱛᱟᱹᱱᱤ ᱱᱚᱢᱨᱚᱛᱟ ᱵᱟᱥᱠᱮ ᱟᱨ ᱢᱮᱱᱟᱭ ᱠᱟᱫᱮᱭᱟ ᱢᱟᱪᱮᱛ ᱠᱟᱞᱤᱪᱚᱨᱚᱱ ᱦᱮᱢᱵᱨᱚᱢ, ᱵᱟᱱᱟ ᱦᱚᱲ ᱜᱮ ᱢᱮᱱᱟᱜ ᱟᱠᱟᱫ ᱠᱤᱱᱟᱹ᱾ ᱟᱫᱚ ᱡᱟᱦᱟᱸ ᱠᱟᱛᱷᱟ ᱢᱮᱱ ᱦᱩᱭᱩᱜ ᱠᱟᱱ ᱛᱟᱦᱮᱸᱫ ᱡᱮ ᱨᱟᱢᱠᱩᱢᱟᱨ ᱥᱚᱨᱮᱱ ᱜᱚᱢᱠᱮ ᱥᱟᱞᱟᱜ ᱟᱭᱢᱟ ᱠᱤᱪᱷᱩ ᱨᱚᱯᱚᱲ ᱛᱟᱦᱮᱸ ᱠᱟᱱᱟ, ᱢᱮᱱᱠᱷᱟᱱ ᱡᱟᱦᱟᱱᱟᱜ ᱮᱴᱠᱮᱴᱚᱬᱮ ᱠᱷᱟᱹᱛᱤᱨ ᱩᱱᱤ ᱵᱟᱭ ᱡᱚᱯᱲᱟᱣ ᱫᱟᱲᱮ ᱠᱟᱣᱫᱟ᱾ ᱠᱟᱛᱷᱟ ᱠᱚ ᱠᱤᱪᱷᱩ ᱛᱟᱦᱮᱱ ᱜᱮᱭᱟ, ᱟᱭᱢᱟ ᱠᱤᱪᱷᱩ ᱵᱟᱰᱟᱭ ᱨᱮᱱᱟᱜ᱾ ᱢᱮᱱᱠᱷᱟᱱ ᱠᱟᱞᱤᱪᱚᱨᱚᱱ ᱜᱚᱢᱠᱮ ᱴᱷᱮᱱ ᱜᱮ ᱟᱨ ᱢᱤᱫ ᱫᱷᱟᱣ ᱤᱧ ᱦᱤᱡᱩᱜᱼᱟ᱾ ᱠᱟᱞᱤᱪᱚᱨᱚᱱ ᱜᱚᱢᱠᱮ, ᱢᱤᱫᱴᱟᱝ ᱠᱩᱠᱞᱤ ᱚᱠᱟ ᱞᱮᱠᱟ ᱪᱚᱝ ᱵᱩᱠᱲᱩ ᱟᱹᱱᱤᱡ ᱠᱟᱱᱟ᱾ ᱟᱫᱚ ᱚᱱᱟ ᱠᱷᱟᱹᱛᱤᱨ ᱛᱮᱜᱮ ᱟᱢ ᱴᱷᱮᱱ ᱚᱱᱟ ᱠᱩᱠᱞᱤ ᱦᱚᱸ ᱫᱚᱦᱚ ᱛᱮᱧ ᱵᱚᱲᱦᱮᱜ ᱠᱟᱱᱟ᱾ ᱛᱤᱦᱤᱧ ᱡᱩᱫᱤ ᱵᱚᱱ ᱧᱮᱞᱟ, ᱚᱞᱪᱤᱠᱤ ᱯᱟᱥᱱᱟᱣ ᱨᱮ ᱡᱚᱛᱚ ᱠᱷᱚᱱ ᱯᱳᱭᱞᱳ ᱧᱩᱛᱩᱢ ᱡᱟᱦᱟᱸᱭᱟᱜ ᱦᱤᱡᱩᱜᱼᱟ, ᱮᱥᱮᱠᱟ᱾ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫ ᱛᱟᱭᱟ᱾ 60 ᱫᱚᱥᱚᱠ ᱠᱷᱚᱱ ᱜᱩᱨᱩ ᱜᱚᱢᱠᱮᱭᱟᱜ ᱠᱩᱨᱩᱢᱩᱴᱩ ᱛᱮᱜᱮ ᱮᱥᱮᱠᱟ ᱵᱮᱨᱮᱫ ᱦᱚᱸ ᱵᱮᱨᱮᱫ ᱟᱠᱟᱱ ᱛᱟᱦᱮᱸᱫ᱾ ᱚᱱᱟ ᱛᱟᱭᱚᱢ ᱪᱤᱲᱤᱭᱟᱹ ᱠᱷᱚᱱ ᱯᱟᱥᱱᱟᱣ ᱦᱚᱸ ᱯᱟᱥᱱᱟᱣ ᱟᱠᱟᱱ ᱛᱟᱦᱮᱸᱫ᱾ ᱜᱚᱴᱟ ᱟᱥᱟᱢ, ᱩᱲᱤᱥᱥᱟ, ᱡᱷᱟᱲᱠᱷᱚᱸᱰ, ᱵᱮᱝᱜᱚᱞ, ᱜᱚᱴᱟ ᱜᱮ, ᱜᱚᱴᱟ ᱨᱮᱱ ᱦᱚᱲ ᱦᱚᱯᱚᱱ ᱮᱥᱮᱠᱟ ᱨᱮᱠᱚ ᱥᱮᱞᱮᱫ ᱦᱚᱸᱠᱚ ᱥᱮᱞᱮᱫ ᱞᱮᱱ ᱛᱟᱦᱮᱸᱫ᱾ ᱱᱚᱣᱟ ᱥᱮᱢᱞᱮᱫ ᱥᱟᱞᱟᱜ ᱢᱮᱥᱟ ᱠᱟᱛᱮᱫ ᱠᱟᱹᱢᱤ ᱦᱚᱸᱠᱚ ᱠᱟᱹᱢᱤᱭᱮᱫ ᱛᱟᱦᱮᱸᱫ᱾ ᱮᱥᱮᱠᱟ ᱛᱟᱞᱟᱛᱮ ᱚᱞᱪᱤᱠᱤ ᱯᱟᱥᱱᱟᱣ ᱦᱚᱸ ᱦᱩᱭᱩᱜᱚᱜ ᱠᱟᱱ ᱛᱟᱦᱮᱸᱫ᱾ ᱢᱮᱱᱠᱷᱟᱱ ᱛᱤᱦᱤᱧ ᱟᱯᱮ ᱦᱚᱸ ᱵᱷᱮᱜᱟᱨ ᱠᱟᱨᱛᱮ ᱢᱤᱫᱴᱟᱝ ᱚᱞᱪᱤᱠᱤ ᱯᱟᱥᱱᱟᱣ ᱯᱮ ᱮᱛᱚᱦᱚᱵ ᱠᱮᱫᱟ, 2016 ᱥᱟᱹᱦᱤᱛ ᱠᱷᱚᱱ ᱞᱟᱹᱭ ᱠᱮᱫᱟᱢ᱾ ᱟᱫᱚ ᱪᱮᱫ ᱮᱥᱮᱠᱟ ᱛᱟᱦᱞᱮ ᱱᱤᱛ ᱮ ᱞᱮᱸᱜᱲᱚᱡ ᱟᱠᱟᱱᱟᱭ, ᱫᱩᱨᱵᱚᱞ ᱟᱠᱟᱱᱟᱭ? ᱟᱥᱮᱠᱟᱣᱟᱜ ᱚᱠᱟ ᱮᱱᱮᱢ ᱢᱮᱱᱟᱜ ᱛᱟᱭᱟ ᱚᱞᱪᱤᱠᱤ ᱦᱟᱨᱟ ᱵᱩᱨᱩ ᱨᱮ, ᱱᱚᱣᱟ ᱫᱚ ᱚᱠᱚᱭ ᱦᱚᱸ ᱵᱟᱵᱚᱱ ᱫᱮᱭᱟ ᱫᱟᱲᱮᱭᱟᱜᱼᱟ ᱥᱮ ᱵᱟᱝ ᱫᱚ ᱵᱟᱵᱚᱱ ᱢᱮᱱ ᱫᱟᱲᱮᱭᱟᱜᱼᱟ᱾ ᱩᱱᱤ ᱛᱟᱞᱟ ᱛᱮᱜᱮ ᱛᱮᱦᱮᱧ ᱟᱵᱚ ᱠᱚᱴᱷᱮᱱ ᱱᱚᱣᱟ ᱚᱞᱪᱤᱠᱤ ᱦᱮᱡ ᱥᱮᱴᱮᱨ ᱟᱠᱟᱱᱟ᱾ ᱟᱨ ᱚᱞᱪᱤᱠᱤᱭᱟᱜ ᱡᱟᱦᱟᱸ ᱟᱞᱮ ᱥᱚᱝᱜᱚᱴᱷᱚᱱ ᱥᱮ ᱜᱚᱱᱚᱴᱷᱚᱱ ᱵᱮᱱ ᱢᱮᱛᱟᱜ, ᱥᱮ ᱥᱚᱝᱥᱛᱷᱟ ᱵᱮᱱ ᱢᱮᱛᱟᱜ ᱫᱚ ᱱᱚᱝᱠᱟᱱᱟᱜ ᱫᱚ ᱵᱟᱝ ᱠᱟᱱ ᱛᱟᱞᱮᱭᱟ ᱟᱞᱮᱭᱟᱜ ᱫᱚ᱾ ᱟᱞᱮ ᱫᱚ ᱢᱤᱫᱴᱟᱝ ᱥᱟᱢᱩᱦ ᱠᱟᱱ ᱛᱟᱞᱮᱭᱟ ᱢᱮᱱᱛᱮ ᱱᱚᱣᱟ ᱢᱟᱫᱷᱭᱚᱢ ᱛᱮᱵᱚᱱ ᱯᱨᱚᱪᱟᱨ ᱯᱟᱥᱱᱟᱣ᱾ ᱟᱨ ᱚᱠᱚᱭ ᱟᱥᱮᱠᱟ ᱫᱮᱭᱟ ᱠᱟᱛᱮ ᱥᱮ ᱟᱥᱮᱠᱟ ᱫᱮᱭᱟ ᱠᱟᱛᱮ ᱱᱚᱝᱠᱟᱱ ᱠᱟᱛᱷᱟ ᱫᱚ ᱵᱟᱝ ᱠᱟᱱᱟ᱾ ᱟᱨ ᱟᱥᱮᱠᱟ ᱞᱮᱸᱜᱲᱚᱡ ᱠᱟᱱᱟᱭ ᱥᱮ ᱱᱚᱝᱠᱟᱱ ᱠᱟᱛᱷᱟ ᱫᱚ ᱵᱟᱝ ᱠᱟᱱᱟ᱾ ᱟᱥᱮᱠᱟ ᱨᱮ ᱛᱮᱦᱮᱧ ᱚᱠᱟ ᱞᱮᱠᱟ ᱟᱱᱟᱴ ᱵᱮᱱ ᱞᱟᱹᱭ ᱠᱮᱫ, ᱟᱹᱰᱤ ᱜᱟᱱ ᱦᱚᱲ ᱟᱥᱮᱠᱟ ᱫᱚ ᱡᱚᱠᱷᱚᱱ ᱟᱵᱚ ᱠᱚ ᱵᱟᱵᱚᱱ ᱜᱚᱲᱚᱜᱼᱟ, ᱯᱟᱦᱴᱟ ᱠᱷᱚᱱ ᱵᱟᱵᱚᱱ ᱜᱚᱲᱚᱜᱼᱟ, ᱛᱚᱵᱮ ᱟᱹᱱᱤᱡ ᱜᱮ ᱵᱟᱝᱵᱚᱱ ᱞᱟᱦᱟ ᱫᱟᱲᱮᱭᱟᱜᱼᱟ᱾ ᱟᱫᱚ ᱟᱞᱮᱭᱟᱜ ᱟᱥᱮᱠᱟ ᱥᱮ ᱟᱥᱮᱠᱟ ᱚᱠᱟ ᱮᱱᱮᱢ, ᱚᱱᱟ ᱫᱚ ᱛᱚᱵᱮ ᱟᱹᱱᱤᱡ ᱜᱮ ᱟᱨ ᱡᱟᱹᱥᱛᱤ ᱵᱟᱲᱦᱟᱜ ᱛᱟᱵᱚᱱᱟ, ᱡᱚᱛᱚ ᱠᱚ ᱟᱵᱚ ᱵᱚᱱ ᱜᱚᱲᱚ ᱜᱚᱯᱚᱲᱚᱜᱼᱟ᱾ ᱟᱨ ᱚᱱᱟ ᱨᱮᱭᱟᱜ ᱵᱤᱝ ᱡᱟᱦᱟᱸ ᱞᱮᱠᱟ ᱜᱚᱴᱟ, ᱡᱮᱥᱮ ᱱᱚᱛᱮ ᱜᱤᱨᱤᱰᱤ ᱦᱩᱭᱱᱟ, ᱫᱩᱢᱠᱟ ᱥᱟᱭᱤᱰ ᱟᱥᱮᱠᱟ ᱛᱮᱦᱮᱧ ᱦᱟᱹᱵᱤᱡ ᱫᱚ ᱵᱟᱭ ᱥᱮᱴᱮᱨ ᱫᱟᱲᱮ ᱠᱟᱣᱫᱟ᱾ ᱚᱱᱠᱟ ᱚᱠᱟ ᱞᱮᱠᱟ ᱫᱚ ᱛᱮᱦᱮᱧ ᱚᱞᱪᱤᱠᱤ ᱤᱱᱟᱹᱜ ᱛᱤᱱᱟᱹᱜ ᱯᱟᱥᱱᱟᱣ ᱨᱮᱭᱟᱜ ᱛᱟᱦᱮᱸ ᱠᱟᱱᱟ, ᱤᱱᱟᱹᱜ ᱫᱚ ᱵᱟᱭ ᱥᱮᱴᱮᱨ ᱫᱟᱲᱮ ᱠᱟᱣᱫᱟ᱾ ᱟᱫᱚ ᱚᱱᱟ ᱠᱚᱜᱮ ᱡᱟᱦᱟᱸ ᱠᱚᱨᱮ ᱟᱛᱨᱟᱭ ᱠᱟᱱᱟ, ᱚᱱᱟ ᱠᱚ ᱟᱞᱮ ᱢᱟᱫᱷᱭᱚᱢ ᱛᱮ, ᱟᱞᱮ ᱦᱚᱛᱮ ᱛᱮ ᱱᱚᱝᱠᱟ ᱚᱞᱪᱤᱠᱤ ᱪᱮᱫ ᱠᱟᱛᱮ ᱞᱮ ᱚᱸᱰᱮ ᱦᱟᱹᱵᱤᱡ ᱞᱮ ᱱᱚᱣᱟ ᱚᱞᱪᱤᱠᱤ ᱞᱮ ᱥᱮᱴᱮᱨ ᱮᱫᱟ, ᱛᱤᱭᱳᱜ ᱦᱚᱪᱚᱭᱮᱫ ᱠᱚᱣᱟᱞᱮ, ᱪᱮᱫ ᱦᱚᱪᱚᱭᱮᱫ ᱠᱚᱣᱟᱞᱮ᱾ ᱮᱠᱟᱞ, ᱮᱠᱟᱞ, ᱱᱚᱣᱟ ᱫᱚ ᱥᱟᱹᱨᱤ ᱠᱟᱛᱷᱟ ᱠᱟᱱᱟ ᱡᱮ ᱮᱥᱮᱠᱟᱣᱟᱜ ᱡᱟᱦᱟᱸ ᱮᱱᱮᱢ ᱢᱮᱱᱟᱜ ᱟᱠᱟᱫ ᱛᱟᱭᱟ, ᱚᱱᱟ ᱫᱚ ᱛᱤᱥ ᱦᱚᱸ ᱥᱟᱦᱟ ᱜᱤᱰᱤ ᱠᱟᱜ ᱫᱚ ᱵᱟᱝ ᱜᱟᱱᱚᱜᱼᱟ, ᱴᱷᱮᱞᱟᱣ ᱥᱟᱦᱟ ᱠᱟᱜ ᱦᱚᱸ ᱵᱟᱝ ᱜᱟᱱᱚᱜᱚᱜᱼᱟ᱾ ᱡᱟᱣᱜᱮ ᱮᱥᱮᱠᱟᱣᱟᱜ ᱢᱤᱫᱴᱟᱝ ᱟᱹᱰᱤ ᱢᱟᱨᱟᱝ ᱮᱱᱮᱢ ᱢᱮᱱᱟᱜ ᱟᱠᱟᱫ ᱛᱟᱭᱟ, ᱮᱱᱮᱢ ᱢᱮᱱᱟᱜ ᱟᱠᱟᱫ ᱛᱟᱭᱟ᱾ 8 ᱟᱱᱟᱜ ᱛᱷᱚᱠ ᱨᱮ, ᱥᱟᱱᱛᱟᱲᱤ ᱯᱟᱹᱨᱥᱤ 8 ᱟᱱᱟᱜ ᱛᱷᱚᱠ ᱨᱮ ᱥᱮᱞᱮᱫ ᱨᱮᱦᱚᱸ ᱮᱥᱮᱠᱟᱣᱟᱜ ᱢᱤᱫᱴᱟᱝ ᱮᱱᱮᱢ ᱢᱮᱱᱟᱜ ᱟᱠᱟᱫ ᱛᱟᱭᱟ᱾ ᱟᱨ ᱚᱱᱟ ᱥᱟᱱᱛᱟᱲᱤ ᱯᱟᱹᱨᱥᱤ ᱥᱟᱶ ᱥᱟᱶᱛᱮ ᱚᱞᱪᱤᱠᱤ ᱨᱮᱱᱟᱜ ᱡᱟᱦᱟᱸ ᱢᱤᱫᱴᱟᱝ ᱠᱟᱛᱷᱟ ᱥᱟᱨᱟ ᱜᱷᱟᱹᱲᱤᱡ ᱜᱮ ᱡᱚᱯᱲᱟᱜᱼᱟ, ᱟᱨ ᱩᱱ ᱨᱮᱜᱮ ᱱᱚᱣᱟ ᱫᱚ ᱴᱷᱟᱹᱣᱠᱟᱹ ᱜᱚᱴᱟᱣ ᱟᱠᱟᱱ ᱛᱟᱦᱮᱸᱫ ᱡᱮ ᱚᱞᱪᱤᱠᱤ ᱢᱟᱱᱮ ᱜᱮ ᱥᱟᱱᱛᱟᱲᱤ, ᱥᱮ ᱥᱟᱱᱛᱟᱲᱤ ᱯᱟᱹᱨᱥᱤ ᱢᱟᱱᱮ ᱜᱮ ᱚᱱᱟ ᱫᱚ ᱚᱞ ᱦᱩᱭᱩᱜᱼᱟ ᱚᱞᱪᱤᱠᱤ ᱛᱮ᱾ ᱱᱚᱝᱠᱟᱱᱟᱜ ᱢᱤᱫᱴᱟᱝ ᱟᱸᱫᱳᱲ ᱦᱚᱸ ᱩᱱ ᱥᱚᱢᱚᱭ ᱛᱮᱭᱟᱨ ᱟᱠᱟᱱ ᱛᱟᱦᱮᱸᱫ᱾ ᱦᱤᱡᱩᱜ ᱟᱹᱧ ᱱᱟᱥᱮᱱᱟᱜ ᱱᱚᱢᱨᱚᱛᱟ ᱴᱷᱮᱱ᱾ ᱱᱚᱢᱨᱚᱛᱟ, ᱛᱮᱦᱮᱧ ᱡᱩᱫᱤ ᱵᱚᱱ ᱧᱮᱞᱟ, ᱡᱷᱟᱲᱠᱷᱚᱸᱰ ᱯᱚᱱᱚᱛ ᱧᱟᱢ ᱟᱠᱟᱱᱟ, ᱧᱟᱢ ᱠᱟᱛᱮ 20 ᱥᱟᱞ ᱯᱟᱨᱚᱢᱮᱱᱟ᱾ ᱡᱩᱫᱤ ᱵᱚᱱ ᱧᱮᱞᱟ, ᱥᱟᱱᱛᱟᱲᱤ ᱯᱟᱹᱨᱥᱤ 8 ᱟᱱᱟᱜ ᱛᱷᱚᱠ ᱨᱮ ᱥᱮᱞᱮᱫ ᱠᱟᱛᱮ ᱚᱱᱟ ᱦᱚᱸ ᱯᱨᱟᱭ 20 ᱥᱟᱞ ᱦᱩᱭᱮᱱᱟ᱾ ᱟᱨ ᱛᱮᱦᱮᱧ ᱡᱩᱫᱤ ᱵᱚᱱ ᱧᱮᱞᱟ, 1925 ᱥᱟᱹᱦᱤᱛ ᱠᱷᱚᱱ 2025 ᱥᱮᱴᱮᱨᱮᱱᱟ, 100 ᱚᱞᱪᱤᱠᱤ ᱨᱮᱱᱟᱜ ᱥᱤᱨᱡᱚᱱ ᱥᱮ ᱩᱢᱮᱨ ᱦᱚᱸ ᱦᱩᱭᱮᱱᱟ᱾ ᱟᱫᱚ ᱦᱚᱸᱜᱼᱚᱭ ᱱᱚᱣᱟ ᱚᱠᱛᱚ ᱨᱮ ᱚᱞᱪᱤᱠᱤ ᱨᱮᱱᱟᱜ ᱜᱨᱳᱛᱷ ᱛᱤᱱᱟᱹᱜ ᱜᱟᱱ ᱦᱩᱭ ᱟᱠᱟᱱᱟ ᱟᱢᱟᱜ ᱢᱮᱫ ᱛᱮ ᱟᱨᱠᱤ, ᱟᱢᱟᱜ ᱱᱚᱡᱚᱨ ᱛᱮ? ᱦᱳᱭ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱱᱤᱛᱚᱜ ᱱᱤᱭᱟᱹ ᱟᱲᱮ ᱯᱟᱥᱮ ᱨᱮ, ᱛᱚ ᱚᱱᱠᱟ ᱞᱮᱠᱟ ᱛᱮᱫᱚ ᱜᱨᱳᱛᱷ ᱫᱚ ᱦᱟᱸᱜ ᱱᱤᱛ ᱫᱚ ᱟᱹᱰᱤ ᱜᱮ ᱠᱚᱢ ᱜᱮᱭᱟ, ᱠᱚᱢ ᱜᱮᱞᱤᱧ ᱢᱮᱱᱟ᱾ ᱪᱮᱫᱟᱜ ᱡᱮ ᱚᱠᱚᱭ ᱦᱚᱸ ᱦᱟᱸᱜ ᱵᱟᱠᱚ ᱵᱩᱡᱽ ᱫᱟᱲᱮᱭᱟᱜ ᱛᱟᱵᱚᱱ ᱠᱟᱱᱟ᱾ ᱚᱫᱷᱤᱠᱛᱟᱨ ᱦᱚᱲ ᱢᱟᱛᱚ ᱵᱟᱲᱟᱭ ᱦᱚᱸ ᱵᱟᱠᱚ ᱵᱟᱲᱟᱭᱟ ᱚᱞᱪᱤᱠᱤ ᱫᱚ ᱪᱮᱫ ᱠᱟᱱᱟ᱾ ᱟᱫᱚ ᱚᱱᱟ ᱤᱭᱟᱹ ᱛᱮᱞᱤᱧ ᱢᱮᱱᱫᱟ, ᱜᱨᱳᱛᱷ ᱫᱚ ᱦᱩᱭᱩᱜ ᱠᱟᱱ ᱜᱮᱭᱟ, ᱚᱠᱟ ᱚᱠᱟ ᱡᱟᱦᱟᱸᱭ ᱡᱟᱦᱟᱸᱭ ᱠᱚ ᱵᱟᱲᱟᱭ, ᱩᱱᱠᱩ ᱠᱚᱫᱚ ᱟᱠᱚ ᱚᱲᱟᱜ ᱨᱮᱠᱚ ᱞᱟᱹᱭ ᱟᱠᱟᱫ ᱠᱚᱣᱟ᱾ ᱟᱨ ᱛᱤᱱᱟᱹᱜ ᱜᱟᱱ ᱦᱚᱲ ᱠᱚ ᱱᱤᱭᱟᱹ ᱨᱮᱠᱚ ᱥᱮᱞᱮᱫ ᱫᱟᱲᱮ ᱟᱠᱟᱫ ᱠᱚᱣᱟ, ᱩᱱᱠᱩ ᱫᱚᱠᱚ ᱵᱷᱟᱞᱮ ᱚᱠᱚᱡ ᱛᱮᱠᱚ ᱵᱟᱰᱟᱭ ᱜᱮᱭᱟ᱾ ᱢᱮᱱᱠᱷᱟᱱ ᱡᱟᱦᱟᱸᱭ ᱵᱟᱠᱚ ᱵᱟᱲᱟᱭᱟ, ᱮᱠᱫᱚᱢ ᱜᱮ ᱵᱟᱠᱚ ᱵᱟᱲᱟᱭᱟ, ᱡᱟᱦᱟᱸᱭ ᱫᱚ ᱧᱩᱛᱩᱢ ᱦᱚᱸ ᱵᱟᱠᱚ ᱟᱸᱡᱚᱢ ᱟᱠᱟᱫᱼᱟ, ᱛᱚ ᱩᱱᱠᱩ ᱠᱚ ᱞᱟᱹᱜᱤᱫ ᱫᱚ ᱦᱟᱸᱜ ᱱᱤᱭᱟᱹ ᱫᱚ ᱟᱹᱰᱤ ᱱᱟᱣᱟ ᱡᱤᱱᱤᱥ ᱠᱟᱱᱟ᱾ ᱛᱚ ᱚᱱᱟ ᱤᱭᱟᱹᱛᱮ ᱜᱨᱳᱛᱷ ᱫᱚ ᱱᱤᱭᱟᱹ ᱫᱚ ᱵᱟᱲᱦᱟᱣ ᱦᱩᱭᱩᱜᱼᱟ᱾ ᱱᱚᱜᱼᱚᱭ ᱟᱨ ᱠᱩᱨᱩᱢᱩᱴᱩ ᱨᱮ ᱦᱮᱱᱟᱜ ᱵᱚᱱ ᱜᱮᱭᱟ᱾ ᱡᱮᱢᱚᱱ ᱟᱛᱳ ᱟᱛᱳ ᱵᱚ ᱯᱟᱥᱱᱟᱣ, ᱚᱲᱟᱜ ᱚᱲᱟᱜ ᱵᱚᱱ ᱯᱟᱥᱱᱟᱣ᱾ ᱡᱟᱦᱟᱸ ᱞᱮᱠᱟ ᱞᱟᱦᱟ ᱢᱤᱫ ᱠᱟᱹᱴᱤᱡ ᱵᱮᱱ ᱢᱮᱱ ᱞᱮᱫᱟ, ᱢᱤᱫᱴᱮᱡ ᱟᱭᱳ ᱦᱚᱲ ᱫᱚ ᱟᱹᱰᱤ ᱢᱟᱨᱟᱝ ᱫᱟᱭᱤᱛᱛᱚ ᱠᱟᱱ ᱛᱟᱭᱟ, ᱥᱮ ᱢᱤᱫᱴᱮᱡ ᱟᱹᱰᱤ ᱢᱟᱨᱟᱝ ᱮᱱᱮᱢ ᱦᱮᱱᱟᱜ ᱛᱟᱭᱟ ᱚᱲᱟᱜ ᱨᱮ, ᱡᱮ ᱩᱱᱤ ᱫᱚ ᱟᱡᱨᱮᱱ ᱜᱤᱫᱽᱨᱟᱹ ᱠᱚ ᱚᱱᱟᱭ ᱞᱟᱹᱭ ᱟᱠᱚᱣᱟ, ᱪᱮᱫ ᱟᱠᱚᱣᱟᱭ᱾ ᱚᱱᱟ ᱫᱚ ᱢᱤᱫᱴᱮᱡ ᱚᱲᱟᱜ ᱢᱟ ᱛᱟᱵᱚᱱ ᱟᱵᱚᱣᱟᱜ ᱮᱦᱚᱵ ᱟᱥᱲᱟ ᱜᱮ, ᱡᱮ ᱪᱮᱫ ᱵᱚᱱ ᱪᱮᱫ ᱟᱠᱚ ᱠᱟᱱᱟ, ᱪᱮᱫ ᱨᱚᱲ ᱠᱚ ᱟᱸᱡᱚᱢ ᱫᱟᱠᱚ, ᱚᱱᱟ ᱜᱮᱠᱚ ᱪᱮᱫ ᱮᱫᱟ᱾ ᱛᱚ ᱢᱤᱫᱴᱮᱡ ᱟᱭᱳᱣᱟᱜ ᱜᱮ ᱟᱹᱰᱤ ᱢᱟᱨᱟᱝ ᱮᱱᱮᱢ ᱱᱤᱭᱟᱹ ᱫᱚ ᱛᱟᱦᱮᱸᱭᱮᱱᱟ, ᱡᱮ ᱩᱱᱤ ᱪᱮᱫ ᱟᱭ ᱟᱡᱨᱮᱱ ᱜᱤᱫᱽᱨᱟᱹ, ᱟᱨ ᱱᱤᱭᱟᱹ ᱪᱮᱫ ᱠᱟᱱᱟ, ᱪᱮᱫ ᱵᱟᱝ ᱠᱟᱱᱟ, ᱚᱱᱟ ᱠᱚᱛᱮ ᱞᱟᱹᱭ ᱯᱟᱥᱱᱟᱣ ᱠᱚᱣᱟ᱾ ᱟᱨ ᱱᱤᱭᱟᱹ ᱠᱚᱜᱮ ᱠᱩᱨᱩᱢᱩᱴᱩ ᱦᱚᱸ ᱛᱟᱦᱮᱱ ᱠᱟᱱᱟ, ᱡᱮ ᱵᱟᱝᱢᱟ ᱯᱩᱨᱟᱹ ᱯᱟᱥᱱᱟᱣ ᱦᱩᱭᱩᱜ, ᱱᱤᱭᱟᱹ ᱟᱲᱮᱯᱟᱥᱮ ᱠᱚᱨᱮᱱ ᱫᱚ ᱠᱟᱯᱷᱤ ᱦᱚᱲ ᱠᱚ ᱵᱩᱡᱽ ᱧᱟᱢ ᱠᱮᱫᱟ ᱱᱤᱛ ᱫᱚ᱾ ᱞᱟᱦᱟ ᱫᱚ ᱦᱟᱸᱜ ᱱᱚᱛᱮ ᱦᱚᱸ ᱵᱟᱠᱚ ᱵᱟᱲᱟᱭ ᱠᱟᱱ ᱛᱟᱦᱮᱱᱟ᱾ ᱟᱨ ᱡᱟᱜᱮ ᱱᱤᱛᱚᱜ ᱪᱟᱞᱟᱜ ᱠᱟᱱᱟ, ᱱᱟᱯᱟᱭ ᱜᱮ ᱦᱟᱸᱜ ᱦᱩᱭᱩᱜ ᱛᱟᱵᱚᱱᱟ᱾ ᱮᱠᱟᱞ, ᱱᱟᱯᱟᱭ ᱦᱩᱭᱩᱜᱚᱜ ᱢᱟ, ᱱᱚᱣᱟ ᱟᱸᱥ ᱦᱚᱸ ᱛᱟᱦᱮᱱᱟ᱾ ᱪᱮᱫᱟᱜ ᱥᱮ ᱱᱚᱣᱟ ᱠᱩᱠᱢᱩ ᱠᱟᱱᱟ, ᱦᱚᱲ ᱦᱚᱯᱚᱱᱟᱜ ᱟᱹᱰᱤ ᱢᱟᱨᱟᱝ ᱟᱜ ᱠᱩᱠᱢᱩ ᱠᱟᱱᱟ, ᱜᱩᱨᱩ ᱦᱟᱲᱟᱢᱟᱜ ᱱᱚᱣᱟ ᱠᱩᱠᱢᱩ ᱠᱟᱱᱟ᱾ ᱱᱚᱣᱟ ᱠᱩᱠᱢᱩ ᱥᱟᱹᱨᱤ ᱞᱟᱹᱜᱤᱫ ᱛᱮ ᱛᱤᱦᱤᱧ ᱪᱷᱩᱴᱟᱹᱣ ᱠᱚᱜ ᱞᱟᱜᱟᱜᱼᱟ, ᱥᱮ ᱪᱷᱩᱴᱟᱹᱣ ᱨᱮ ᱡᱚᱛᱚ ᱦᱚᱲ ᱜᱮ ᱢᱮᱱᱟᱜ ᱟᱠᱟᱫ ᱵᱚᱱᱟ᱾ ᱢᱮᱱᱠᱷᱟᱱ ᱮᱱ ᱨᱮᱦᱚᱸ ᱚᱸᱰᱮ ᱠᱟᱞᱤᱪᱚᱨᱚᱱ ᱜᱚᱢᱠᱮ ᱴᱷᱮᱱᱤᱧ ᱦᱤᱡᱩᱜᱼᱟ᱾ ᱠᱟᱞᱤᱪᱚᱨᱚᱱ ᱜᱚᱢᱠᱮ, ᱟᱨᱦᱚᱸ ᱢᱤᱫᱴᱟᱝ ᱠᱩᱠᱞᱤ ᱚᱠᱟ ᱞᱮᱠᱟ ᱪᱚᱝ ᱥᱟᱢᱟᱝ ᱨᱮ ᱦᱤᱡᱩᱜᱚᱜ ᱠᱟᱱᱟ, ᱢᱮᱱᱫᱚ ᱢᱤᱫ ᱚᱠᱛᱚ ᱥᱞᱳᱜᱟᱱ ᱨᱟᱠᱟᱵ ᱟᱠᱟᱱ ᱛᱟᱦᱮᱸᱫ ᱡᱮ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ 8 ᱟᱱᱟᱜ ᱛᱷᱚᱠ ᱨᱮ ᱥᱮᱞᱮᱫ ᱞᱟᱹᱜᱤᱫ ᱛᱮ ᱩᱱᱟᱹᱜ ᱜᱟᱱ ᱥᱟᱭ ᱥᱟᱭ ᱞᱟᱠᱷ ᱞᱟᱠᱷ ᱥᱟᱱᱛᱟᱲᱟᱜ ᱟᱸᱫᱳᱲ, ᱩᱲᱤᱥᱥᱟ, ᱡᱷᱟᱲᱠᱷᱚᱸᱰ, ᱵᱮᱝᱜᱚᱞ ᱮᱠᱫᱚᱢ ᱛᱷᱤᱨ ᱩᱛᱟᱹᱨ ᱞᱮᱱᱟ᱾ ᱨᱮᱞ ᱨᱳᱠᱳ ᱠᱷᱚᱱ ᱮᱛᱚᱦᱚᱵ ᱠᱟᱛᱮ ᱥᱟᱱᱟᱢ ᱠᱤᱪᱷᱩ ᱨᱮᱜᱮ ᱩᱱᱟᱹᱜ ᱦᱚᱲᱟᱜ ᱚᱸᱰᱮ ᱟᱨᱠᱤ ᱡᱚᱢᱮᱞᱟᱭ᱾ ᱚᱱᱟ ᱨᱮᱞ ᱨᱳᱠᱳ ᱨᱮ ᱱᱚᱝᱠᱟ ᱦᱚᱸ ᱦᱚᱲ ᱦᱚᱯᱚᱱ ᱠᱚ ᱥᱮᱱ ᱟᱠᱟᱱᱟ, ᱡᱟᱦᱟᱸᱭ ᱫᱚ ᱚᱞᱚᱜ ᱯᱟᱲᱦᱟᱜ ᱜᱮ ᱵᱟᱭ ᱵᱟᱲᱟᱭᱟ, ᱩᱱᱤ ᱵᱟᱭ ᱵᱟᱲᱟᱭᱟ ᱚᱞᱚᱜ ᱯᱟᱲᱦᱟᱜ ᱜᱮ, ᱮᱱ ᱨᱮᱦᱚᱸ ᱩᱱᱤ ᱥᱮᱱ ᱟᱠᱟᱱᱟᱭ ᱢᱤᱫᱴᱟᱝ ᱠᱩᱠᱢᱩ ᱧᱮᱞ ᱠᱟᱛᱮ ᱡᱮ ᱢᱤᱫ ᱫᱤᱱ ᱦᱤᱞᱳᱜ ᱤᱧ ᱨᱮᱱ ᱜᱤᱫᱽᱨᱟᱹ ᱥᱟᱱᱛᱟᱲᱤ ᱛᱮ ᱯᱟᱲᱦᱟᱜ ᱟᱭ, ᱟᱯᱱᱟᱨᱟᱜ ᱟᱭᱳ ᱟᱲᱟᱝ ᱛᱮ ᱯᱟᱲᱦᱟᱜ ᱟᱭ, ᱚᱞᱪᱤᱠᱤ ᱛᱮ ᱚᱞᱟᱭ, ᱱᱚᱣᱟ ᱠᱩᱠᱢᱩ ᱧᱮᱞ ᱠᱟᱛᱮ᱾ ᱱᱚᱝᱠᱟᱱ ᱟᱭᱳ ᱦᱚᱲ ᱦᱚᱸᱠᱚ ᱥᱮᱱ ᱟᱠᱟᱱᱟ ᱡᱟᱦᱟᱸᱭ ᱫᱚ ᱦᱟᱢᱟᱞ ᱦᱚᱲᱢᱚ ᱢᱮᱱᱟᱭᱟ, ᱩᱱᱤ ᱦᱚᱸ ᱱᱚᱣᱟ ᱟᱸᱫᱳᱲ ᱨᱮᱭ ᱥᱮᱞᱮᱫ ᱟᱠᱟᱱᱟ, ᱚᱱᱟ ᱠᱩᱠᱢᱩ ᱧᱮᱞ ᱠᱟᱛᱮᱫ ᱜᱮ᱾ ᱛᱤᱦᱤᱧ ᱚᱱᱮ ᱡᱮ ᱩᱱᱟᱹᱜ ᱦᱚᱲᱟᱜ ᱠᱩᱠᱢᱩ, ᱩᱱᱟᱹᱜ ᱥᱟᱱᱛᱟᱲᱟᱜ ᱠᱩᱠᱢᱩ ᱡᱮ ᱢᱤᱫ ᱫᱤᱱ ᱦᱤᱞᱳᱜ ᱟᱯᱱᱟᱨ ᱨᱮᱱ ᱜᱤᱫᱟᱹᱨ ᱯᱤᱫᱟᱹᱨ ᱠᱚ ᱚᱞᱪᱤᱠᱤ ᱛᱮᱠᱚ ᱯᱟᱲᱦᱟᱜᱼᱟ, ᱥᱟᱱᱛᱟᱲᱤ ᱛᱮᱠᱚ ᱯᱟᱲᱦᱟᱜᱼᱟ, ᱚᱞ ᱪᱤᱠᱤ ᱛᱮᱠᱚ ᱚᱞᱟ, ᱦᱚᱸᱜᱼᱚᱭ ᱡᱮ ᱠᱩᱠᱢᱩ, ᱩᱱᱟᱹᱜ ᱜᱟᱱ ᱦᱚᱲᱟᱜ, ᱢᱟᱱᱮ ᱟᱭᱢᱟ ᱜᱟᱱ ᱥᱟᱱᱛᱟᱲᱟᱜ ᱛᱤᱦᱤᱧ ᱛᱮ ᱵᱟᱰᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱩᱱᱠᱩ ᱦᱚᱲ ᱛᱤᱦᱤᱧ ᱚᱠᱟ ᱨᱮᱠᱚ ᱟᱫ ᱮᱱᱟ, ᱠᱟᱞᱤᱪᱚᱨᱚᱱ ᱜᱚᱢᱠᱮ? ᱥᱟᱪᱟᱜᱮ ᱱᱚᱣᱟ ᱢᱟ ᱟᱹᱰᱤ ᱡᱚᱛᱷᱟᱛ ᱠᱟᱛᱷᱟ ᱠᱟᱱ ᱜᱮ᱾ ᱚᱞᱪᱤᱠᱤ ᱡᱟᱦᱟᱸ ᱫᱟᱹᱵᱤ ᱞᱟᱹᱜᱤᱫ ᱵᱤᱵᱷᱤᱱ ᱢᱚᱧᱪ ᱨᱮ ᱵᱤᱵᱷᱤᱱ ᱢᱟᱫᱷᱭᱚᱢ ᱛᱮ ᱛᱮᱦᱮᱧ ᱡᱮᱜᱮᱛ ᱡᱟᱠᱟᱛ ᱨᱮᱱ ᱥᱟᱱᱟᱢ ᱥᱟᱱᱛᱟᱲ ᱠᱚ ᱟᱸᱫᱳᱲ ᱞᱮᱫᱟ, ᱟᱨ ᱡᱟᱦᱟᱸᱭ ᱠᱚᱣᱟᱜ ᱮᱱᱮᱢ ᱛᱮᱦᱮᱧ ᱵᱮᱱ ᱨᱚᱲ ᱠᱮᱫᱟ, ᱩᱱᱠᱩ ᱥᱟᱪᱟᱜᱮ ᱩᱱᱠᱩ ᱟᱵᱚ ᱛᱮᱦᱮᱧ ᱵᱟᱝ ᱵᱚᱱ ᱫᱤᱥᱟᱹ ᱫᱟᱲᱮᱭᱟᱠᱚ ᱠᱟᱱᱟ᱾ ᱚᱠᱟ ᱫᱚ ᱩᱱᱠᱩ ᱟᱵᱚ ᱫᱤᱥᱟᱹ ᱞᱟᱹᱠᱛᱤ ᱠᱟᱱ ᱛᱟᱵᱚᱱᱟ᱾ ᱢᱮᱱᱟᱠᱚ ᱟᱵᱚᱣᱟᱜ ᱱᱟᱜᱟᱢ ᱡᱟᱦᱟᱸ ᱵᱤ ᱢᱤᱫᱴᱟᱝ ᱢᱟᱹᱱᱢᱤ ᱵᱟᱭ ᱩᱭᱦᱟᱹᱨ ᱛᱟᱭᱟ, ᱵᱟᱭ ᱫᱤᱥᱟᱹᱭ ᱛᱟᱭᱟ, ᱟᱜᱟᱢ ᱰᱟᱦᱟᱨ ᱵᱟᱭ ᱛᱮᱭᱟᱨ ᱫᱟᱲᱮᱭᱟᱜᱼᱟ᱾ ᱛᱮᱦᱮᱧ ᱟᱵᱚ ᱱᱟᱜᱟᱢ, ᱡᱟᱦᱟᱸᱭ ᱡᱟᱦᱟᱱᱟᱜ ᱱᱟᱜᱟᱢ ᱜᱮ, ᱟᱵᱚᱣᱟᱜ ᱱᱟᱜᱟᱢ, ᱟᱵᱚᱣᱟᱜ ᱤᱛᱤᱦᱟᱥ ᱵᱚᱱ ᱧᱮᱞᱟ, ᱚᱱᱟ ᱦᱚᱸ ᱵᱟᱝ ᱵᱚᱱ ᱵᱟᱰᱟᱭᱟ᱾ ᱛᱮᱦᱮᱧ ᱚᱞᱪᱤᱠᱤ ᱨᱮᱭᱟᱜ ᱤᱛᱤᱦᱟᱥ ᱵᱚᱱ ᱠᱚᱭᱚᱜ ᱨᱩᱣᱟᱹᱲᱟ ᱛᱟᱭᱱᱚᱢ ᱥᱮᱫ, ᱚᱱᱟ ᱦᱚᱸ ᱵᱟᱵᱚᱱ ᱧᱮᱞ ᱧᱟᱢ ᱫᱟᱲᱮᱭᱟᱜᱼᱟ᱾ ᱛᱚ ᱟᱜᱟᱢ ᱰᱟᱦᱟᱨ ᱵᱟᱝ ᱵᱚᱱ ᱛᱮᱭᱟᱨ ᱫᱟᱲᱮᱭᱟᱜᱼᱟ᱾ ᱟᱫᱚ ᱩᱱᱠᱩ ᱠᱚ ᱫᱚ ᱱᱚᱣᱟ ᱢᱟᱫᱷᱭᱚᱢ ᱛᱮᱜᱮ ᱟᱵᱚ ᱩᱱᱠᱩ ᱠᱚᱣᱟᱜ ᱡᱟᱦᱟᱸ ᱠᱚ ᱭᱳᱜᱽᱫᱟᱱ ᱠᱚ ᱮᱢ ᱞᱮᱫᱟ, ᱡᱟᱦᱟᱸ ᱮᱱᱮᱢ ᱱᱚᱣᱟ ᱟᱵᱚ ᱞᱟᱹᱜᱤᱫ ᱢᱮᱫ ᱢᱟᱨᱥᱟᱞ ᱞᱟᱹᱜᱤᱫ ᱚᱞᱪᱤᱠᱤ ᱫᱚ ᱢᱮᱫ ᱠᱟᱱᱟ, ᱱᱚᱣᱟ ᱠᱟᱛᱷᱟ ᱡᱟᱦᱟᱸ ᱠᱚ ᱢᱮᱱ ᱞᱮᱫᱟ, ᱚᱱᱟ ᱛᱮᱦᱮᱧ ᱟᱵᱚ ᱠᱚᱣᱟᱜ ᱫᱟᱭ ᱠᱟᱹᱢᱤ ᱠᱟᱱ ᱛᱟᱵᱚᱣᱟ᱾ ᱟᱵᱚᱣᱟᱜ, ᱩᱱᱠᱩᱣᱟᱜ ᱡᱟᱦᱟᱸ ᱛᱟᱦᱮᱸ ᱠᱟᱱ ᱛᱟᱠᱚᱣᱟ ᱚᱱᱟ ᱮᱱᱮᱢ, ᱚᱱᱟ ᱥᱚᱢᱟᱡᱽ ᱨᱮ ᱤᱢᱯᱞᱤᱢᱮᱱᱴ ᱞᱟᱹᱜᱤᱫ ᱟᱵᱚ ᱠᱚ ᱛᱮᱦᱮᱧ ᱭᱳᱜᱽᱫᱟᱱ ᱮᱢᱚᱜ ᱦᱩᱭᱩᱜ ᱛᱟᱵᱚᱱᱟ᱾ ᱚᱱᱟᱜᱮ ᱩᱱᱠᱩᱣᱟᱜ ᱠᱩᱠᱢᱩ ᱫᱚ ᱯᱩᱨᱟᱹᱜ ᱛᱟᱵᱚᱱᱟ, ᱚᱱᱟ ᱛᱟᱞᱟ ᱛᱮᱜᱮ ᱛᱮ᱾ ᱮᱠᱟᱞ᱾ ᱩᱱᱠᱩᱣᱟᱜ ᱠᱩᱠᱢᱩ ᱯᱩᱨᱟᱹᱣ ᱨᱮ ᱟᱵᱚᱣᱟᱜ ᱛᱚ ᱟᱹᱰᱤ ᱢᱟᱨᱟᱝ ᱮᱱᱮᱢ, ᱡᱚᱛᱚ ᱦᱚᱲᱟᱜ ᱜᱮ ᱱᱚᱣᱟ ᱫᱟᱭᱤᱛᱛᱚ ᱫᱚ ᱠᱟᱱᱟ᱾ ᱮᱱ ᱨᱮᱦᱚᱸ ᱡᱟᱦᱟᱸᱭ ᱠᱚ ᱟᱵᱚ ᱞᱟᱹᱜᱤᱫ ᱠᱩᱠᱢᱩ ᱠᱚ ᱧᱮᱞ ᱟᱠᱟᱫ ᱛᱟᱦᱮᱸᱫ, ᱛᱤᱦᱤᱧ ᱦᱚᱭᱛᱳ ᱟᱹᱰᱤ ᱦᱚᱲ ᱜᱮ ᱵᱟᱹᱱᱩᱜ ᱟᱠᱟᱫ ᱠᱚᱣᱟ᱾ ᱱᱚᱣᱟ ᱫᱷᱩᱲᱤ ᱫᱷᱟᱹᱨᱛᱤ ᱨᱮ ᱦᱚᱭᱛᱳ ᱟᱹᱰᱤ ᱦᱚᱲ ᱵᱟᱹᱱᱩᱜ ᱟᱠᱟᱫ ᱠᱚᱣᱟ᱾ ᱢᱮᱱᱠᱷᱟᱱ ᱩᱱᱠᱩᱣᱟᱜ ᱠᱩᱠᱢᱩ ᱮᱲᱮ ᱦᱚᱪᱚᱭ ᱫᱟᱵᱚᱱ ᱯᱟᱞᱮᱱ ᱟᱵᱚ ᱜᱮ, ᱯᱟᱞᱮᱱ ᱠᱟᱹᱭᱫᱷᱤ ᱵᱚᱱ ᱛᱮᱭᱟᱨᱚᱜ ᱠᱟᱱᱟ ᱟᱵᱚ ᱜᱮ᱾ ᱟᱫᱚ ᱴᱷᱤᱠ ᱱᱚᱝᱠᱟᱱ ᱚᱠᱛᱚ ᱨᱮ ᱡᱩᱫᱤ ᱧᱮᱞ ᱦᱩᱭᱩᱜᱚᱜᱼᱟ, ᱢᱤᱥᱚᱱ 2025 ᱢᱟ ᱜᱚᱴᱟ ᱜᱮ ᱢᱮᱱᱚᱜ ᱠᱟᱱ ᱡᱮ 2025 ᱛᱮ 100 ᱥᱮᱨᱢᱟ ᱯᱩᱨᱟᱹᱜ ᱠᱟᱱᱟ, ᱚᱱᱟ 100 ᱥᱮᱨᱢᱟ ᱛᱮ ᱛᱟᱢᱟᱢ ᱵᱷᱟᱨᱚᱛ ᱫᱤᱥᱚᱢ ᱨᱮᱱ ᱥᱟᱱᱛᱟᱲ ᱚᱞᱪᱤᱠᱤ ᱵᱚᱱ ᱥᱮᱬᱟᱭᱟ᱾ ᱢᱮᱱᱠᱷᱟᱱ ᱱᱚᱢᱨᱚᱛᱟ ᱢᱮᱰᱟᱢ, ᱥᱮᱬᱟ ᱜᱟᱱᱚᱜᱼᱟ ᱠᱤ? ᱩᱱᱛᱮ ᱡᱚᱛᱚ ᱦᱚᱲ ᱠᱚ ᱪᱮᱫ ᱫᱟᱲᱮᱭᱟᱜᱼᱟ ᱠᱤ? ᱟᱢᱟᱜ ᱟᱸᱥ ᱪᱮᱫ ᱮ ᱢᱮᱱᱟ? ᱦᱳᱭ, ᱟᱹᱰᱤ ᱜᱮ ᱱᱟᱯᱟᱭ ᱠᱩᱠᱞᱤ ᱢᱟᱵᱤᱱ ᱫᱚᱦᱚ ᱠᱮᱜᱼᱟ᱾ ᱟᱫᱚ ᱱᱤᱭᱟᱹ ᱨᱮᱫᱚ ᱱᱤᱭᱟᱹ ᱜᱮᱞᱤᱧ ᱢᱮᱱᱟ ᱡᱮ ᱢᱤᱫᱴᱮᱡ ᱡᱚᱥ ᱞᱟᱹᱭ ᱛᱮᱵᱚ ᱪᱟᱞᱟᱜ ᱠᱟᱱᱟ, ᱟᱫᱚ ᱡᱟᱣᱜᱮ ᱱᱤᱭᱟᱹ 2025 ᱢᱤᱫᱴᱮᱡ ᱠᱚ ᱯᱷᱤᱠᱥ ᱟᱠᱟᱫ ᱛᱟᱵᱚᱱᱟ, ᱜᱩᱨᱩ ᱜᱚᱢᱠᱮ ᱯᱷᱤᱠᱥ ᱟᱠᱟᱫ ᱛᱟᱵᱚᱱᱟᱭ ᱡᱮ 100 ᱵᱚᱪᱷᱚᱨ ᱛᱮᱵᱚ ᱟᱵᱚ ᱡᱚᱛᱚ ᱵᱚᱱ ᱯᱟᱥᱱᱟᱣᱟ, ᱡᱚᱛᱚ ᱦᱚᱲ ᱦᱚᱲ ᱴᱷᱮᱡ, ᱡᱚᱛᱚ ᱚᱲᱟᱜ ᱚᱲᱟᱜ᱾ ᱟᱫᱚ ᱡᱮᱞᱮᱠᱟ ᱧᱮᱞᱚᱜ ᱠᱟᱱᱟ ᱱᱤᱛᱚᱜ, ᱚᱱᱠᱟ ᱞᱮᱠᱟᱛᱮ ᱡᱟᱦᱟᱸ ᱛᱤᱱᱟᱹᱜ ᱦᱚᱲ ᱱᱤᱭᱟᱹ ᱨᱮᱵᱚᱱ ᱥᱮᱞᱮᱫ ᱫᱟᱲᱮᱭᱟᱠᱚᱣᱟ, ᱡᱟᱦᱟᱸ ᱛᱤᱱᱟᱹᱜ ᱩᱥᱟᱹᱨᱟ᱾ ᱟᱨ ᱱᱚᱜᱼᱚᱭ 2022 ᱢᱟᱛᱚ ᱯᱟᱲᱟᱣᱱᱟ, ᱪᱟᱵᱟᱭᱱᱟ ᱦᱟᱸᱜ᱾ ᱟᱨᱚ ᱱᱤᱛᱚᱜ 3 ᱵᱚᱪᱷᱚᱨ ᱢᱮᱱᱟᱜ ᱛᱟᱵᱚᱱᱟ, 3 ᱵᱚᱪᱷᱚᱨ ᱨᱮ ᱡᱟᱜᱮ ᱵᱚᱱ ᱡᱚᱲᱟᱣ ᱫᱟᱲᱮᱭᱟᱠᱚ, ᱤᱱᱟᱹᱜ ᱫᱚᱵᱚ ᱥᱮᱬᱟ ᱦᱚᱪᱚ ᱠᱚ ᱜᱮᱭᱟ᱾ ᱟᱨ ᱚᱱᱟ ᱫᱚ ᱦᱟᱸᱜ ᱪᱮᱠᱟ ᱵᱚ ᱞᱟᱹᱭ ᱫᱟᱲᱮ ᱠᱮᱭᱟ, ᱯᱩᱨᱟᱹ ᱜᱮ ᱱᱤᱭᱟᱹ ᱡᱚᱥ ᱫᱚ ᱦᱟᱸᱜ ᱠᱚᱢᱯᱞᱤᱴᱚᱜ ᱠᱟᱱ ᱛᱟᱵᱚᱱᱟ ᱥᱮ ᱵᱟᱝᱟ᱾ ᱪᱮᱫᱟᱜ ᱡᱮ ᱪᱮᱫ ᱞᱮᱠᱟ ᱠᱚ ᱟᱵᱚ ᱛᱷᱚᱲᱟ ᱱᱮᱜᱮᱴᱤᱵᱷ ᱦᱚᱲ ᱦᱚᱸ ᱢᱮᱱᱟᱜ ᱠᱚ ᱛᱟᱵᱚᱱᱟ, ᱚᱱᱟ ᱤᱭᱟᱹᱛᱮ ᱩᱱᱠᱩ ᱠᱚ ᱯᱚᱡᱤᱴᱤᱵᱷ ᱦᱚᱪᱚ ᱞᱟᱹᱜᱤᱫ ᱛᱮ ᱛᱷᱚᱲᱟ ᱚᱱᱠᱟ ᱡᱩᱢᱤᱫᱚᱜ ᱦᱩᱭᱩᱜ ᱛᱟᱵᱚᱱᱟ᱾ ᱡᱟᱦᱟᱸ ᱡᱩᱢᱤᱫ ᱟᱵᱚ ᱵᱟᱵᱚ ᱡᱩᱢᱤᱫᱚᱜ, ᱛᱟᱦᱚᱞᱮ ᱱᱤᱭᱟᱹ ᱫᱚ ᱵᱟᱝ ᱠᱚᱢᱯᱞᱤᱴᱚᱜᱼᱟ, ᱱᱤᱭᱟᱹ ᱡᱚᱥ ᱫᱚ ᱦᱟᱸᱜ ᱵᱟᱝ ᱯᱩᱨᱟᱹᱜ ᱛᱟᱵᱚᱱᱟ᱾ ᱛᱚ ᱚᱱᱟᱜᱮ ᱡᱩᱢᱤᱫ ᱨᱮᱭᱟᱜ ᱟᱹᱰᱤ ᱡᱳᱨ ᱦᱟᱸᱜ ᱞᱟᱜᱟᱣ ᱦᱩᱭ ᱠᱟᱱᱟ ᱱᱚᱛᱮ ᱦᱚᱸ᱾ ᱟᱨ ᱥᱟᱶᱛᱮ ᱡᱟᱦᱟᱸ ᱛᱤᱱᱟᱹᱜ ᱵᱚᱱ ᱡᱩᱢᱤᱫ ᱫᱟᱲᱮᱭᱟᱠᱚᱣᱟ ᱱᱤᱭᱟᱹ ᱨᱮ, ᱩᱱᱟᱹᱜ ᱩᱥᱟᱹᱨᱟ ᱜᱮ ᱟᱵᱚᱣᱟᱜ ᱡᱚᱥ ᱦᱚᱸ ᱯᱩᱨᱟᱹᱜ ᱛᱟᱵᱚᱱᱟ᱾ ᱪᱮᱫᱟᱜ ᱡᱮ ᱢᱤᱫ ᱦᱚᱲ ᱴᱷᱮᱡ ᱡᱟᱦᱟᱸ ᱵᱩᱫᱽᱫᱷᱤ ᱢᱮᱱᱟᱜᱼᱟ, ᱟᱹᱠᱤᱞ ᱢᱮᱱᱟᱜᱼᱟ, ᱚᱱᱟ ᱫᱚ ᱫᱚᱥᱟᱨ ᱦᱚᱲ ᱵᱟᱭ ᱞᱟᱹᱭ ᱠᱷᱟᱡ, ᱵᱟᱭ ᱩᱰᱩᱠ ᱞᱮᱠᱷᱟᱱ ᱚᱱᱟ ᱵᱩᱫᱽᱫᱷᱤ ᱟᱭᱟᱜ ᱩᱱᱤ ᱥᱟᱢᱟᱝ ᱨᱮ, ᱛᱚ ᱩᱱᱤ ᱦᱚᱲ ᱦᱚᱸ ᱪᱤᱠᱟᱹᱛᱮ ᱵᱩᱡᱷᱟᱹᱣ ᱧᱟᱢᱟ? ᱚᱱᱟ ᱞᱮᱠᱟ ᱛᱮᱜᱮ ᱟᱫᱚ ᱤᱱᱟᱹ ᱜᱮᱞᱤᱧ ᱢᱮᱱᱟ, 2025 ᱡᱟᱦᱟᱸ ᱮᱢ ᱠᱟᱱ ᱛᱟᱵᱚᱱᱟ, ᱚᱱᱟ ᱫᱚ ᱯᱩᱨᱟᱹ ᱨᱮᱜᱮ ᱟᱹᱰᱤ ᱜᱮ ᱠᱩᱨᱩᱢᱩᱴᱩ ᱦᱩᱭᱩᱜ ᱠᱟᱱᱟ᱾ ᱟᱨ ᱠᱩᱨᱩᱢᱩᱴᱩ ᱨᱮᱜᱮ ᱵᱚᱱ ᱛᱟᱦᱮᱱᱟ ᱥᱟᱱᱟᱢ ᱠᱚᱜᱮ᱾ ᱮᱠᱟᱞ᱾ ᱚᱞᱪᱤᱠᱤ ᱨᱮᱱᱟᱜ ᱡᱚᱥ ᱡᱟᱦᱟᱸ ᱢᱮᱱᱟᱜ ᱟᱠᱟᱫᱟ, ᱢᱤᱥᱚᱱ ᱡᱟᱦᱟᱸ ᱢᱮᱱᱟᱜ ᱟᱠᱟᱫᱟ, 2025 ᱛᱮ ᱚᱱᱟ ᱡᱚᱥ ᱯᱩᱨᱟᱹᱜ ᱢᱟ, ᱚᱱᱟ ᱯᱩᱨᱟᱹᱣ ᱨᱮᱵᱚᱱ ᱪᱷᱩᱴᱟᱹᱣ ᱠᱚᱜᱼᱟ, ᱱᱚᱣᱟ ᱟᱸᱥ ᱛᱚ ᱛᱟᱦᱮᱱ ᱜᱮᱭᱟ ᱡᱟᱣᱜᱮ᱾ ᱡᱩᱫᱤ ᱵᱟᱝ ᱯᱩᱨᱟᱹᱜᱼᱟ, ᱛᱟᱹᱣ ᱨᱮᱦᱚᱸ ᱚᱱᱟ ᱟᱸᱥ ᱛᱟᱦᱮᱱᱟ᱾ ᱢᱮᱱᱠᱷᱟᱱ ᱢᱟᱹᱱᱢᱤ ᱠᱚᱴᱷᱮᱱ ᱱᱮᱦᱚᱨ ᱛᱟᱦᱮᱱᱟ, ᱯᱟᱞᱮᱱ ᱡᱟᱦᱟᱸᱭ ᱠᱚᱴᱷᱮᱱ ᱱᱮᱜᱮᱴᱤᱵᱷᱤᱴᱤ ᱢᱮᱱᱟᱜ ᱟᱠᱟᱫᱟ, ᱡᱮ ᱪᱮᱫ ᱦᱩᱭᱩᱜᱼᱟ, ᱵᱟᱝ ᱦᱩᱭᱩᱜᱚᱜᱼᱟ, ᱫᱟᱨᱟᱭ ᱠᱟᱱ ᱫᱤᱱ ᱨᱮ ᱱᱚᱣᱟ ᱨᱮᱱᱟᱜ ᱟᱜᱟᱢ ᱪᱮᱫ ᱢᱮᱱᱟᱜ ᱟᱠᱟᱫᱟ, ᱢᱮᱱᱟᱜᱼᱟ᱾ ᱛᱤᱦᱤᱧ ᱟᱢ ᱚᱱᱟ ᱯᱟᱸᱡᱟ ᱞᱟᱜᱟᱣ ᱢᱮᱭᱟ, ᱢᱮᱱᱟᱜᱼᱟ᱾ ᱛᱤᱦᱤᱧ ᱪᱤᱱᱛᱟᱹᱭ ᱢᱮᱥᱮ, ᱡᱟᱦᱟᱸᱭ ᱢᱟᱨᱟᱴᱷᱤ ᱛᱮᱠᱚ ᱨᱚᱲ ᱠᱟᱱᱟ, ᱢᱟᱨᱟᱴᱷᱤ ᱛᱮᱠᱚ ᱯᱟᱲᱦᱟᱜ ᱠᱟᱱᱟ, ᱩᱱᱠᱩ ᱠᱤ ᱵᱟᱠᱚ ᱞᱟᱦᱟ ᱫᱟᱲᱮᱭᱟᱜ ᱠᱟᱱᱟ? ᱛᱤᱦᱤᱧ ᱡᱟᱦᱟᱸᱭ ᱩᱲᱤᱭᱟ ᱛᱮ ᱨᱚᱲ ᱠᱟᱱᱟᱭ, ᱩᱱᱤ ᱠᱤ ᱵᱟᱭ ᱞᱟᱦᱟ ᱫᱟᱲᱮᱭᱟᱜ ᱠᱟᱱᱟ? ᱛᱤᱦᱤᱧ ᱟᱨᱦᱚᱸ ᱡᱟᱦᱟᱸ ᱮᱴᱟᱜ ᱯᱟᱹᱨᱥᱤ ᱠᱚ ᱢᱮᱱᱟᱜ ᱟᱠᱟᱫᱟ, ᱚᱱᱟ ᱟᱠᱚᱣᱟᱜ ᱯᱟᱹᱨᱥᱤ ᱛᱮᱠᱚ ᱚᱞᱚᱜ ᱠᱟᱱᱟ ᱠᱚ, ᱯᱟᱲᱦᱟᱜ ᱠᱟᱱᱟ, ᱩᱱᱠᱩ ᱵᱟᱠᱚ ᱞᱟᱦᱟ ᱫᱟᱲᱮᱭᱟᱜ ᱠᱟᱱᱟ? ᱡᱚᱛᱚ ᱜᱮᱛᱚ ᱠᱚ ᱞᱟᱦᱟᱜ ᱠᱟᱱᱟ᱾ ᱡᱚᱛᱚ ᱦᱚᱲ ᱨᱮᱱ ᱜᱮᱛᱚ ᱛᱤᱦᱤᱧ ᱢᱟᱥᱴᱟᱨ ᱢᱮᱱᱟᱜ ᱠᱚᱣᱟ, ᱰᱟᱠᱛᱟᱨ ᱢᱮᱱᱟᱜ ᱠᱚᱣᱟ, ᱤᱧᱡᱤᱱᱤᱭᱟᱨ ᱢᱮᱱᱟᱜ ᱠᱚᱣᱟ᱾ ᱛᱟᱦᱞᱮ ᱟᱢ ᱫᱚ ᱚᱠᱟ ᱴᱷᱮᱱᱮᱢ ᱛᱟᱭᱚᱢ ᱜᱮᱛᱮ? ᱯᱟᱞᱮᱱ ᱩᱭᱦᱟᱹᱨ ᱵᱷᱟᱵᱽᱱᱟ ᱨᱮ᱾ ᱛᱮᱦᱮᱧ ᱚᱱᱟ ᱵᱚᱫᱚᱞ ᱨᱮᱱᱟᱜ ᱞᱟᱹᱠᱛᱤ ᱦᱮᱡ ᱟᱠᱟᱱᱟ, ᱞᱟᱦᱟᱭ ᱦᱩᱭᱩᱜᱚᱜᱼᱟ᱾ ᱚᱱᱟ ᱩᱭᱦᱟᱹᱨ ᱟᱨᱦᱚᱸ ᱮᱰᱵᱷᱟᱱᱥ ᱩᱭᱦᱟᱹᱨ ᱦᱩᱭᱩᱜᱚᱜᱼᱟ᱾ ᱛᱮᱦᱮᱧ ᱡᱚᱛᱚ ᱛᱮᱜᱮᱢ ᱞᱟᱦᱟ ᱜᱮᱭᱟ, ᱟᱢ ᱱᱤᱡᱮ ᱱᱤᱡᱮ ᱛᱮᱜᱮᱢ ᱛᱟᱭᱚᱢ ᱟᱠᱟᱱᱟ᱾ ᱛᱮᱦᱮᱧ ᱚᱞᱪᱤᱠᱤ ᱨᱮᱱᱟᱜ ᱫᱚᱥᱟᱨ ᱠᱳᱱᱳ ᱠᱟᱛᱷᱟ ᱵᱟᱹᱱᱩᱜ ᱟᱠᱟᱫᱟ᱾ ᱫᱩᱱᱤᱭᱟᱹ ᱨᱮᱱᱟᱜ ᱡᱟᱦᱟᱸ ᱛᱤᱱᱟᱹᱜ ᱜᱮ ᱪᱤᱠᱤ ᱢᱮᱱᱟᱜ ᱟᱠᱟᱫᱟ, ᱚᱱᱟ ᱠᱚ ᱢᱩᱫᱽᱨᱮ ᱥᱚᱨᱮᱥ IPA ᱦᱩᱭᱩᱜᱚᱜ ᱠᱟᱱᱟ ᱚᱞᱪᱤᱠᱤ, ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ᱾ ᱥᱚᱨᱮᱥ, ᱡᱮ ᱠᱳᱱᱳ ᱯᱟᱹᱨᱥᱤ ᱮᱠᱫᱚᱢ ᱥᱚᱨᱮᱥ ᱩᱪᱨᱟᱹᱣ ᱥᱟᱨᱫᱟᱨᱟᱭ, ᱩᱪᱨᱟᱹᱣ ᱦᱚᱪᱚᱭᱟᱭ, ᱱᱚᱝᱠᱟᱱᱟᱜ ᱠᱟᱱᱟ ᱚᱞᱪᱤᱠᱤ᱾ ᱱᱚᱝᱠᱟ ᱠᱟᱛᱮ ᱜᱩᱨᱩ ᱜᱚᱢᱠᱮᱭ ᱛᱮᱭᱟᱨ ᱟᱠᱟᱫᱟᱭ, ᱩᱱᱟᱹᱜ ᱜᱩᱱᱤ ᱵᱷᱟᱹᱵᱤ ᱠᱟᱛᱮ᱾ ᱮᱱᱛᱮ ᱠᱷᱟᱱ ᱱᱚᱣᱟ ᱨᱮ ᱫᱚᱦᱲᱟ ᱛᱮ ᱟᱨ ᱩᱭᱦᱟᱹᱨ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱮᱱᱛᱮ ᱠᱷᱟᱱ ᱜᱟᱞᱢᱟᱨᱟᱣ ᱠᱮᱫᱟ ᱵᱚᱱ ᱛᱮᱦᱮᱧ ᱞᱮᱠᱟᱱᱟᱜ ᱫᱤᱱ ᱨᱮ, ᱟᱨ ᱟᱵᱚ ᱵᱚᱱ ᱵᱩᱡᱽ ᱫᱟᱲᱮᱭᱟᱜ ᱠᱟᱱᱟ ᱚᱞᱪᱤᱠᱤ ᱨᱮᱱᱟᱜ ᱞᱟᱹᱠᱛᱤ ᱛᱤᱱᱟᱹᱜ ᱜᱟᱱ ᱢᱮᱱᱟᱜ ᱟᱠᱟᱫᱟ ᱟᱵᱚ ᱠᱚᱴᱷᱮᱱ᱾ ᱟᱹᱰᱤ ᱞᱟᱹᱠᱛᱤ ᱢᱮᱱᱟᱜ ᱟᱠᱟᱫᱟ᱾ ᱡᱟᱦᱟᱸ ᱞᱮᱠᱟ ᱦᱚᱲ ᱦᱚᱯᱚᱱ ᱡᱟᱦᱟᱸ ᱨᱮᱜᱮ ᱢᱮᱱᱟᱜ ᱵᱚᱱ ᱦᱚᱲ ᱛᱮᱵᱚᱱ ᱨᱚᱲᱟ, ᱴᱷᱤᱠ ᱚᱱᱠᱟ ᱜᱮ ᱡᱟᱦᱟᱸ ᱨᱮᱜᱮ ᱵᱚᱱ ᱛᱟᱦᱮᱱ ᱪᱤᱠᱤ ᱛᱮᱵᱚᱱ ᱚᱞᱟ, ᱱᱚᱣᱟ ᱡᱚᱥ ᱦᱚᱸ ᱯᱟᱞᱮᱱ ᱢᱤᱫ ᱫᱤᱱ ᱦᱤᱞᱳᱜ ᱯᱩᱨᱟᱹᱜᱼᱟ᱾ ᱟᱨ ᱟᱵᱚ ᱥᱟᱞᱟᱜ ᱯᱮᱲᱟ ᱞᱮᱠᱟ ᱛᱮᱠᱤᱱ ᱡᱚᱯᱲᱟᱣ ᱟᱠᱟᱱ ᱛᱟᱦᱮᱸᱫ ᱱᱚᱢᱨᱚᱛᱟ ᱵᱟᱥᱠᱮ ᱟᱨ ᱠᱟᱞᱤᱪᱚᱨᱚᱱ ᱦᱮᱢᱵᱨᱚᱢ ᱜᱚᱢᱠᱮ᱾ ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ ᱟᱵᱮᱱᱟᱜ ᱫᱟᱢᱟᱱ ᱠᱟᱛᱷᱟ ᱠᱚ ᱢᱮᱱ ᱞᱟᱹᱜᱤᱫ ᱛᱮ᱾ ᱟᱨ ᱟᱵᱚᱣᱟᱜ ᱜᱟᱞᱢᱟᱨᱟᱣ ᱨᱮᱱᱟᱜ ᱡᱟᱦᱟᱸ ᱛᱤᱦᱤᱧ ᱥᱟᱛᱟᱢ ᱛᱟᱦᱮᱸ ᱠᱟᱱᱟ, ᱚᱱᱟ ᱫᱚ ᱱᱚᱰᱮ ᱜᱮᱵᱚᱱ ᱢᱩᱪᱟᱹᱫ ᱮᱫᱟ᱾ ᱚᱠᱛᱚ ᱦᱚᱸ ᱢᱩᱪᱟᱹᱫ ᱟᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾